ᱚᱱᱠᱟ ᱥᱮᱨᱮᱧ ᱨᱩᱥᱤᱠᱟ ᱫᱚ ᱵᱟᱝ ᱠᱟᱹᱱᱟᱹᱧ, ᱨᱟᱦᱟ ᱫᱚ ᱵᱟᱹᱱᱩᱜ, ᱮᱱᱛᱮ ᱨᱮᱦᱚᱸ ᱚᱱᱟ ᱥᱮᱨᱮᱧ ᱨᱮᱱᱟᱜ ᱨᱚᱲ ᱨᱮᱭᱟᱜ ᱡᱟᱦᱟᱸ ᱜᱩᱨᱩᱛᱛᱚ, ᱚᱱᱟᱧ ᱞᱟᱹᱭ ᱟᱵᱚᱱ ᱞᱟᱹᱜᱤᱫ᱾ ᱡᱟᱱᱟᱢ ᱛᱚᱨᱟ ᱠᱷᱚᱱᱟᱜ ᱱᱟᱢ ᱫᱚ ᱯᱷᱟᱨᱟᱠ ᱨᱮᱜᱮ, ᱡᱟᱱᱟᱢ ᱟᱭᱳ ᱠᱷᱚᱱᱟᱜ ᱪᱷᱟᱰᱟ ᱨᱮᱜᱮ, ᱡᱟᱱᱟᱢ ᱟᱭᱳ ᱠᱷᱚᱱᱟᱜ ᱪᱷᱟᱰᱟ ᱨᱮᱜᱮ᱾ ᱡᱟᱱᱟᱢ ᱛᱚᱨᱟ ᱠᱷᱚᱱᱟᱜ ᱱᱟᱢ ᱫᱚ ᱯᱷᱟᱨᱟᱠ ᱨᱮᱜᱮ, ᱡᱟᱱᱟᱢ ᱟᱭᱳ ᱠᱷᱚᱱᱟᱜ ᱪᱷᱟᱰᱟ ᱨᱮᱜᱮ, ᱡᱟᱱᱟᱢ ᱟᱭᱳ ᱠᱷᱚᱱᱟᱜ ᱪᱷᱟᱰᱟ ᱨᱮᱜᱮ᱾ ᱡᱟᱱᱟᱢ ᱟᱭᱳ ᱛᱚᱣᱟ ᱦᱚᱲ ᱠᱚ ᱧᱩᱭᱟ, ᱱᱟᱢᱮᱢ ᱩᱨᱩᱢ ᱞᱮᱨᱮ ᱱᱟᱢ ᱫᱚᱢ ᱧᱩᱭᱟ᱾ ᱡᱟᱱᱟᱢ ᱟᱭᱳ ᱛᱚᱣᱟ ᱦᱚᱲ ᱠᱚ ᱧᱩᱭᱟ, ᱱᱟᱢᱮᱢ ᱩᱨᱩᱢ ᱞᱮᱨᱮ ᱱᱟᱢ ᱫᱚᱢ ᱧᱩᱭᱟ᱾ ᱱᱟᱢᱮᱢ ᱩᱨᱩᱢ ᱞᱮᱨᱮ ᱱᱟᱢ ᱫᱚᱢ ᱧᱩᱭᱟ᱾ ᱱᱟᱢᱮᱢ ᱩᱨᱩᱢ ᱞᱮᱨᱮ ᱱᱟᱢ ᱫᱚᱢ ᱧᱩᱭᱟ᱾ ᱱᱚᱜᱼᱚᱭ ᱡᱮ ᱚᱞ ᱪᱤᱠᱤ ᱛᱮᱦᱮᱧ ᱟᱵᱚ ᱡᱟᱱᱟᱢ ᱟᱲᱟᱝ, ᱡᱟᱱᱟᱢ ᱨᱚᱲ ᱮᱴᱟᱜ ᱦᱚᱲ ᱠᱚ ᱥᱮᱬᱟ ᱠᱮᱫᱟ, ᱦᱟᱹᱵᱲᱩ ᱟᱛᱮ ᱠᱚ ᱧᱩᱭᱮᱫᱟ᱾ ᱟᱵᱚᱣᱟᱜ ᱡᱟᱱᱟᱢ ᱛᱚᱣᱟ, ᱡᱟᱱᱟᱢ ᱛᱚᱣᱟ ᱛᱟᱵᱚᱱ ᱚᱞ ᱪᱤᱠᱤ ᱨᱚᱲ, ᱚᱞ ᱪᱤᱠᱤ ᱟᱠᱷᱚᱨ, ᱥᱟᱱᱛᱟᱲᱤ ᱯᱟᱹᱨᱥᱤ᱾ ᱟᱨ ᱛᱮᱦᱮᱧ ᱟᱵᱚ ᱫᱚ ᱵᱟᱵᱚᱱ ᱩᱨᱩᱢᱮᱫ ᱛᱮ ᱯᱷᱟᱨᱟᱠ ᱨᱮᱜᱮ ᱱᱤᱛᱚᱜ ᱤᱝᱨᱮᱡᱤ ᱡᱚᱛᱚ ᱜᱮ ᱫᱚᱨᱠᱟᱨ ᱢᱮᱱᱟᱜᱼᱟ᱾ ᱢᱟ ᱮᱱᱠᱷᱟᱱ, ᱨᱚᱲ ᱨᱚᱲ ᱛᱮ ᱟᱹᱰᱤᱜᱟᱱ ᱨᱚᱲ ᱦᱩᱭᱱᱟ᱾ ᱥᱟᱱᱟᱢ ᱠᱚᱜᱮ ᱢᱟᱹᱡᱷᱤ ᱵᱟᱠᱷᱳᱞ ᱫᱚᱦᱲᱟ ᱠᱟᱨᱛᱮ ᱟᱯᱮ ᱴᱷᱮᱱ ᱱᱮᱦᱚᱨ, ᱟᱹᱛᱩ ᱚᱲᱟᱜ ᱱᱟᱯᱟᱭ ᱵᱚᱱ ᱫᱚᱦᱚᱭ ᱢᱟ᱾ ᱟᱨ ᱡᱟᱦᱟᱸᱭ ᱠᱚᱵᱚᱱ ᱦᱮᱡ ᱟᱠᱟᱱᱟ ᱥᱚᱵᱷᱟᱯᱚᱛᱤ ᱠᱚ, ᱛᱮᱦᱮᱧ ᱟᱹᱛᱩ ᱨᱮ ᱚᱠᱟ ᱠᱚ ᱵᱟᱝ ᱡᱩᱛᱩᱜ ᱠᱟᱱᱟ, ᱯᱤᱲ ᱯᱟᱨᱜᱟᱱᱟ ᱴᱷᱮᱱ, ᱢᱩᱞᱩᱠ ᱯᱟᱨᱜᱟᱱᱟ ᱴᱷᱮᱱ, ᱟᱹᱛᱩ ᱚᱲᱟᱜ ᱨᱮ ᱚᱠᱟ ᱠᱚ ᱵᱮᱵᱟᱹᱲᱤᱡ ᱚᱨᱥᱚᱝ, ᱛᱮᱦᱮᱧ ᱰᱤᱡᱮ ᱪᱷᱟᱯᱚᱞ, ᱚᱱᱟ ᱠᱚᱵᱚᱱ ᱴᱮᱠᱟᱣ ᱫᱟᱨᱟᱢᱟ᱾ ᱡᱩᱫᱤ ᱥᱟᱯᱟᱵ ᱛᱮᱠᱚ ᱱᱟᱯᱟᱭ ᱠᱚ ᱛᱟᱦᱮᱱᱟ, ᱢᱟᱹᱡᱷᱤ ᱵᱟᱵᱟ ᱫᱟᱲᱮ ᱠᱚ ᱮᱢᱟ ᱠᱚᱣᱟ, ᱛᱟᱦᱚᱞᱮ ᱠᱷᱟᱱ ᱜᱮ ᱦᱩᱭᱩᱜᱼᱟ᱾ ᱡᱩᱣᱟᱹᱱ ᱠᱚ ᱞᱟᱹᱲᱦᱟᱹᱭ ᱞᱟᱜᱟᱜᱼᱟ᱾ ᱡᱩᱣᱟᱹᱱ ᱠᱚ ᱚᱠᱟ ᱨᱮᱵᱚᱱ ᱞᱟᱹᱲᱦᱟᱹᱭᱟ? ᱫᱮᱞᱟ ᱵᱚᱱ ᱟᱡᱚᱫᱤᱭᱟᱹ, ᱫᱮᱞᱟ ᱵᱚᱱ ᱯᱟᱧᱪᱮᱛ ᱵᱩᱨᱩ, ᱫᱮᱞᱟ ᱵᱚᱱ ᱫᱮᱣᱪᱟ ᱯᱟᱛᱟᱢᱤ, ᱡᱟᱦᱟᱸ ᱫᱚ ᱢᱩᱠᱩᱴᱢᱩᱱᱤᱯᱩᱨ ᱨᱮᱱᱟᱜ ᱞᱟᱹᱭ ᱠᱮᱫᱟᱭ ᱯᱤᱲ ᱯᱟᱨᱜᱟᱱᱟ ᱵᱟᱵᱟ, 54ᱴᱤ ᱠᱷᱚᱱ ᱦᱚᱸ ᱵᱟᱹᱲᱛᱤ, 54ᱴᱤ ᱠᱷᱚᱱ ᱦᱚᱸ ᱵᱟᱹᱲᱛᱤ, 154 ᱪᱚᱝ ᱱᱚᱝᱠᱟᱱᱟᱜ ᱟᱹᱛᱷᱟᱹᱱ ᱦᱚᱲ ᱠᱚ ᱞᱟᱜᱟᱣ, ᱢᱟᱢᱚ ᱦᱟᱛᱚᱢ ᱵᱚᱭᱦᱟ ᱠᱚ ᱚᱠᱚᱭ ᱚᱠᱟ ᱨᱮ ᱪᱚᱝ᱾ ᱟᱵᱚ ᱡᱟᱦᱟᱸ ᱟᱡᱚᱫᱤᱭᱟᱹ ᱨᱮ ᱯᱮᱲᱟ ᱢᱮᱱᱟᱜ ᱠᱚᱣᱟ, ᱱᱩᱠᱩ ᱠᱚ ᱞᱟᱜᱟ ᱠᱚᱣᱟ, ᱫᱮᱣᱪᱟ ᱯᱟᱛᱟᱢᱤ ᱨᱮᱠᱚ ᱞᱟᱜᱟ ᱠᱚᱣᱟ᱾ ᱛᱮᱦᱮᱧ ᱟᱢ ᱦᱚᱸ ᱥᱟᱹᱨᱤᱜᱮ ᱥᱟᱱᱛᱟᱲ ᱢᱟᱭᱟᱢ ᱞᱤᱸᱜᱤᱱ ᱠᱟᱱᱟ, ᱟᱜᱼᱥᱟᱨ ᱠᱟᱹᱯᱤ ᱜᱚᱜ ᱠᱟᱛᱮ ᱫᱮᱞᱟ ᱵᱚᱱ ᱱᱚᱰᱮ ᱜᱮᱵᱚᱱ ᱦᱩᱞᱟ᱾ ᱟᱨ ᱞᱟᱹᱭ ᱟᱵᱚᱱ ᱡᱮ ᱟᱞᱮ ᱫᱚ ᱫᱮᱣᱪᱟ ᱯᱟᱛᱟᱢᱤ ᱨᱮ ᱠᱚᱭᱞᱟ ᱠᱷᱚᱱᱤ ᱵᱟᱞᱮ ᱦᱩᱭ ᱦᱚᱪᱚᱣᱟᱜᱼᱟ, ᱥᱟᱱᱛᱟᱲ ᱵᱟᱞᱮ ᱞᱟᱜᱟ ᱦᱚᱪᱚᱣᱟᱜᱼᱟ᱾ ᱯᱳᱭᱞᱳ ᱟᱺᱜᱤᱵᱷᱟᱨ ᱢᱟᱹᱡᱷᱤ ᱵᱟᱵᱟ ᱠᱚ ᱠᱟᱨᱮᱱ ᱨᱮ ᱜᱚᱜ ᱠᱟᱛᱮ ᱟᱵᱚ ᱛᱮᱦᱮᱧ ᱱᱚᱰᱮ ᱠᱤᱨᱟᱹ ᱦᱟᱛᱟᱣ ᱠᱟᱛᱮ ᱵᱚᱱ ᱪᱟᱞᱟᱜᱼᱟ᱾ ᱢᱟ ᱮᱱᱠᱷᱟᱱ ᱱᱚᱣᱟ ᱦᱩᱰᱤᱧ ᱩᱢᱮᱨ ᱨᱮ ᱡᱟᱦᱟᱸ ᱛᱤᱱᱟᱹᱜ ᱯᱚᱴᱟ ᱨᱮ ᱛᱟᱦᱮᱸ ᱠᱟᱱᱟ, ᱟᱯᱮ ᱠᱚ ᱥᱟᱢᱟᱝ ᱤᱧ ᱯᱚᱴᱟ ᱠᱮᱫᱟ᱾ ᱵᱟᱹᱲᱛᱤ ᱟᱠᱟᱱ ᱠᱷᱟᱱ ᱟᱯᱮ ᱨᱮᱱ ᱦᱚᱯᱚᱱ ᱢᱚᱱᱮ ᱠᱟᱛᱮ, ᱵᱚᱭᱦᱟ ᱢᱮᱱ ᱠᱟᱛᱮ ᱯᱮ ᱤᱠᱟᱹᱧᱟ᱾ ᱢᱟ ᱮᱱᱠᱷᱟᱱ ᱥᱟᱱᱟᱢ ᱠᱚ ᱢᱩᱪᱟᱹᱫ ᱨᱮ ᱟᱨ ᱢᱤᱫ ᱫᱷᱟᱣ ᱫᱚᱦᱲᱟ ᱛᱮ ᱜᱚᱰ ᱡᱚᱦᱟᱨ, ᱦᱩᱰᱤᱧ ᱠᱚ ᱫᱩᱞᱟᱹᱲ ᱥᱟᱱᱟᱢ ᱞᱟᱹᱜᱤᱫ᱾ ᱛᱟᱢᱟᱥᱟ ᱜᱟᱞᱢᱟᱨᱟᱣ ᱱᱚᱰᱮ ᱜᱮ ᱢᱩᱪᱟᱹᱫ ᱠᱮᱫᱟ᱾ ᱡᱚᱭ ᱡᱚᱦᱟᱨ᱾ ᱥᱟᱶᱛᱟ ᱢᱩᱫᱷᱩᱱ ᱰᱷᱤᱞᱟᱹᱣ ᱠᱟᱛᱮ ᱮᱴᱟᱜ ᱵᱟᱞᱟᱝ ᱥᱟᱫᱚᱜ, ᱥᱟᱶᱛᱟ ᱢᱩᱫᱷᱩᱱ ᱰᱷᱤᱞᱟᱹᱣ ᱠᱟᱛᱮ ᱮᱴᱟᱜ ᱵᱟᱞᱟᱝ ᱥᱟᱫᱚᱜ, ᱢᱟᱹᱡᱷᱤ ᱟᱹᱨᱤ ᱵᱟᱞᱟᱝ ᱵᱚᱰᱮ ᱵᱟᱠᱷᱟᱱ ᱫᱚᱞᱟᱝ ᱟᱫᱚᱜ, ᱢᱟᱹᱡᱷᱤ ᱟᱹᱨᱤ ᱵᱟᱞᱟᱝ ᱵᱚᱰᱮ ᱵᱟᱠᱷᱟᱱ ᱫᱚᱞᱟᱝ ᱟᱫᱚᱜ᱾ ᱢᱟᱹᱡᱷᱤ ᱟᱹᱨᱤ ᱪᱮᱛᱟᱱ ᱨᱮ ᱟᱹᱰᱤ ᱢᱚᱡᱽ ᱚᱲᱮ ᱚᱲᱯᱟᱛ ᱟᱵᱚ ᱠᱚ ᱥᱟᱢᱟᱝ ᱨᱮ ᱢᱟᱹᱱ ᱥᱩᱱᱤᱞ ᱦᱟᱸᱥᱫᱟ ᱜᱚᱢᱠᱮ ᱜᱟᱞᱢᱟᱨᱟᱣ ᱠᱮᱫ ᱠᱷᱟᱹᱛᱤᱨ ᱱᱩᱭ ᱫᱚ ᱟᱵᱚ ᱯᱩᱨᱩᱞᱤᱭᱟᱹ ᱡᱮᱞᱟ ᱡᱚᱜᱚ ᱜᱚᱰᱮᱛ ᱦᱚᱸ ᱠᱟᱱᱟᱭ᱾ ᱱᱚᱣᱟ ᱜᱟᱞᱢᱟᱨᱟᱣ ᱠᱷᱟᱹᱛᱤᱨ ᱱᱩᱭ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟᱹᱱ ᱵᱟᱱ ᱢᱩᱞᱩᱠ ᱯᱟᱦᱴᱟ ᱠᱷᱚᱱ ᱟᱭᱢᱟ ᱥᱟᱨᱦᱟᱣ ᱟᱨ ᱢᱟᱱᱚᱛ ᱡᱚᱦᱟᱨ ᱤᱧ ᱵᱟᱰᱟᱭ ᱦᱚᱪᱚᱭ ᱠᱟᱱᱟ᱾ ᱱᱤᱛᱚᱜ ᱫᱚ ᱱᱚᱰᱮ ᱜᱟᱞᱚᱪ ᱞᱟᱹᱜᱤᱫ ᱤᱧ ᱱᱮᱦᱚᱨᱟᱭᱟ ᱢᱟᱱᱚᱛᱟᱱ ᱵᱤᱵᱷᱟᱥ ᱦᱮᱢᱵᱨᱚᱢ, ᱯᱩᱨᱩᱞᱤᱭᱟᱹ ᱡᱮᱞᱟ ᱯᱟᱨᱟᱱᱤᱠ, ᱥᱟᱛᱟᱢ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱤᱥᱴᱮᱢ᱾ ᱱᱚᱣᱟ ᱪᱮᱛᱟᱱ ᱨᱮ ᱜᱟᱞᱢᱟᱨᱟᱣ ᱞᱟᱹᱜᱤᱫ ᱤᱧ ᱱᱮᱦᱚᱨᱟᱭ ᱠᱟᱱᱟ ᱢᱟᱹᱱ ᱵᱤᱵᱷᱟᱥ ᱦᱮᱢᱵᱨᱚᱢ᱾ ᱡᱚᱦᱟᱨ᱾ ᱛᱮᱦᱮᱧᱟᱜ ᱱᱚᱣᱟ ᱢᱟᱹᱡᱷᱤ ᱵᱟᱵᱟ ᱦᱮᱢᱮᱞ ᱨᱮ ᱦᱮᱡ ᱥᱮᱴᱮᱨ ᱟᱠᱟᱱ ᱢᱟᱱ ᱵᱟᱡᱟᱨ ᱵᱟᱨ ᱞᱮᱠᱷᱟ ᱢᱩᱞᱩᱠ ᱨᱮᱱ ᱟᱛᱳ ᱠᱷᱚᱱ ᱢᱟᱹᱡᱷᱤ ᱵᱟᱵᱟ, ᱢᱟᱹᱡᱷᱤ ᱵᱟᱵᱟ ᱨᱮᱱ ᱥᱟᱯᱟᱵ ᱠᱚ, ᱢᱟᱹᱡᱷᱤ ᱵᱟᱵᱟ ᱨᱮᱱ ᱦᱚᱱ ᱠᱚ, ᱦᱚᱯᱚᱱ ᱠᱚ, ᱯᱩᱨᱩᱵ ᱠᱷᱚᱱ, ᱯᱚᱪᱷᱤᱢ ᱠᱷᱚᱱ, ᱩᱛᱛᱚᱨ ᱠᱷᱚᱱ, ᱫᱚᱠᱷᱤᱱ ᱠᱷᱚᱱ, ᱥᱟᱱᱟᱢ ᱥᱮᱫ ᱠᱷᱚᱱ ᱥᱮᱴᱮᱨ ᱟᱠᱟᱱ ᱥᱟᱱᱟᱢ ᱜᱩᱱᱤ ᱜᱩᱨᱤᱵ ᱠᱚ, ᱱᱟᱹᱱᱤ ᱥᱟᱹᱱᱤ ᱠᱚ, ᱥᱟᱶ ᱥᱟᱶᱛᱮ ᱱᱚᱰᱮ ᱢᱟᱹᱱ ᱢᱟᱹᱪᱤ ᱨᱮ ᱫᱩᱲᱩᱵ ᱟᱠᱟᱱ ᱡᱮᱞᱟ ᱯᱟᱨᱜᱟᱱᱟ ᱵᱟᱵᱟ, ᱥᱟᱶᱛᱮ ᱟᱨᱚ ᱡᱟᱦᱟᱸ ᱛᱤᱱᱟᱹᱜ ᱜᱩᱱᱟᱱ ᱢᱟᱹᱱᱟᱱ ᱠᱚ ᱢᱮᱱᱟᱜ ᱠᱚ, ᱥᱟᱱᱟᱢ ᱠᱚᱜᱮ ᱤᱧ ᱯᱟᱦᱴᱟ ᱠᱷᱚᱱ ᱟᱯᱟᱱ ᱟᱹᱯᱤᱱ ᱴᱷᱟᱶ ᱨᱮ ᱢᱟᱹᱱ ᱵᱟᱲᱟᱭ ᱦᱚᱪᱚ ᱠᱟᱛᱮ, ᱢᱟᱨᱟᱝ ᱠᱚᱴᱷᱮᱱ ᱫᱚ ᱤᱧᱟᱹᱜ ᱞᱟᱥᱟᱲᱦᱮᱫ ᱡᱚᱦᱟᱨ, ᱦᱩᱰᱤᱧ ᱠᱚᱴᱷᱮᱱ ᱫᱚ ᱫᱩᱞᱟᱹᱲ ᱛᱷᱩᱢ ᱵᱟᱲᱟᱭ ᱦᱚᱪᱚ ᱠᱟᱛᱮ, ᱤᱧ ᱯᱟᱨᱜᱟᱱᱟ ᱢᱚᱦᱚᱞ ᱤᱫᱤ ᱠᱟᱛᱮ ᱢᱤᱫ ᱵᱟᱨ ᱠᱟᱛᱷᱟᱧ ᱞᱟᱹᱭ ᱛᱟᱵᱚᱱᱟ᱾ ᱠᱟᱨᱚᱱ ᱟᱵᱚ ᱢᱟᱹᱡᱷᱤ ᱦᱮᱞᱢᱮᱞ ᱠᱟᱱᱟ, ᱞᱮᱛᱟᱲ ᱜᱮ ᱢᱟᱹᱡᱷᱤ ᱵᱟᱵᱟ ᱥᱮ ᱢᱟᱹᱡᱷᱤ ᱠᱚᱣᱟᱜ ᱟᱹᱱ ᱟᱹᱨᱤ, ᱢᱟᱹᱡᱷᱤ ᱟᱹᱨᱤ ᱪᱮᱛᱟᱱ ᱵᱚᱱ ᱟᱸᱡᱚᱢᱮᱫ ᱜᱮᱭᱟ᱾ ᱢᱮᱱᱠᱷᱟᱱ ᱢᱟᱹᱡᱷᱤ ᱟᱹᱨᱤ ᱡᱟᱦᱟᱸᱭ ᱠᱚ ᱪᱟᱪᱞᱟᱣ ᱞᱟᱹᱜᱤᱫ ᱛᱮ ᱱᱤᱛᱚᱜ ᱠᱚ ᱠᱮᱲᱮ ᱟᱠᱟᱱ ᱥᱮ ᱠᱚ ᱥᱟᱢᱟᱝ ᱟᱠᱟᱱ ᱥᱮ ᱟᱸᱜᱤᱵᱷᱟᱨ ᱠᱚ ᱜᱚᱜ ᱟᱠᱟᱱ, ᱱᱩᱠᱩᱣᱟᱜ ᱜᱮ ᱵᱟᱝ ᱛᱤᱥ ᱡᱟᱱᱟᱢ ᱦᱩᱭ ᱟᱠᱟᱱᱟ ᱟᱨ ᱱᱩᱠᱩ ᱜᱮ ᱵᱟᱝ ᱚᱠᱚᱭ ᱠᱟᱱᱟ ᱠᱚ, ᱱᱤᱭᱟᱹ ᱠᱚ ᱤᱫᱤ ᱠᱟᱛᱮ ᱞᱟᱹᱭ ᱨᱮᱱᱟᱜ ᱤᱧ ᱨᱤᱠᱟᱹᱭ ᱛᱟᱵᱚᱱᱟ᱾ ᱥᱟᱱᱟᱢ ᱜᱮᱵᱚᱱ ᱵᱟᱲᱟᱭᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱢᱤᱫ ᱠᱟᱛᱷᱟ ᱛᱮ ᱢᱮᱱ ᱢᱚᱦᱚᱞ ᱢᱮᱱ ᱞᱮᱠᱷᱟᱱ ᱜᱮ ᱥᱟᱢᱟᱝ ᱥᱮᱱᱟᱜ ᱟᱹᱲᱟᱹ ᱠᱚᱫᱚ ᱧᱩᱢ ᱵᱟᱝ ᱞᱟᱜᱟᱜᱼᱟ᱾ ᱢᱮᱱ ᱜᱚᱫ ᱯᱩᱨᱟᱹ ᱵᱟᱹᱠᱤ ᱠᱚᱜᱮ ᱠᱚ ᱯᱩᱨᱟᱹᱣ ᱜᱚᱫ ᱠᱟᱜᱼᱟ ᱡᱮ ᱱᱚᱣᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱛᱚ ᱟᱵᱚ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱜᱮ ᱵᱟᱝ ᱛᱤᱥ ᱦᱩᱭᱱᱟ, ᱚᱠᱟᱨᱮ ᱦᱩᱭᱱᱟ, ᱚᱠᱚᱭ ᱠᱚ ᱦᱚᱛᱮᱡ ᱛᱮ ᱦᱩᱭᱱᱟ, ᱚᱠᱟ ᱠᱚᱨᱮ ᱠᱟᱹᱢᱤ ᱠᱟᱱᱟ, ᱪᱮᱫ ᱠᱚᱭ ᱠᱟᱹᱢᱤ ᱠᱟᱱᱟ, ᱱᱚᱣᱟ ᱠᱚ ᱤᱧ ᱦᱩᱰᱤᱧ ᱢᱟᱪᱷᱟᱛᱮ ᱞᱟᱹᱭ ᱨᱮᱱᱟᱜ ᱤᱧ ᱨᱤᱠᱟᱹᱭ ᱛᱟᱵᱚᱱᱟ᱾ ᱥᱟᱱᱟᱢ ᱜᱮᱵᱚᱱ ᱵᱟᱲᱟᱭᱟ, ᱡᱟᱦᱟᱸᱭ ᱠᱚ ᱯᱩᱛᱷᱤ ᱯᱚᱛᱚᱵ ᱵᱚᱱ ᱧᱮᱞᱟ, ᱚᱞ ᱵᱤᱞ ᱥᱚᱸᱜᱮ ᱡᱚᱯᱲᱟᱣ ᱢᱮᱱᱟᱜ ᱵᱚᱱᱟ, ᱯᱟᱨᱚᱢᱮᱱ 2014 ᱥᱟᱞ ᱨᱮᱱᱟᱜ 23ᱥᱮ ᱮᱯᱨᱤᱞ ᱟᱵᱚ ᱯᱚᱪᱷᱤᱢ ᱵᱟᱝᱞᱟ ᱨᱮᱱᱟᱜ ᱜᱮ ᱱᱚᱨᱛᱷ ᱵᱮᱝᱜᱚᱞ ᱨᱮ ᱚᱸᱰᱮ ᱫᱷᱚᱵᱟᱥᱳᱞ, ᱵᱤᱨᱵᱷᱩᱢ ᱨᱮᱱᱟᱜ ᱡᱟᱦᱟᱸ ᱫᱷᱚᱵᱟᱥᱳᱞ ᱥᱮ ᱞᱟᱵᱷᱯᱩᱨ ᱨᱮᱱᱟᱜ ᱡᱟᱦᱟᱸ ᱜᱷᱚᱴᱚᱱᱟ ᱦᱩᱭ ᱞᱮᱱᱟ, ᱢᱤᱫᱴᱮᱱ ᱟᱵᱚ ᱥᱟᱱᱛᱟᱲ ᱡᱤᱜᱽᱲᱤ ᱢᱟᱹᱭ ᱪᱮᱛᱟᱱ ᱡᱟᱦᱟᱸ ᱱᱟᱦᱟᱪᱟᱨ ᱠᱚ ᱠᱚᱨᱟᱣ ᱞᱮᱫᱟ ᱪᱷᱟᱹᱛᱤᱠ ᱡᱟᱹᱛᱤ ᱠᱚ, ᱚᱱᱟ ᱨᱮᱱᱟᱜ ᱟᱸᱫᱳᱲ ᱱᱩᱱᱟᱹᱜ ᱜᱮ ᱪᱷᱟᱲᱟᱣ ᱞᱮᱱᱟ᱾ ᱟᱵᱚ ᱯᱚᱱᱚᱛ ᱢᱟ ᱦᱮᱸᱜᱮ, ᱥᱩᱨ ᱥᱩᱯᱩᱨ ᱯᱚᱱᱚᱛ ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ, ᱩᱲᱤᱥᱥᱟ ᱠᱷᱚᱱ ᱦᱚᱸ ᱡᱟᱦᱟᱸᱭ ᱠᱚ ᱥᱟᱹᱨᱤᱜᱮ ᱥᱟᱱᱛᱟᱲ ᱵᱤᱨᱳᱫᱟᱞᱤ ᱠᱟᱱᱟ ᱠᱚ, ᱥᱟᱱᱛᱟᱲᱟᱜ ᱨᱮᱱ ᱵᱤᱨᱳᱫᱟᱞᱤ ᱠᱚᱣᱟᱜ ᱞᱚᱞᱚ ᱢᱟᱭᱟᱝ ᱟᱹᱛᱩᱜ ᱠᱟᱱᱟ, ᱱᱩᱠᱩ ᱠᱚᱦᱚᱸ ᱦᱤᱨᱠᱟᱹ ᱟᱹᱲᱤᱥ ᱵᱩᱡᱽ ᱠᱟᱛᱮ ᱨᱟᱹᱜᱤ ᱛᱮ ᱚᱱᱟ ᱨᱟᱸᱜᱟᱣᱱᱟ ᱡᱚᱱᱚᱞᱟᱭ ᱨᱮᱠᱚ ᱫᱟᱹᱲ ᱥᱩᱨ ᱞᱮᱱᱟ᱾ ᱟᱨ ᱩᱱᱠᱩ ᱡᱚᱠᱷᱚᱱ ᱠᱚ ᱫᱟᱹᱲ ᱥᱩᱨ ᱮᱱᱟ, ᱚᱸᱰᱮᱱᱟᱜ ᱦᱟᱞᱚᱛ ᱩᱱ ᱚᱠᱛᱚ ᱫᱚ ᱟᱵᱚᱨᱮᱱ ᱡᱟᱦᱟᱸᱭ ᱥᱚᱢᱟᱡᱽ ᱨᱮᱱ ᱠᱷᱟᱢ ᱠᱷᱩᱱᱴᱤ ᱠᱟᱱᱟ ᱠᱚ, ᱱᱚᱝᱠᱟᱱ 16 ᱡᱚᱱ ᱢᱟᱹᱡᱷᱤ ᱵᱟᱵᱟ ᱧᱩᱛᱩᱢ ᱛᱮ ᱠᱮᱥ ᱦᱩᱭ ᱠᱟᱱᱟ ᱚᱸᱰᱮᱱ ᱯᱨᱚᱥᱟᱥᱚᱱ ᱥᱟᱞᱟᱜ᱾ ᱟᱵᱚᱨᱮᱱ ᱦᱚᱲ ᱠᱚ ᱡᱟᱦᱟᱸ ᱢᱚᱬᱮ ᱜᱚᱴᱮᱡ ᱯᱚᱱᱚᱛ ᱠᱷᱚᱱ ᱠᱚ ᱦᱮᱡ ᱞᱮᱱᱟ, ᱱᱩᱠᱩ ᱦᱚᱭᱛᱳ ᱚᱸᱰᱮ ᱥᱮᱴᱮᱨᱚᱜ ᱛᱮ ᱚᱱᱟ ᱟᱸᱫᱳᱲ ᱨᱟᱸᱜᱟᱣᱱᱟ ᱡᱚᱢᱮᱞᱟᱭ ᱛᱮᱭᱟᱨᱚᱜ ᱛᱮ ᱵᱤᱞᱚᱢ ᱦᱩᱭ ᱞᱮᱱ ᱠᱷᱟᱹᱛᱤᱨ ᱩᱱᱠᱩ ᱢᱟᱹᱡᱷᱤ ᱵᱟᱵᱟ ᱪᱮᱛᱟᱱ ᱯᱨᱚᱥᱟᱥᱚᱱ ᱯᱟᱦᱴᱟ ᱠᱷᱚᱱ ᱠᱮᱥ ᱦᱩᱭ ᱞᱮᱱᱟ᱾ ᱚᱱᱮ ᱚᱱᱟ ᱠᱮᱥ ᱨᱮᱱᱟᱜ ᱵᱤᱨᱩᱫᱽ ᱨᱮ, ᱥᱚᱨᱠᱟᱨ ᱵᱤᱨᱩᱫᱽ ᱨᱮ ᱨᱚᱲ ᱫᱟᱨᱟᱢ ᱞᱟᱹᱜᱤᱫ ᱛᱮ ᱢᱚᱬᱮ ᱜᱚᱴᱮᱡ ᱯᱚᱱᱚᱛ ᱠᱷᱚᱱ ᱟᱯᱚᱱ ᱟᱯᱚᱱ ᱯᱚᱱᱚᱛ ᱨᱮ ᱚᱠᱚᱭ ᱚᱠᱟ ᱞᱮᱠᱟ ᱠᱚ ᱠᱟᱹᱢᱤ ᱠᱟᱱ ᱛᱟᱦᱮᱸᱫ, ᱚᱠᱚᱭ ᱚᱠᱟ ᱧᱩᱛᱩᱢ ᱛᱮᱠᱚ ᱠᱟᱹᱢᱤ ᱠᱟᱱ ᱛᱟᱦᱮᱸᱫ, ᱩᱱᱠᱩ ᱥᱟᱱᱟᱢ ᱠᱤᱱᱛᱩ ᱡᱟᱹᱛ ᱥᱟᱱᱛᱟᱲ ᱡᱟᱹᱛᱤ ᱢᱟᱱᱣᱟ ᱱᱚᱣᱟ ᱢᱚᱱᱮ ᱠᱟᱛᱮ ᱠᱚ ᱫᱟᱹᱲ ᱥᱩᱨ ᱞᱮᱱᱟ᱾ ᱛᱚ ᱩᱱᱠᱩ ᱠᱚᱫᱚ ᱠᱚ ᱦᱩᱭᱩᱜ ᱠᱟᱱᱟ ᱟᱥᱟᱢ, ᱟᱥᱟᱢ ᱨᱮᱫᱚ ᱠᱚ ᱠᱟᱹᱢᱤ ᱠᱟᱱ ᱛᱟᱦᱮᱸ ᱠᱟᱱᱟ ᱢᱟᱹᱡᱷᱤ ᱯᱟᱨᱜᱟᱱᱟ ᱵᱟᱭᱥᱤ, ᱵᱤᱦᱟᱨ, ᱡᱷᱟᱲᱠᱷᱚᱸᱰ, ᱩᱱᱠᱩ ᱫᱚ ᱢᱟᱹᱡᱷᱤ ᱯᱟᱨᱜᱟᱱᱟ ᱢᱚᱦᱚᱞ, ᱱᱚᱝᱠᱟᱜᱮ ᱩᱲᱤᱥᱥᱟ, ᱱᱩᱠᱩ ᱫᱚ ᱢᱟᱹᱡᱷᱤ ᱯᱟᱨᱜᱟᱱᱟ ᱵᱟᱠᱷᱳᱞ, ᱟᱨ ᱚᱱᱟ ᱯᱚᱪᱷᱤᱢ ᱵᱟᱝᱞᱟ ᱨᱮᱫᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱢᱟᱰᱣᱟ᱾ ᱟᱫᱚ ᱱᱩᱜᱼᱩ ᱱᱩᱠᱩ ᱢᱚᱬᱮ ᱜᱚᱴᱮᱱ ᱯᱚᱱᱚᱛ ᱨᱮᱱ ᱢᱚᱬᱮ ᱜᱚᱴᱮᱡ ᱨᱮᱱ ᱟᱹᱜᱩᱣᱟᱹᱱᱫᱟᱨ ᱠᱚ ᱥᱮ ᱵᱚᱦᱚᱜ ᱠᱚ ᱱᱚᱝᱠᱟ ᱠᱚ ᱛᱩᱞᱟᱹ ᱯᱟᱹᱭᱞᱟᱹ ᱠᱮᱫᱟ᱾ ᱩᱱᱨᱮ ᱱᱩᱠᱩ ᱠᱚ ᱢᱮᱱᱫᱟ, ᱥᱟᱹᱨᱤᱜᱮ ᱡᱩᱫᱤ ᱛᱤᱦᱤᱧ ᱟᱵᱚᱨᱮᱱ ᱛᱤᱨᱞᱟᱹ ᱠᱚᱣᱟᱜ ᱢᱟᱹᱱ ᱤᱡᱽᱡᱚᱛ ᱡᱩᱫᱤ ᱵᱟᱧᱪᱟᱣ ᱞᱟᱜᱟᱣ ᱵᱚᱱᱟ, ᱛᱟᱦᱞᱮ ᱟᱵᱚ ᱱᱚᱝᱠᱟ ᱢᱤᱫᱴᱮᱱ ᱛᱚᱲᱮ ᱥᱩᱛᱟᱹᱢ ᱛᱮᱵᱚᱱ ᱛᱚᱞᱚᱜ ᱢᱟ, ᱡᱟᱦᱟᱸ ᱫᱚ ᱢᱤᱫ ᱦᱚᱦᱚ ᱛᱮ, ᱢᱤᱫ ᱨᱟᱹᱲ ᱛᱮ ᱡᱚᱛᱚ ᱦᱚᱲ ᱠᱚ ᱩᱨᱩᱢ ᱵᱚᱱᱟ, ᱵᱟᱝᱢᱟ ᱱᱩᱭ ᱫᱚ ᱱᱚᱣᱟ ᱨᱮᱱ ᱠᱟᱹᱢᱤᱭᱟᱹ ᱠᱟᱱᱟᱭ, ᱥᱮ ᱱᱚᱣᱟ ᱥᱚᱝᱜᱚᱴᱷᱚᱱ ᱥᱮ ᱱᱚᱣᱟ ᱥᱚᱢᱟᱡᱽ ᱵᱮᱵᱚᱥᱛᱷᱟ ᱨᱮᱱ ᱢᱤᱫ ᱞᱟᱹᱣᱲᱤᱭᱟᱹ ᱠᱟᱱᱟᱭ ᱢᱮᱱᱛᱮ᱾ ᱱᱩᱠᱩ ᱚᱸᱰᱮ ᱜᱮ ᱠᱤᱨᱭᱟᱹ ᱠᱚ ᱟᱛᱟᱝ ᱠᱮᱫᱟ᱾ ᱠᱤᱨᱭᱟᱹ ᱟᱛᱟᱝ ᱠᱟᱛᱮ ᱱᱩᱠᱩ ᱠᱚ ᱢᱮᱱ ᱠᱮᱫᱟ, ᱵᱟᱝ, ᱟᱯᱟᱱ ᱟᱹᱯᱤᱱ ᱧᱩᱛᱩᱢ ᱨᱮ, ᱟᱯᱟᱱ ᱟᱹᱯᱤᱱ ᱯᱚᱱᱚᱛ ᱨᱮ ᱟᱯᱟᱱ ᱟᱹᱯᱤᱱ ᱧᱩᱛᱩᱢ ᱛᱟᱦᱮᱸ ᱫᱟᱲᱮᱭᱟᱜ ᱜᱮᱭᱟ, ᱚᱱᱟ ᱫᱚ ᱟᱞᱟᱫᱟ ᱠᱟᱛᱷᱟ᱾ ᱢᱮᱱᱠᱷᱟᱱ ᱟᱵᱚ ᱡᱩᱫᱤ ᱢᱚᱬᱮ ᱜᱚᱴᱮᱡ ᱯᱚᱱᱚᱛ ᱢᱤᱫ ᱥᱩᱛᱟᱹᱢ ᱛᱮ ᱛᱚᱯᱚᱞ ᱞᱟᱜᱟᱣ ᱵᱚᱱᱟ, ᱛᱟᱦᱞᱮ ᱟᱵᱚ ᱢᱤᱫᱴᱤᱡ ᱧᱩᱛᱩᱢ ᱪᱷᱟᱹᱴᱭᱟᱹᱨ ᱞᱟᱜᱟᱣ ᱵᱚᱱᱟ, ᱟᱨ ᱚᱱᱟ ᱛᱮᱜᱮ ᱟᱵᱚ ᱢᱚᱬᱮ ᱜᱚᱴᱮᱡ ᱯᱚᱱᱚᱛ ᱨᱮ ᱠᱟᱹᱢᱤ ᱞᱟᱜᱟᱣ ᱵᱚᱱᱟ᱾ ᱱᱚᱝᱠᱟ ᱠᱟᱛᱮ ᱟᱵᱚ ᱱᱩᱠᱩ ᱤᱱᱟᱹ ᱥᱮᱨᱢᱟ ᱨᱮᱱᱟᱜ ᱜᱮ 8-9 ᱰᱤᱥᱮᱢᱵᱚᱨ ᱟᱵᱚ ᱡᱷᱟᱲᱠᱷᱚᱸᱰ, ᱟᱵᱚ ᱡᱟᱯᱟᱜ ᱡᱷᱟᱲᱠᱷᱚᱸᱰ ᱯᱚᱱᱚᱛ ᱨᱮᱱᱟᱜ ᱜᱷᱟᱴᱥᱤᱞᱟᱹ ᱨᱮ ᱵᱟᱨ ᱫᱤᱱᱟᱜ ᱱᱚᱝᱠᱟ ᱥᱟᱶᱛᱟ ᱢᱤᱫᱩᱱ ᱠᱚ ᱫᱚᱦᱚ ᱞᱮᱫᱼᱟ᱾ ᱟᱨ ᱚᱱᱟ ᱢᱤᱫᱩᱱ ᱨᱮ 9 ᱰᱤᱥᱮᱢᱵᱚᱨ ᱦᱤᱞᱳᱜ ᱥᱟᱱᱟᱢ ᱩᱱᱠᱩ ᱢᱚᱬᱮ ᱜᱚᱴᱮᱡ ᱯᱚᱱᱚᱛ ᱨᱮᱱ ᱢᱟᱲᱛᱮ ᱠᱚ, ᱢᱩᱠᱷᱤᱭᱟᱹ ᱠᱚ, ᱯᱟᱨᱜᱟᱱᱟ ᱵᱟᱵᱟ ᱠᱚ ᱥᱮᱴᱮᱨ ᱠᱟᱛᱮ ᱱᱚᱜᱼᱚᱭ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱧᱩᱛᱩᱢ ᱫᱚᱠᱚ ᱪᱷᱟᱹᱴᱭᱟᱹᱨ ᱞᱮᱫᱼᱟ 2014 ᱥᱟᱞ ᱨᱮᱱᱟᱜ 9 ᱰᱤᱥᱮᱢᱵᱚᱨ ᱡᱷᱟᱲᱠᱷᱚᱸᱰ ᱨᱮᱱᱟᱜ ᱜᱷᱟᱴᱥᱤᱞᱟᱹ ᱨᱮᱱᱟᱜ ᱢᱤᱫᱩᱱ ᱨᱮ᱾ ᱤᱱᱟᱹ ᱛᱟᱭᱚᱢ ᱟᱯᱟᱱ ᱟᱹᱯᱤᱱ ᱥᱟᱱᱟᱢ ᱯᱚᱱᱚᱛ ᱨᱮᱜᱮ ᱠᱟᱹᱢᱤ ᱠᱚ ᱪᱷᱩᱴᱟᱹᱣ ᱮᱱᱟ᱾ ᱟᱨ ᱚᱸᱰᱮ ᱜᱮ ᱵᱮᱱᱟᱣ ᱠᱮᱫᱟ ᱠᱚ ᱢᱤᱫᱴᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱴᱨᱟᱥᱴ ᱦᱚᱸᱠᱚ ᱵᱮᱨᱮᱫ ᱠᱮᱫᱟ ᱚᱱᱟ ᱯᱚᱨᱮ ᱯᱚᱨᱮ ᱛᱮᱜᱮ᱾ ᱮᱵᱚᱝ ᱢᱤᱫᱴᱮᱱ ᱡᱚᱠᱷᱚᱱ ᱜᱮ ᱜᱚᱱᱚᱴᱷᱚᱱ ᱥᱮ ᱤᱱᱥᱴᱤᱴᱤᱭᱩᱥᱚᱱ ᱡᱚᱠᱷᱚᱱ ᱵᱮᱱᱟᱜᱼᱟ, ᱚᱱᱟ ᱪᱟᱞᱟᱜᱼᱟ ᱪᱤᱠᱟᱹᱛᱮ, ᱱᱚᱣᱟ ᱵᱟᱠᱷᱨᱟ ᱛᱮ ᱢᱤᱫᱴᱮᱱ ᱚᱞ ᱛᱚᱞ ᱠᱟᱛᱮ ᱵᱟᱭᱞᱚ ᱢᱮᱱᱟᱜᱼᱟ᱾ ᱮᱢᱱᱤ ᱮᱢᱱᱤ ᱫᱚ ᱵᱟᱵᱚ ᱠᱟᱹᱢᱤ ᱠᱟᱱᱟ, ᱟᱵᱚᱣᱟᱜ ᱵᱟᱭᱞᱚ ᱢᱮᱱᱟᱜᱼᱟ, ᱡᱟᱦᱟᱸ ᱫᱚ ᱚᱱᱟ ᱦᱚᱭᱛᱳ ᱥᱚᱝᱥᱳᱫᱷᱚᱱ ᱡᱳᱜᱽᱜᱚ, ᱞᱳᱠᱥᱚᱵᱷᱟ ᱵᱤᱫᱷᱟᱱᱥᱚᱵᱷᱟ ᱨᱮ ᱟᱭᱤᱱ ᱠᱚ ᱡᱮᱢᱚᱱ ᱮᱢᱮᱱᱰᱢᱮᱱᱴ ᱦᱩᱭᱩᱜᱼᱟ, ᱱᱚᱣᱟ ᱨᱮᱦᱚᱸ ᱚᱱᱠᱟ ᱡᱩᱴᱤᱡ ᱜᱟᱱᱚᱜᱼᱟ᱾ ᱱᱚᱝᱠᱟ ᱠᱟᱛᱮ ᱢᱤᱫᱴᱮᱱ ᱟᱵᱚᱣᱟᱜ ᱵᱟᱭᱞᱚ ᱢᱮᱱᱟᱜᱼᱟ, ᱚᱱᱟ ᱫᱚ ᱪᱤᱠᱤᱛᱮ ᱢᱮᱱᱟᱜᱼᱟ, ᱟᱵᱚᱨᱮᱱ ᱢᱩᱞᱩᱠ ᱯᱟᱨᱜᱟᱱᱟ ᱠᱚᱴᱷᱮᱱ ᱦᱚᱭᱛᱳ ᱢᱮᱱᱟᱜᱼᱟ, ᱡᱮᱞᱟ ᱠᱚᱨᱮ ᱦᱚᱸ ᱢᱮᱱᱟᱜᱼᱟ, ᱡᱟᱦᱟᱸᱭ ᱫᱚᱨᱠᱟᱨ ᱠᱷᱟᱱ ᱛᱟᱭᱚᱢ ᱫᱟᱨᱟᱢ ᱮᱢ ᱪᱟᱞ ᱦᱩᱭᱩᱜᱼᱟ᱾ ᱛᱚ ᱚᱱᱮ ᱚᱱᱟ ᱵᱟᱭᱞᱚ ᱨᱮ ᱛᱟᱦᱞᱮ ᱪᱮᱫ ᱠᱚ ᱠᱟᱹᱢᱤᱭᱟ ᱱᱩᱠᱩ? ᱚᱱᱟ ᱵᱟᱭᱞᱚ ᱨᱮ ᱱᱚᱝᱠᱟᱱ ᱠᱟᱹᱢᱤ ᱦᱚᱨᱟ ᱠᱚ ᱢᱮᱱᱟᱜᱼᱟ, ᱥᱮ ᱢᱚᱦᱚᱞᱟᱜ ᱡᱟᱦᱟᱸ ᱡᱚᱥ ᱠᱟᱱᱟ, ᱡᱮ ᱢᱤᱫᱴᱮᱱ ᱡᱟᱹᱛᱟᱜ ᱡᱚᱱᱚᱢ ᱠᱷᱚᱱ ᱜᱩᱡᱩᱜ ᱫᱷᱟᱹᱵᱤᱡ ᱩᱱᱤ ᱡᱮ ᱞᱟᱹᱴᱩᱭᱮᱱᱟ, ᱦᱟᱨᱟᱭᱮᱱᱟᱭ, ᱵᱩᱨᱩᱭᱮᱱᱟᱭ, ᱚᱠᱟ ᱚᱠᱟ ᱮᱴᱠᱮᱴᱚᱬᱮ ᱨᱮ ᱩᱱᱤ ᱥᱟᱢᱟᱝᱚᱜᱼᱟ, ᱯᱨᱚᱥᱟᱥᱚᱱ ᱴᱷᱮᱱ ᱢᱮᱱᱢᱮ, ᱥᱚᱢᱟᱡᱽ ᱨᱮ ᱢᱮᱱᱢᱮ, ᱵᱤᱵᱷᱤᱱᱱᱚ ᱡᱟᱭᱜᱟ ᱨᱮ, ᱢᱮᱱᱫᱚ ᱡᱚᱛᱚ ᱨᱚᱠᱚᱢᱟᱜ ᱡᱟᱸᱜᱮ ᱫᱟᱨᱟᱢ ᱡᱟᱦᱟᱸ ᱴᱷᱮᱱ ᱩᱱᱤ ᱥᱟᱦᱟ ᱠᱟᱛᱮ ᱟᱭᱟᱜ ᱠᱟᱹᱢᱤ ᱨᱮ ᱨᱤᱞᱟᱹᱢᱟᱞᱟ ᱯᱷᱟᱹᱭᱞᱟᱹ ᱥᱟᱺᱦᱤᱡ ᱮ ᱠᱟᱹᱢᱤ ᱫᱟᱲᱮᱭᱟᱜᱼᱟ, ᱱᱚᱝᱠᱟᱱᱟᱜ ᱢᱮᱱᱫᱚ ᱚᱱᱟ ᱥᱟᱶ ᱥᱟᱶᱛᱮ ᱚᱛ ᱦᱟᱥᱟ, ᱵᱤᱨ ᱵᱩᱨᱩ, ᱫᱟᱜ ᱫᱟᱨᱦᱟ, ᱡᱚᱛᱚ ᱨᱚᱠᱚᱢᱟᱜ ᱠᱟᱹᱢᱤ ᱱᱩᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱤᱛ ᱦᱟᱹᱵᱤᱡ ᱧᱮᱞ ᱥᱟᱢᱴᱟᱣ ᱟᱹᱜᱩᱭᱮᱫᱟ ᱟᱨ ᱧᱮᱞ ᱥᱟᱢᱴᱟᱣᱟ, ᱱᱚᱝᱠᱟ ᱢᱤᱫᱴᱮᱱ ᱵᱟᱭᱞᱚ ᱨᱮ ᱚᱞ ᱛᱚᱞ ᱠᱟᱛᱮ ᱢᱮᱱᱟᱜᱼᱟ᱾ ᱟᱨ ᱤᱱᱟᱹ ᱛᱟᱭᱚᱢ ᱱᱚᱝᱠᱟᱱ ᱠᱟᱹᱢᱤ ᱠᱟᱹᱢᱤ ᱛᱮᱜᱮ ᱟᱭᱢᱟ ᱦᱚᱲ ᱜᱮᱵᱚᱱ ᱵᱟᱲᱟᱭᱟ, ᱱᱤᱛᱚᱜ ᱟᱵᱚ ᱱᱚᱝᱠᱟᱱ ᱢᱤᱫᱴᱤᱡ ᱥᱚᱢᱟᱡᱽ ᱵᱮᱵᱚᱥᱛᱷᱟ ᱨᱮᱵᱚᱱ ᱦᱮᱡ ᱟᱠᱟᱱᱟ᱾ ᱟᱵᱚ ᱫᱚ ᱥᱚᱢᱟᱡᱽ ᱟᱹᱨᱤ ᱨᱮᱱ ᱦᱚᱲ ᱠᱟᱱᱟ ᱵᱚᱱ, ᱟᱵᱟᱨ ᱟᱵᱚ ᱡᱟᱯᱟᱜ ᱨᱮᱜᱮ ᱟᱵᱚ ᱠᱚᱛᱮ ᱜᱮ ᱟᱨ ᱢᱤᱫᱴᱮᱱ ᱟᱹᱨᱤ ᱢᱮᱱᱟᱜᱼᱟ, ᱡᱟᱦᱟᱸ ᱫᱚ ᱨᱟᱡᱽ ᱟᱹᱨᱤ᱾ ᱱᱚᱝᱠᱟᱱ ᱨᱟᱡᱽ ᱟᱹᱨᱤ ᱥᱤᱨᱟᱹᱡᱟᱹᱨᱤ ᱛᱮ ᱱᱚᱣᱟ ᱢᱚᱦᱚᱞ ᱪᱮᱛᱟᱱ ᱟᱭᱢᱟ ᱦᱚᱲ ᱠᱟᱹᱴᱩᱵ ᱠᱚ ᱛᱩᱞᱮᱜᱼᱟ, ᱠᱩᱠᱞᱤ ᱠᱚ ᱫᱚᱦᱚᱭᱮᱫᱟ᱾ ᱤᱧ ᱫᱩᱧ ᱢᱮᱱᱟ, ᱡᱟᱦᱟᱸᱭ ᱠᱚ ᱠᱟᱹᱴᱩᱵ ᱯᱮ ᱛᱩᱞᱮᱜᱼᱟ, ᱠᱩᱠᱞᱤ ᱯᱮ ᱫᱚᱦᱚᱭᱮᱫᱟ, ᱯᱳᱭᱞᱳ ᱛᱮ ᱟᱢ ᱠᱩᱞᱤᱜ ᱢᱮ ᱟᱯᱩᱧ, ᱟᱢ ᱡᱩᱫᱤ ᱥᱟᱹᱨᱤᱜᱮ ᱡᱟᱹᱛ ᱢᱟᱱᱣᱟ ᱡᱟᱹᱛᱤ ᱥᱟᱱᱛᱟᱲ ᱠᱟᱱᱟᱢ, ᱟᱢ ᱱᱚᱣᱟ ᱢᱚᱦᱚᱞ ᱵᱟᱢ ᱠᱩᱥᱤᱭᱟᱜᱼᱟ, ᱮᱱᱛᱮ ᱠᱷᱟᱱ ᱟᱨ ᱵᱷᱟᱞᱤ ᱠᱟᱛᱷᱟ᱾ ᱢᱮᱱᱠᱷᱟᱱ ᱢᱚᱦᱚᱞ ᱥᱮᱫ ᱠᱟᱹᱴᱩᱵ ᱩᱫᱩᱜ ᱡᱟᱦᱟᱸᱢ ᱩᱫᱩᱜ ᱮᱫᱟ, ᱚᱱᱟ ᱠᱟᱹᱴᱩᱵ ᱫᱚ ᱟᱢ ᱥᱮᱫ ᱩᱫᱩᱜ ᱨᱩᱣᱟᱹᱲ ᱢᱮᱥᱮ᱾ ᱟᱢ ᱢᱟᱲᱟᱝ ᱠᱩᱞᱤᱜ ᱢᱮ, ᱟᱢᱮᱢ ᱚᱠᱚᱭ ᱠᱟᱱᱟ? ᱟᱢ ᱡᱩᱫᱤ ᱥᱟᱹᱨᱤᱜᱮᱢ ᱥᱟᱱᱛᱟᱲ ᱠᱟᱱᱟ, ᱛᱟᱦᱞᱮ ᱟᱢ ᱦᱚᱸ ᱢᱚᱦᱚᱞ ᱨᱤᱱᱤᱡ ᱢᱤᱫ ᱦᱚᱲ ᱠᱟᱱᱟᱢ᱾ ᱠᱟᱨᱚᱱ ᱚᱱᱟ ᱢᱚᱦᱚᱞ ᱨᱮ ᱡᱟᱦᱟᱸᱭ ᱵᱟᱝ ᱡᱟᱦᱟᱸᱭ ᱥᱚᱸᱜᱮ ᱜᱮ ᱟᱢᱟᱜ ᱥᱟᱹᱜᱟᱹᱭ ᱢᱮᱱᱟᱜᱼᱟ᱾ ᱚᱱᱟᱛᱮ ᱱᱩᱠᱩ ᱠᱚ ᱦᱚᱲ ᱟᱵᱚ ᱵᱚᱱ ᱪᱤᱱᱦᱟᱹᱣ ᱠᱚᱢᱟ, ᱟᱵᱚ ᱵᱚᱱ ᱵᱩᱡᱷᱟᱹᱣ ᱠᱚᱢᱟ, ᱩᱱᱠᱩ ᱟᱹᱲᱤᱥ ᱵᱟᱝ ᱜᱟᱱᱚᱜᱼᱟ᱾ ᱠᱟᱨᱚᱱ ᱩᱱᱠᱩ ᱡᱩᱫᱤ ᱵᱚ ᱟᱹᱲᱤᱥ ᱟᱠᱚᱣᱟ, ᱚᱱᱟ ᱫᱚ ᱟᱵᱚᱣᱟᱜ ᱠᱟᱹᱢᱤ ᱵᱟᱝ ᱠᱟᱱᱟ᱾ ᱩᱱᱠᱩ ᱚᱠᱟ ᱠᱚ ᱵᱟᱹᱲᱤᱡ ᱮᱫᱟ, ᱵᱩᱡᱷᱟᱹᱣ ᱥᱩᱫᱷᱟᱹᱨ ᱠᱟᱛᱮ ᱟᱵᱚᱣᱟᱜ ᱤᱭᱟᱹ ᱟᱹᱜᱩ ᱠᱚ ᱞᱟᱜᱟᱜᱼᱟ, ᱱᱚᱣᱟ ᱜᱮ ᱟᱵᱚᱣᱟᱜ ᱠᱟᱹᱢᱤ ᱠᱟᱱᱟ᱾ ᱟᱨ ᱢᱤᱫᱴᱮᱱ ᱦᱩᱭᱩᱜ ᱠᱟᱱᱟ, ᱱᱤᱛᱚᱜ ᱟᱭᱢᱟ ᱟᱭᱢᱟ ᱴᱚᱴᱷᱟ ᱨᱮ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱚᱠᱷᱚᱱᱮ ᱠᱟᱹᱢᱤ ᱠᱟᱱᱟ, ᱱᱚᱝᱠᱟᱱᱟᱜ ᱟᱭᱢᱟ ᱜᱚᱱᱚᱴᱷᱚᱱ ᱠᱚ ᱛᱟᱦᱮᱸ ᱫᱟᱲᱮᱭᱟᱜ ᱜᱮᱭᱟ᱾ ᱥᱟᱱᱟᱢ ᱦᱚᱲᱟᱜ ᱜᱮ ᱦᱚᱭᱛᱳ ᱮᱢ ᱚᱵᱡᱮᱠᱴ ᱥᱮ ᱞᱚᱠᱠᱷᱚ ᱩᱫᱽᱫᱮᱥᱥᱚ ᱢᱤᱫ ᱜᱮᱭᱟ᱾ ᱵᱷᱟᱜᱮ ᱠᱟᱛᱷᱟ, ᱜᱟᱛᱮ ᱥᱟᱹᱜᱟᱹᱭ, ᱜᱟᱛᱮ ᱜᱟᱯᱟᱛᱮ ᱛᱟᱦᱮᱱᱟᱵᱚᱱ, ᱠᱟᱹᱢᱤᱭᱟᱵᱚᱱ᱾ ᱥᱟᱱᱟᱢ ᱦᱚᱲᱟᱜ ᱜᱮ ᱡᱩᱫᱤ ᱡᱚᱥ ᱢᱤᱫᱴᱮᱱ ᱜᱮᱭᱟ, ᱛᱟᱦᱞᱮ ᱫᱮᱞᱟ ᱥᱮ ᱦᱤᱥᱟᱹ ᱥᱩᱭᱟᱹ ᱵᱟᱹᱜᱤ ᱠᱟᱛᱮ ᱡᱚᱛᱚ ᱦᱚᱲ ᱞᱟᱦᱟ ᱛᱟᱭᱚᱢ ᱚᱲᱟᱜ ᱯᱟᱹᱨᱤ ᱫᱮᱵᱚᱱ ᱠᱟᱹᱢᱤᱭᱟ, ᱟᱹᱛᱩ ᱚᱲᱟᱜ ᱵᱚᱱ ᱡᱚᱜᱟᱣ ᱡᱚᱛᱚᱱᱟ᱾ ᱠᱟᱨᱚᱱ ᱤᱧ ᱡᱟᱦᱟᱸ ᱨᱮᱜᱮᱧ ᱛᱟᱦᱮᱸ ᱦᱚᱪᱚ, ᱱᱤᱭᱟᱹ ᱢᱤᱫᱴᱮᱱ ᱢᱚᱱᱮ ᱛᱟᱦᱮᱱ ᱢᱟ, ᱤᱧ ᱫᱚ ᱢᱟᱹᱡᱷᱤ ᱦᱚᱯᱚᱱ ᱠᱟᱹᱱᱟᱹᱧ ᱯᱳᱭᱞᱳ ᱛᱮ, ᱤᱱᱟᱹ ᱛᱟᱭᱚᱢ ᱜᱮ ᱟᱨ ᱡᱟᱦᱟᱸᱭ ᱫᱚ ᱠᱟᱹᱱᱟᱹᱧ᱾ ᱱᱚᱜᱼᱚᱭ ᱱᱟ ᱩᱯᱨᱩᱢ, ᱤᱧ ᱡᱩᱫᱤ ᱡᱟᱦᱟᱸ ᱨᱮᱜᱮᱧ ᱠᱟᱹᱢᱤ ᱠᱟᱱ, ᱪᱟᱹᱠᱨᱤ ᱠᱟᱹᱱᱟᱹᱧ, ᱵᱟᱦᱨᱮ ᱨᱤᱧ ᱛᱟᱦᱮᱱ ᱠᱟᱱᱟ, ᱡᱟᱦᱟᱸ ᱨᱮᱜᱮᱧ ᱛᱟᱦᱮᱱ ᱠᱟᱱ, ᱱᱚᱣᱟ ᱩᱯᱨᱩᱢ ᱡᱩᱫᱤ ᱵᱚᱱ ᱟᱫᱟ, ᱛᱟᱦᱞᱮ ᱛᱟᱲᱟᱢ ᱰᱟᱦᱟᱨ ᱨᱮ ᱚᱠᱟ ᱦᱤᱞᱳᱜ ᱪᱚᱝ ᱟᱫᱷᱟ ᱫᱤᱱ ᱨᱮ ᱦᱚᱭᱛᱳ ᱟᱵᱚ ᱦᱚᱸᱵᱚ ᱟᱫᱚᱜᱼᱟ᱾ ᱚᱱᱟᱛᱮ ᱟᱨ ᱵᱤᱥᱮᱥ ᱵᱟᱹᱲᱛᱤ ᱠᱟᱛᱷᱟ ᱵᱟᱹᱧ ᱞᱟᱹᱭᱮᱫ ᱛᱟᱵᱚᱱᱟ᱾ ᱤᱧ ᱠᱚᱛᱚᱠ ᱜᱩᱞᱟ ᱢᱚᱦᱚᱞᱟᱜ ᱟᱜᱟᱢ ᱢᱮᱱᱫᱚ ᱚᱠᱟᱭ ᱠᱷᱚᱡᱽ ᱠᱟᱱᱟ, ᱱᱤᱛᱚᱜ ᱥᱚᱢᱟᱡᱽ ᱨᱮ ᱡᱟᱦᱟᱸᱭ ᱧᱮᱞᱮᱫᱼᱟ, ᱱᱚᱣᱟ ᱠᱚ ᱧᱮᱞ ᱵᱤᱨᱩᱫ ᱠᱟᱛᱮ ᱚᱠᱟ ᱞᱮᱠᱟ ᱠᱷᱚᱡᱽ ᱠᱟᱱᱟᱭ ᱥᱮ ᱚᱠᱟ ᱞᱮᱠᱟ ᱪᱟᱞᱟᱜ ᱠᱟᱱᱟ, ᱚᱠᱟ ᱢᱚᱦᱚᱞᱮ ᱞᱟᱹᱭ ᱞᱟᱹᱜᱤᱫᱚᱜ ᱠᱟᱱᱟ, ᱱᱚᱜᱼᱚ ᱱᱚᱝᱠᱟᱱ ᱵᱟᱨᱭᱟ ᱯᱮᱭᱟ ᱠᱚᱞᱚᱢᱤᱧ ᱞᱟᱹᱭ ᱛᱟᱵᱚᱱᱟ᱾ ᱯᱳᱭᱞᱳ ᱨᱮᱜᱮ ᱦᱩᱭᱩᱜ ᱠᱟᱱᱟ ᱫᱟᱲᱮ ᱜᱮ, ᱥᱟᱹᱨᱤ ᱜᱮ ᱫᱷᱚᱨᱚᱢ, ᱫᱷᱚᱨᱚᱢ ᱜᱮ ᱫᱟᱲᱮ, ᱫᱟᱲᱮ ᱜᱮ ᱫᱷᱚᱱ᱾ ᱱᱚᱣᱟ ᱥᱤᱧᱚᱛ ᱫᱤᱥᱚᱢ ᱨᱮᱱ ᱥᱟᱱᱟᱢ ᱥᱟᱱᱛᱟᱲ ᱟᱛᱳ ᱨᱮ ᱢᱟᱹᱡᱷᱤ ᱢᱟᱯᱟᱡᱷᱤ ᱠᱚ, ᱥᱩᱥᱟᱹᱨᱤᱭᱟᱹ ᱠᱚ, ᱯᱟᱨᱜᱟᱱᱟ ᱠᱚ, ᱫᱤᱥᱩᱣᱟᱹ ᱠᱚ ᱴᱷᱮᱱ ᱟᱞᱮᱭᱟᱜ ᱜᱟᱹᱦᱤᱨ ᱟᱨᱫᱟᱥ, ᱟᱹᱱ ᱟᱹᱨᱤ ᱫᱮᱵᱚᱱ ᱵᱟᱧᱪᱟᱣ ᱫᱚᱦᱚᱭᱟ᱾ ᱱᱚᱣᱟ ᱫᱚ ᱦᱚᱭᱛᱳ ᱠᱳᱱᱳᱴᱟ ᱯᱟᱨᱜᱟᱱᱟ ᱢᱚᱦᱚᱞᱟᱜ ᱥᱮᱱᱴᱨᱟᱞ ᱠᱚᱢᱤᱴᱤᱭᱟᱜ ᱰᱤᱢᱟᱱᱰ ᱫᱚ ᱵᱟᱝ ᱠᱟᱱᱟ᱾ ᱟᱞᱮ ᱡᱟᱦᱟᱸ ᱡᱮᱞᱟ ᱢᱚᱦᱚᱞ ᱨᱮ ᱠᱟᱹᱢᱤ ᱞᱟᱹᱜᱤᱫ ᱛᱮ ᱡᱟᱦᱟᱸ ᱠᱚ ᱮᱴᱠᱮᱴᱚᱬᱮ ᱧᱮᱞᱚᱜ ᱠᱟᱱᱟ ᱟᱛᱳ ᱴᱚᱞᱟ ᱨᱮ, ᱱᱚᱣᱟ ᱠᱚ ᱪᱤᱠᱟᱹᱛᱮ ᱵᱚᱱ ᱥᱩᱫᱷᱟᱹᱨᱟ, ᱱᱚᱣᱟ ᱠᱚ ᱵᱟᱠᱷᱨᱟ ᱜᱤᱧ ᱞᱟᱹᱭ ᱥᱚᱫᱚᱨᱮᱫᱟ᱾ ᱱᱤᱭᱟᱹ ᱜᱮ ᱥᱟᱱᱟᱢ ᱥᱟᱱᱛᱟᱲ ᱟᱛᱳ ᱨᱮ ᱢᱤᱫ ᱟᱛᱳ, ᱢᱤᱫ ᱡᱟᱦᱮᱨ, ᱢᱤᱫ ᱢᱟᱹᱡᱷᱤ, ᱱᱚᱣᱟ ᱜᱮᱵᱚ ᱨᱤᱠᱟᱹᱭ ᱢᱟ᱾ ᱪᱟᱝᱲᱟ ᱢᱟᱹᱡᱷᱤ ᱡᱩᱫᱤ ᱫᱚᱨᱠᱟᱨ ᱜᱮ ᱢᱮᱱᱟᱜᱼᱟ, ᱟᱛᱳ ᱡᱩᱫᱤ ᱢᱤᱫ ᱟᱛᱳ ᱠᱷᱚᱱ ᱴᱚᱞᱟ ᱢᱮᱱᱟᱜᱼᱟ, ᱠᱟᱹᱢᱤ ᱪᱟᱞᱟᱣ ᱞᱟᱹᱜᱤᱫ ᱦᱚᱭᱛᱳ ᱛᱟᱦᱮᱸ ᱫᱟᱲᱮᱭᱟᱜᱼᱟᱭ, ᱢᱮᱱᱠᱷᱟᱱ ᱢᱩᱞ ᱢᱟᱹᱡᱷᱤ ᱮᱛᱚᱢ ᱠᱟᱛᱮ ᱫᱚ ᱩᱱᱤ ᱦᱚᱸ ᱵᱟᱭ ᱠᱟᱹᱢᱤ ᱯᱟᱨᱚᱢ ᱫᱟᱲᱮᱭᱟᱜᱼᱟ᱾ ᱫᱚᱥᱟᱨ, ᱟᱛᱳ ᱨᱮᱱ ᱥᱟᱱᱟᱢ ᱵᱚᱸᱜᱟ ᱵᱩᱨᱩ ᱨᱮ ᱡᱟᱦᱮᱨ ᱛᱷᱟᱱ ᱪᱟᱞᱟᱜ ᱚᱠᱛᱮ ᱟᱭᱢᱟ ᱦᱚᱲ ᱜᱮ ᱛᱮᱦᱮᱧᱟᱜ ᱥᱚᱥᱱᱚᱜ ᱡᱩᱜᱽ ᱨᱮᱱᱟᱜ ᱰᱨᱮᱥ, ᱢᱮᱱᱫᱚ ᱯᱮᱱᱴ ᱥᱟᱨᱴ ᱦᱚᱨᱚᱜ ᱠᱟᱛᱮ ᱜᱮ ᱟᱹᱯᱩᱧ ᱵᱚᱱ ᱪᱟᱞᱟᱜ ᱠᱟᱱᱟ᱾ ᱟᱵᱚ ᱜᱮᱵᱚ ᱦᱤᱲᱤᱧ ᱠᱟᱜ ᱠᱟᱱᱟ ᱚᱠᱟ ᱫᱚ ᱵᱚᱸᱜᱟ ᱛᱷᱟᱱ ᱠᱟᱱᱟ, ᱚᱠᱟ ᱫᱚ ᱫᱷᱚᱨᱚᱢ ᱟᱠᱷᱲᱟ ᱠᱟᱱᱟ᱾ ᱚᱱᱟᱛᱮ ᱢᱮᱱᱫᱚ ᱟᱵᱚᱣᱟᱜ ᱡᱟᱦᱟᱸ ᱥᱟᱹᱲᱤ, ᱫᱷᱩᱛᱤ ᱦᱚᱨᱚᱜ ᱵᱟᱸᱫᱮ ᱠᱟᱛᱮ ᱜᱮ ᱡᱟᱦᱮᱨ ᱛᱷᱟᱱ, ᱵᱚᱸᱜᱟ ᱛᱷᱟᱱ ᱠᱚᱫᱚ ᱵᱚ ᱥᱮᱱᱚᱜ ᱢᱟ᱾ ᱢᱟᱹᱡᱷᱤ ᱵᱟᱵᱟ ᱯᱟᱨᱢᱤᱥᱚᱱ ᱵᱮᱜᱚᱨ ᱠᱳᱱᱳ ᱟᱛᱳ ᱨᱮ ᱠᱳᱱᱳ ᱠᱞᱟᱵᱽ ᱥᱮ ᱡᱟᱦᱟᱱᱟᱜ ᱠᱚ ᱢᱮᱱᱟᱜ ᱛᱟᱵᱚᱱᱟ, ᱜᱟᱶᱛᱟ ᱠᱚ ᱢᱮᱱᱟᱜ ᱛᱟᱵᱚᱱᱟ, ᱵᱚᱞ ᱠᱷᱮᱞᱳᱰ ᱥᱮ ᱱᱚᱜᱼᱚᱭ ᱪᱷᱟᱯᱨᱤ ᱪᱷᱟᱯᱚᱞ ᱟᱠᱷᱲᱟ ᱠᱚ ᱟᱞᱚᱵᱚᱱ ᱥᱟᱯᱲᱟᱣ ᱢᱟ᱾ ᱠᱟᱨᱚᱱ ᱟᱵᱚ ᱪᱷᱟᱯᱚᱞ ᱪᱷᱟᱯᱨᱤ ᱟᱠᱷᱲᱟ ᱨᱮ ᱡᱩᱫᱤ ᱵᱚᱱ ᱧᱮᱞ ᱠᱚᱣᱟ, ᱟᱵᱚ ᱛᱮᱦᱮᱧ ᱱᱚᱰᱮ ᱡᱟᱦᱟᱸᱭ ᱩᱢᱮᱨ ᱨᱮᱱ ᱵᱮᱥᱤ ᱢᱮᱱᱟᱜ ᱵᱚᱱᱟ, ᱱᱚᱣᱟ ᱠᱷᱚᱱ ᱦᱚᱸ ᱡᱟᱦᱟᱸᱭ ᱦᱟᱨᱟ ᱜᱚᱫᱚᱜ ᱵᱟᱹᱵᱩ ᱢᱟᱹᱭ ᱛᱟᱠᱚ ᱚᱸᱰᱮ ᱠᱚ ᱟᱸᱫᱳᱲᱟᱜ ᱠᱟᱱᱟ, ᱡᱟᱦᱟᱸᱭ ᱫᱚ ᱦᱟᱯᱮᱱ ᱫᱤᱱ ᱨᱮ ᱛᱟᱲᱟᱢ ᱰᱟᱦᱟᱨ ᱨᱮ ᱡᱟᱸᱜᱮ ᱨᱮᱠᱚ ᱯᱟᱲᱟᱜ ᱠᱟᱱᱟ᱾ ᱟᱨ ᱠᱷᱮᱞᱳᱰ ᱰᱟᱹᱦᱤ ᱠᱚᱨᱮ ᱦᱚᱸ ᱟᱵᱚ ᱢᱟ ᱟᱹᱰᱤ ᱟᱱᱟᱴ ᱥᱚᱦᱚᱡ ᱛᱮ ᱦᱟᱺᱰᱤ ᱯᱟᱹᱣᱨᱟᱹ ᱵᱮᱵᱽᱥᱟ ᱜᱮᱵᱚᱱ ᱢᱚᱱᱮᱭᱟ, ᱡᱟᱹᱱᱤᱡ ᱵᱮᱵᱽᱥᱟ ᱫᱚ ᱢᱩᱞ ᱢᱮᱱᱟᱜᱼᱟ, ᱮᱴᱟᱜ ᱵᱮᱵᱽᱥᱟ ᱫᱚ ᱡᱟᱹᱱᱤᱡ ᱟᱵᱚᱣᱟᱜ ᱫᱚ ᱵᱟᱝ ᱠᱟᱱᱟ᱾ ᱚᱱᱟ ᱢᱚᱱᱮ ᱠᱟᱛᱮ ᱟᱵᱚᱨᱮᱱ ᱜᱟᱶᱛᱟ ᱠᱚ, ᱟᱵᱚᱨᱮᱱ ᱠᱞᱟᱵᱽ ᱠᱚ ᱯᱷᱩᱴᱵᱚᱞ ᱠᱷᱮᱞᱳᱰ ᱨᱮᱱᱟᱜ ᱦᱮᱱᱰᱵᱤᱞ ᱞᱟᱛᱟᱨ ᱨᱮ 1.5 ᱤᱧᱪᱤ ᱢᱮᱱ ᱠᱟᱛᱮ ᱦᱚᱸ ᱠᱚ ᱚᱞᱮᱫᱼᱟ ᱟᱨ ᱠᱚ ᱯᱨᱳᱜᱨᱟᱢᱮᱫᱼᱟ᱾ ᱡᱮᱞᱟ ᱢᱚᱦᱚᱞ ᱠᱷᱚᱱ ᱱᱚᱝᱠᱟ ᱱᱤᱨᱫᱮᱥ ᱟᱞᱮ ᱛᱟᱞᱟᱨᱮ ᱢᱤᱫᱴᱮᱱ ᱢᱤᱴᱤᱝ ᱠᱟᱛᱮ ᱤᱭᱟᱹ ᱢᱮᱱᱟᱜᱼᱟ ᱡᱮ ᱡᱟᱦᱟᱸ ᱜᱟᱶᱛᱟ ᱥᱮ ᱡᱟᱦᱟᱸ ᱠᱞᱟᱵᱽ ᱱᱚᱝᱠᱟᱱᱟᱜ ᱠᱚ ᱩᱪᱷᱟᱹᱱᱟ ᱦᱮᱱᱰᱵᱤᱞ ᱠᱚᱨᱮ, ᱠᱷᱮᱞᱳᱰ ᱢᱟᱲᱟᱝ ᱡᱩᱫᱤ ᱩᱱᱠᱩᱣᱟᱜ ᱚᱱᱟ ᱦᱮᱱᱰᱵᱤᱞ ᱠᱚ ᱧᱟᱢᱚᱜᱼᱟ, ᱩᱱᱠᱩ ᱥᱚᱸᱜᱮ ᱧᱟᱯᱟᱢ ᱞᱟᱹᱜᱤᱫ ᱟᱞᱮ ᱥᱟᱯᱲᱟᱣ ᱢᱮᱱᱟᱜ ᱞᱮᱭᱟ᱾ ᱱᱚᱣᱟ ᱠᱚᱫᱚ ᱵᱟᱹᱲᱤᱡ ᱠᱟᱱᱟ ᱟᱹᱯᱩᱧ᱾ ᱢᱤᱫᱴᱮᱱ ᱯᱷᱩᱴᱵᱚᱞ ᱜᱤᱫᱽᱨᱟᱹ ᱜᱚᱰᱟ ᱨᱮ ᱯᱷᱩᱴᱵᱚᱞ ᱠᱷᱮᱞᱳᱰ ᱠᱟᱛᱮ ᱩᱰᱩᱠᱚᱜᱼᱟ ᱟᱨ 1.5 ᱤᱧᱪᱤ ᱟᱨ ᱯᱟᱹᱣᱨᱟᱹ ᱥᱚᱞᱚᱝ ᱠᱟᱛᱮ ᱪᱟᱞᱟᱜᱼᱟ, ᱫᱚᱥᱟᱨ ᱫᱤᱱ ᱦᱤᱞᱳᱜ ᱩᱱᱤ ᱜᱚᱰᱟ ᱨᱮ ᱠᱷᱮᱞᱳᱰ ᱞᱟᱹᱜᱤᱫ ᱫᱟᱲᱮ ᱥᱟᱨᱥᱟᱣ ᱛᱟᱦᱮᱱ ᱛᱟᱭᱟ ᱫᱚ? ᱤᱱᱟᱹ ᱛᱟᱭᱚᱢ ᱥᱟᱹᱜᱩᱱ ᱵᱟᱯᱞᱟ ᱨᱮ ᱛᱮᱦᱮᱧ ᱟᱵᱚ ᱥᱟᱥᱱᱚᱜ ᱥᱟᱱᱛᱟᱲ ᱡᱩᱜᱽ ᱨᱮ ᱥᱟᱱᱛᱟᱲ ᱠᱚ ᱠᱨᱮᱢᱮ ᱠᱨᱮᱢᱮ ᱛᱮ ᱱᱟᱥᱮᱱᱟᱜ ᱴᱟᱠᱟ ᱯᱩᱭᱥᱟᱹ ᱛᱮᱦᱚᱸ ᱵᱚᱱ ᱯᱚᱠᱮᱴ ᱠᱟᱹᱴᱤᱡ ᱯᱮᱨᱮᱡ ᱜᱚᱫ ᱟᱠᱟᱱ ᱛᱟᱵᱚᱱᱟ᱾ ᱢᱮᱱᱫᱚ ᱥᱚᱢᱟᱡᱽ ᱨᱮᱱᱟᱜ ᱚᱠᱟ ᱟᱹᱱ ᱟᱹᱨᱤ ᱠᱟᱱᱟ, ᱛᱷᱟᱹᱨᱤ ᱵᱟᱹᱴᱤ ᱢᱚᱬᱮ ᱜᱚᱴᱟᱝ ᱥᱮ ᱛᱩᱨᱩᱭ ᱜᱚᱴᱟᱝ ᱡᱟᱦᱟᱸ ᱠᱚ ᱢᱮᱱᱟᱜ ᱫᱚ, ᱱᱚᱣᱟ ᱵᱟᱫ ᱠᱟᱛᱮ ᱵᱟᱹᱲᱛᱤ ᱡᱟᱦᱟᱸ ᱯᱷᱟᱨᱱᱤᱪᱟᱨ, ᱥᱴᱤᱞ, ᱟᱞᱢᱟᱨᱤ, ᱯᱷᱨᱤᱡᱽ, ᱴᱤᱵᱷᱤ, ᱨᱮᱰᱤᱭᱳ, ᱱᱚᱣᱟ ᱠᱚ ᱜᱚᱱᱚᱝ ᱯᱚᱱ ᱵᱮᱜᱚᱨ ᱱᱚᱣᱟ ᱠᱚᱫᱚ ᱟᱞᱚᱵᱚᱱ ᱥᱟᱢᱟᱝ ᱢᱟ ᱪᱷᱟᱢᱰᱟ ᱞᱟᱛᱟᱨ ᱫᱚ᱾ ᱱᱚᱣᱟ ᱠᱚ ᱡᱩᱫᱤ ᱵᱚᱱ ᱥᱟᱢᱟᱝᱟ, ᱛᱟᱦᱚᱞᱮ ᱩᱱᱠᱩ ᱪᱷᱟᱹᱛᱤᱠ ᱥᱟᱞᱟᱜ ᱟᱵᱚ ᱠᱚ ᱢᱤᱫ ᱜᱚᱫ ᱠᱟᱵᱚᱱᱟ᱾ ᱱᱚᱝᱠᱟ ᱞᱟᱥᱮᱨ ᱠᱚᱞᱚᱢ ᱟᱛᱮᱫ ᱦᱚᱲ ᱠᱤᱱᱛᱩ ᱠᱟᱞᱪᱟᱨ ᱨᱤᱥᱟᱨᱪ ᱚᱯᱷᱤᱥ ᱨᱮ ᱫᱩᱲᱩᱵ ᱠᱟᱛᱮ ᱢᱮᱱᱟᱜ ᱠᱚᱣᱟ, ᱡᱟᱦᱟᱸ ᱛᱮᱫᱚ ᱟᱵᱚ ᱨᱟᱠᱷᱟ ᱫᱚᱦᱚ ᱴᱷᱟᱶ ᱢᱮᱱᱟᱜ ᱛᱟᱵᱚᱱᱟ᱾ ᱱᱚᱣᱟ ᱠᱷᱚᱱ ᱢᱤᱫ ᱫᱤᱱ ᱵᱚᱱ ᱪᱷᱩᱰᱟᱹᱨᱚᱜᱼᱟ ᱟᱵᱚ ᱛᱮᱜᱮ᱾ ᱤᱱᱟᱹ ᱛᱟᱭᱚᱢ ᱵᱟᱦᱟ ᱥᱚᱦᱨᱟᱭ ᱨᱮ ᱛᱩᱢᱫᱟᱹᱜ ᱴᱟᱢᱟᱠ ᱨᱩᱨᱩᱭᱟᱵᱚᱱ ᱟᱭᱢᱟ ᱦᱚᱲ ᱜᱮ᱾ ᱟᱭᱢᱟ ᱟᱛᱳ ᱨᱮ ᱧᱮᱞᱚᱜ ᱠᱟᱱᱟ ᱛᱩᱢᱫᱟᱹᱜ ᱴᱟᱢᱟᱠ ᱜᱮ ᱵᱟᱹᱱᱩᱜᱼᱟ, ᱴᱤᱢ ᱛᱮᱠᱚ ᱮᱱᱮᱡ ᱠᱟᱱᱟ᱾ ᱱᱮᱥ ᱯᱟᱨᱚᱢᱮᱱ ᱪᱟᱠᱚᱞᱛᱟᱹᱲᱤ ᱪᱷᱟᱛᱟ ᱠᱚᱢᱤᱴᱤ ᱴᱷᱮᱱ ᱤᱧ ᱢᱤᱴᱤᱝ ᱨᱤᱧ ᱪᱟᱞᱟᱣ ᱞᱮᱱᱟ᱾ ᱩᱱᱠᱩ ᱴᱷᱮᱱ ᱱᱮᱦᱚᱨ ᱢᱤᱫᱴᱮᱱ ᱜᱮ ᱛᱟᱦᱮᱸ ᱠᱟᱱᱟ ᱡᱮ ᱟᱯᱮᱭᱟᱜ ᱦᱮᱱᱰᱵᱤᱞ ᱨᱮ ᱮᱠᱫᱚᱢᱤᱧ ᱱᱮᱦᱚᱨᱚᱜ ᱠᱟᱱᱟ ᱡᱮ ᱠᱤᱨᱤᱧ ᱟᱹᱠᱷᱨᱤᱧ ᱦᱟᱺᱰᱤ ᱯᱟᱹᱣᱨᱟᱹ ᱵᱟᱝ ᱜᱟᱱᱚᱜᱼᱟ, ᱱᱚᱝᱠᱟ ᱠᱟᱹᱴᱤᱡ ᱚᱞ ᱛᱟᱵᱚᱱ ᱯᱮ᱾ ᱩᱱᱠᱩ ᱠᱚ ᱢᱮᱱ ᱠᱮᱫᱟ, "ᱜᱚᱢᱠᱮ, ᱵᱚᱞᱚᱱ ᱠᱟᱱᱟ, ᱛᱟᱭᱚᱢ ᱧᱚᱜ ᱮᱢ ᱦᱮᱡ ᱟᱠᱟᱱᱟ, ᱵᱟᱝᱞᱮ ᱜᱟᱱ ᱠᱮᱭᱟ, ᱛᱟᱭᱚᱢ ᱫᱟᱨᱟᱢ ᱞᱮ ᱠᱟᱛᱷᱟ ᱞᱮ ᱮᱢᱟᱢ ᱠᱟᱱᱟ, ᱟᱢ ᱥᱚᱸᱜᱮ ᱞᱮ ᱫᱩᱲᱩᱵᱼᱟ ᱫᱚᱥᱟᱨ ᱥᱮᱨᱢᱟ᱾" ᱢᱮᱱᱫᱟᱹᱧ, "ᱴᱷᱤᱠᱟᱹᱱ ᱜᱮᱭᱟ᱾" ᱠᱟᱛᱷᱟ ᱨᱮ ᱜᱟᱞᱢᱟᱨᱟᱣ ᱨᱟᱠᱟᱵ ᱮᱱᱟ᱾ ᱢᱤᱫ ᱦᱚᱲᱮ ᱞᱟᱹᱭᱫᱟ, ᱮᱱᱮᱡ ᱴᱤᱢ ᱱᱤᱛ ᱦᱚᱸ ᱵᱟᱝ ᱠᱚ ᱡᱚᱜᱟᱲ ᱟᱠᱟᱱᱟ, ᱢᱟᱱᱮ ᱵᱟᱠᱚ ᱧᱟᱢᱚᱜ ᱠᱟᱱᱟ᱾ ᱤᱧ ᱪᱷᱟᱛᱟ ᱧᱮᱞᱤᱧ ᱪᱟᱞᱟᱣ ᱟᱠᱟᱱᱟ ᱵᱟᱥ ᱛᱮ, ᱛᱟᱲᱟᱢ ᱛᱮ, 20-30 ᱴᱤ ᱟᱠᱷᱲᱟ, ᱟᱞᱮ ᱜᱟᱛᱮ ᱠᱚ ᱱᱤᱭᱟᱹ ᱜᱮ ᱤᱭᱟᱹ ᱛᱟᱦᱮᱱ ᱠᱟᱱ ᱛᱟᱦᱮᱸᱫ, ᱚᱠᱚᱭ ᱛᱤᱱᱟᱹᱜ ᱟᱠᱷᱲᱟ ᱨᱮᱵᱚ ᱮᱱᱮᱡ ᱫᱟᱲᱮᱭᱟᱜᱼᱟ᱾ ᱢᱮᱱᱠᱷᱟᱱ ᱱᱮᱥᱟᱜ ᱢᱤᱴᱤᱝ ᱨᱮᱧ ᱟᱸᱡᱚᱢ ᱠᱮᱫᱟ, ᱵᱟᱨᱭᱟ ᱴᱤᱢ ᱠᱚ ᱟᱹᱜᱩᱭᱮᱫ ᱠᱤᱱᱟ, ᱢᱤᱫᱴᱮᱱ ᱫᱚᱭ ᱦᱟᱛᱟᱣᱟ 8000 ᱴᱟᱠᱟ ᱪᱷᱟᱛᱟ ᱴᱟᱺᱰᱤ ᱨᱮ ᱮᱱᱮᱡ ᱞᱟᱹᱜᱤᱫ, ᱢᱤᱫᱴᱮᱱ ᱫᱚᱭ ᱦᱟᱛᱟᱣᱟ 5000 ᱴᱟᱠᱟ, ᱢᱮᱱᱫᱚ 8 5 13,000 ᱴᱟᱠᱟ ᱟᱵᱚ᱾ ᱛᱟᱦᱚᱞᱮ ᱛᱮᱦᱮᱧ ᱟᱵᱚᱣᱟᱜ ᱛᱩᱢᱫᱟᱹᱜ ᱴᱟᱢᱟᱠ, ᱟᱵᱚᱣᱟᱜ ᱮᱱᱮᱡ ᱴᱤᱢ ᱚᱠᱟᱨᱮ ᱪᱟᱞᱟᱣ ᱮᱱᱟ? ᱟᱵᱚ ᱪᱮᱫ ᱠᱟᱞᱪᱟᱨ ᱵᱚᱱ ᱥᱟᱵ ᱫᱚᱦᱚ ᱠᱮᱫᱟ? ᱚᱛᱷᱚᱪᱚ ᱚᱱᱟ ᱠᱚ ᱟᱛᱳ ᱠᱷᱚᱱ ᱜᱮ ᱡᱚᱠᱷᱚᱱ ᱨᱟᱡᱽ ᱟᱹᱨᱤ ᱵᱟᱭᱟᱨ ᱠᱚ ᱠᱳᱱᱳ ᱢᱤᱴᱤᱝ ᱠᱚ ᱦᱚᱦᱚᱭᱮᱫᱼᱟ, ᱮᱱ ᱦᱤᱞᱳᱜ ᱩᱱᱠᱩᱢ ᱧᱮᱞ ᱠᱚᱣᱟ, ᱩᱱᱠᱩᱣᱟᱜ ᱚᱱᱟ ᱵᱮᱱᱟᱨ ᱛᱮ, ᱩᱱᱠᱩᱣᱟᱜ ᱫᱟᱦᱲᱤ ᱛᱮ, ᱛᱤ ᱠᱟᱹᱴᱩᱵ ᱨᱮ ᱨᱩᱢᱟᱹᱞ ᱞᱮᱠᱟ ᱠᱚ ᱛᱚᱞ ᱟᱠᱟᱫᱼᱟ᱾ ᱟᱨ ᱩᱱᱠᱩ ᱦᱚᱲ ᱜᱮ ᱨᱟᱡᱽ ᱟᱹᱨᱤ ᱱᱮᱛᱟ ᱠᱚ ᱵᱟᱭᱟᱨ ᱠᱚ ᱫᱟᱨᱟᱢ ᱞᱟᱹᱜᱤᱫ ᱞᱟᱦᱟ ᱞᱟᱦᱟ ᱛᱮᱠᱚ ᱮᱱᱮᱡ ᱠᱟᱱᱟ᱾ ᱤᱧᱟᱹᱜ ᱢᱮᱱ ᱫᱚ ᱱᱚᱣᱟ ᱠᱟᱱᱟ ᱵᱟᱯ ᱫᱷᱚᱱ, ᱨᱟᱡᱽᱟᱹᱨᱤ ᱢᱤᱴᱤᱝ ᱢᱤᱪᱷᱤᱞ ᱨᱮ ᱫᱷᱚᱨᱚᱢ ᱨᱮᱱᱟᱜ ᱵᱚᱸᱜᱟᱣᱟᱜ ᱛᱩᱢᱫᱟᱹᱜ ᱴᱟᱢᱟᱠ ᱥᱟᱯᱟᱵ ᱠᱚᱫᱚ ᱟᱞᱚᱵᱚᱱ ᱤᱫᱤ ᱢᱟ᱾ ᱟᱵᱚ ᱫᱚᱵᱚᱱ ᱪᱟᱞᱟᱜ ᱢᱟ, ᱡᱩᱫᱤ ᱨᱟᱡᱽᱟᱹᱨᱤ ᱫᱚ ᱥᱟᱱᱟᱢ ᱦᱚᱲᱟᱜ ᱦᱚᱠ ᱠᱟᱱᱟ ᱜᱚᱱᱚᱛᱚᱱᱛᱨᱚ ᱱᱚᱣᱟ ᱫᱤᱥᱚᱢ ᱨᱮ᱾ ᱤᱱᱟᱹ ᱛᱟᱭᱚᱢ ᱥᱟᱹᱜᱩᱱ ᱵᱟᱯᱞᱟ ᱫᱟᱜ ᱟᱭᱢᱟ ᱟᱭᱠᱟᱨᱮ, ᱟᱛᱳ ᱨᱮ ᱧᱮᱞᱚᱜᱼᱟ, ᱚᱠᱚᱭ ᱫᱚ ᱜᱟᱸᱰᱚ ᱨᱮ, ᱚᱠᱚᱭ ᱫᱚ ᱵᱩᱞᱩ ᱨᱮ᱾ ᱟᱫᱚᱧ ᱢᱮᱱᱫᱟ, ᱟᱵᱚ ᱫᱚ ᱥᱟᱱᱟᱢ ᱠᱟᱛᱷᱟ ᱨᱚᱲ ᱨᱚᱲ ᱛᱮ ᱡᱚᱛᱚ ᱦᱚᱲ ᱵᱚᱱ ᱨᱚᱲᱟ, ᱦᱚᱲ ᱠᱷᱟᱱ ᱜᱮ ᱯᱮᱲᱟ᱾ ᱛᱚ ᱦᱚᱲ ᱠᱷᱟᱱ ᱜᱮ ᱡᱩᱫᱤ ᱯᱮᱲᱟ ᱠᱟᱱᱟ ᱵᱚᱱ ᱟᱵᱚ, ᱛᱟᱦᱞᱮ ᱟᱵᱚ ᱦᱚᱲᱟᱜ ᱫᱚ ᱢᱤᱫᱴᱮᱱ ᱜᱮ ᱟᱹᱨᱤ ᱦᱩᱭᱩᱜ ᱫᱚᱨᱠᱟᱨ ᱠᱟᱱᱟ᱾ ᱱᱚᱣᱟ ᱯᱩᱨᱩᱞᱤᱭᱟᱹ ᱡᱮᱞᱟ ᱢᱚᱦᱚᱞ ᱯᱟᱦᱴᱟ ᱠᱷᱚᱱ ᱱᱚᱝᱠᱟ ᱦᱚᱸ ᱟᱹᱰᱤ ᱠᱚ ᱧᱮᱞ ᱟᱠᱟᱱᱟ᱾ ᱟᱵᱚᱣᱟᱜ ᱯᱩᱱᱭᱟᱹ ᱥᱟᱵ ᱰᱤᱵᱷᱤᱥᱚᱱ ᱢᱮᱱᱟᱜᱼᱟ, ᱨᱚᱜᱷᱩᱱᱟᱛᱷᱯᱩᱨ, ᱡᱷᱟᱞᱫᱟ, ᱢᱟᱱᱵᱟᱡᱟᱨ, ᱯᱩᱨᱩᱞᱤᱭᱟᱹ ᱥᱚᱫᱚᱨ᱾ ᱡᱚᱛᱚ ᱥᱟᱵ ᱰᱤᱵᱷᱤᱥᱚᱱ ᱨᱮᱱ ᱟᱵᱚᱨᱮᱱ ᱢᱟᱹᱡᱷᱤ ᱵᱟᱵᱟ ᱠᱚ ᱟᱛᱮ ᱠᱚᱢ ᱵᱮᱥᱤ ᱠᱟᱛᱮ ᱯᱩᱱᱭᱟᱹ ᱫᱩᱲᱩᱵ ᱦᱩᱭ ᱟᱠᱟᱱᱟ᱾ ᱯᱟᱨᱚᱢᱮᱱ ᱵᱟᱨ ᱯᱮ ᱥᱮᱨᱢᱟ ᱞᱚᱠᱰᱟᱣᱩᱱ ᱢᱟᱲᱟᱝ ᱨᱮ ᱚᱸᱰᱮ ᱱᱤᱭᱟᱹ ᱜᱮ ᱜᱚᱴᱟ ᱦᱩᱭ ᱞᱮᱱᱟ ᱡᱮ ᱟᱯᱟᱱ ᱟᱹᱯᱤᱱ ᱥᱟᱵ ᱰᱤᱵᱷᱤᱥᱚᱱ ᱨᱮᱱᱟᱜ ᱟᱵᱚ ᱟᱹᱨᱤᱪᱟᱹᱞᱤ ᱠᱚ ᱡᱟᱛᱮ ᱢᱤᱫ ᱠᱟᱛᱮ ᱵᱚᱱ ᱥᱟᱵ ᱫᱚᱦᱚ ᱫᱟᱲᱮᱜ ᱢᱟ ᱮᱵᱚᱝ ᱛᱟᱭᱚᱢ ᱫᱟᱨᱟᱢ ᱨᱮᱱ ᱟᱵᱚᱨᱮᱱ ᱯᱚᱯᱚᱝᱲᱟ ᱛᱤᱨᱮ ᱵᱚᱱ ᱪᱟᱞ ᱫᱟᱲᱮᱜ ᱢᱟ, ᱱᱚᱝᱠᱟ ᱠᱩᱨᱩᱢᱩᱴᱩ ᱢᱤᱫᱴᱤᱡ ᱪᱟᱞᱟᱜ ᱠᱟᱱᱟ᱾ ᱥᱮᱱᱴᱨᱟᱞ ᱠᱚᱢᱤᱴᱤ ᱨᱮ ᱦᱚᱭᱛᱳ ᱚᱞ ᱵᱮᱞ ᱞᱮᱫᱼᱟ ᱠᱚ ᱡᱮ ᱢᱤᱫ ᱟᱹᱨᱤ ᱛᱮ ᱪᱤᱠᱟᱹᱛᱮ ᱵᱚᱱ ᱛᱚᱞᱚᱜᱼᱟ᱾ ᱟᱵᱚ ᱫᱚ ᱛᱤᱦᱤᱧ ᱱᱚᱣᱟ ᱟᱛᱳ ᱨᱮ ᱱᱚᱝᱠᱟ, ᱦᱟᱱᱟ ᱟᱛᱳ ᱨᱮ ᱦᱟᱱᱠᱟ, ᱴᱚᱴᱷᱟ ᱠᱮ ᱴᱚᱴᱷᱟ ᱟᱞᱟᱜᱽ ᱜᱮ ᱛᱟᱵᱚᱱᱟ᱾ ᱱᱚᱜᱼᱚ ᱱᱟ ᱠᱚ ᱡᱩᱫᱤ ᱵᱟᱧᱪᱟᱣ ᱞᱟᱜᱟᱣ ᱵᱚᱱᱟ, ᱛᱟᱦᱚᱞᱮ ᱟᱵᱚ ᱱᱚᱜᱼᱚ ᱱᱟ ᱠᱚ ᱦᱚᱸ ᱟᱵᱚ ᱨᱩᱠᱷᱤᱭᱟᱹ ᱫᱚᱦᱚ ᱞᱟᱜᱟᱣ ᱵᱚᱱᱟ ᱮᱵᱚᱝ ᱩᱭᱦᱟᱹᱨ ᱞᱟᱜᱟᱣ ᱵᱚᱱᱟ᱾ ᱟᱨ ᱢᱤᱫᱴᱮᱱ ᱱᱤᱭᱟᱹ ᱥᱚᱥᱱᱚᱜ ᱡᱩᱜᱽ ᱨᱮ ᱟᱭᱢᱟ ᱫᱟᱢᱟᱱ ᱫᱟᱢᱟᱱ ᱦᱚᱨᱚᱜ ᱵᱟᱸᱫᱮ, ᱥᱟᱹᱲᱤ ᱡᱟᱢᱟ, ᱥᱟᱹᱲᱤ ᱥᱟᱭᱟ, ᱫᱷᱩᱛᱤ ᱯᱟᱹᱧᱪᱤ ᱠᱚ ᱧᱟᱢᱚᱜ ᱠᱟᱱᱟ᱾ ᱱᱚᱣᱟ ᱪᱮᱛᱟᱱ ᱨᱮ ᱢᱤᱫᱴᱮᱱ ᱨᱚᱲ ᱛᱮᱭᱟᱜ ᱫᱚ ᱱᱚᱣᱟ ᱠᱟᱱᱟ, ᱟᱵᱚᱭᱤᱡ ᱱᱟᱣᱟ ᱵᱟᱹᱦᱩ ᱡᱟᱦᱟᱸᱭ ᱫᱚ ᱟᱨ ᱢᱤᱫᱴᱮᱱ ᱜᱷᱟᱨᱚᱸᱡᱽ ᱨᱮ ᱱᱟᱣᱟ ᱵᱟᱹᱦᱩ ᱠᱟᱛᱮ ᱮ ᱪᱟᱞᱟᱜᱼᱟ, ᱛᱚ ᱟᱵᱚ ᱫᱚ ᱟᱵᱚ ᱵᱟᱯᱞᱟ ᱚᱲᱟᱜ ᱨᱮᱫᱚ ᱥᱟᱥᱟᱝ ᱨᱮᱱᱟᱜ ᱢᱟᱹᱱ ᱫᱚ ᱟᱞᱟᱫᱟ ᱠᱟᱛᱮ ᱵᱟᱝ ᱞᱟᱹᱭ ᱞᱟᱜᱟᱜᱼᱟ᱾ ᱡᱚᱛᱚ ᱦᱚᱲ ᱜᱮᱵᱚ ᱵᱟᱰᱟᱭᱟ ᱥᱟᱥᱟᱝ ᱨᱮᱱᱟᱜ ᱢᱟᱹᱱ ᱪᱮᱫ ᱠᱟᱱᱟ, ᱥᱟᱥᱟᱝ ᱥᱩᱴ ᱥᱟᱹᱲᱤ ᱥᱮ ᱥᱟᱥᱟᱝ ᱫᱷᱩᱛᱤ᱾ ᱚᱱᱟᱛᱮ ᱤᱧᱟᱹᱜ ᱢᱮᱱ ᱫᱚ ᱠᱩᱞᱦᱤ ᱢᱩᱪᱟᱹᱫ ᱨᱮ ᱰᱟᱦᱟᱨ ᱥᱟᱹᱲᱤ ᱧᱩᱛᱩᱢ ᱠᱟᱛᱮ ᱟᱨ ᱢᱤᱫᱴᱮᱱ ᱥᱟᱹᱲᱤ ᱵᱟᱸᱫᱮ ᱦᱚᱪᱚ ᱠᱟᱛᱮ ᱩᱱᱤ ᱱᱟᱣᱟ ᱵᱟᱹᱦᱩ ᱫᱚ ᱟᱭᱟᱜ ᱱᱟᱣᱟ ᱜᱷᱟᱨᱚᱸᱡᱽ ᱨᱮ ᱡᱟᱦᱟᱸᱭ ᱪᱟᱞᱟᱜ ᱠᱟᱱ, ᱟᱞᱚ ᱠᱩᱞᱮ ᱢᱟ ᱟᱯᱳᱧ, ᱩᱱᱤ ᱫᱚ ᱚᱠᱟ ᱥᱟᱥᱟᱝ ᱥᱟᱹᱲᱤ ᱢᱮᱱᱟᱜᱼᱟ, ᱡᱟᱦᱟᱸ ᱛᱮᱫᱚ ᱵᱚ ᱚᱡᱚᱜ ᱡᱟᱯᱟᱜ ᱟᱠᱟᱫᱮᱭᱟ, ᱡᱟᱦᱟᱸ ᱛᱮᱫᱚ ᱫᱟᱹᱣᱲᱟᱹ ᱪᱮᱛᱟᱱ ᱨᱮ ᱫᱮᱡ ᱟᱠᱟᱱᱟ, ᱚᱱᱟ ᱟᱛᱮᱫ ᱜᱮ ᱩᱱᱤ ᱫᱚ ᱟᱭᱟᱜ ᱱᱟᱣᱟ ᱜᱷᱟᱨᱚᱸᱡᱽ ᱨᱮᱭ ᱵᱚᱞᱚᱱ ᱢᱟ᱾ ᱱᱚᱣᱟ ᱦᱚᱨ ᱰᱟᱦᱟᱨ ᱟᱵᱚ ᱢᱟᱹᱡᱷᱤ ᱵᱟᱵᱟ ᱠᱚᱵᱚᱱ ᱩᱫᱩᱜ ᱟᱭ ᱢᱟ᱾ ᱱᱤᱭᱟᱹ ᱛᱟᱭᱚᱢ ᱟᱵᱚᱨᱮᱱ ᱧᱩᱛᱩᱢ ᱠᱚ ᱥᱟᱱᱟᱢ ᱦᱚᱲ ᱠᱚ ᱨᱚᱲ ᱠᱟᱱᱟ, ᱟᱵᱚ ᱫᱚ ᱜᱚᱲᱚᱢ ᱧᱩᱛᱩᱢ ᱛᱮ ᱟᱵᱚᱨᱮᱱ ᱜᱤᱫᱟᱹᱨ ᱠᱚᱵᱚᱱ ᱧᱩᱛᱩᱢ ᱠᱚᱣᱟ᱾ ᱟᱵᱚᱣᱟᱜ ᱫᱚ ᱱᱚᱣᱟ ᱫᱚ ᱢᱤᱫᱴᱮᱱ ᱴᱨᱮᱰᱤᱥᱚᱱᱟᱞ ᱥᱤᱥᱴᱮᱢ ᱠᱟᱱᱟ, ᱮᱵᱚᱝ ᱚᱱᱟ ᱥᱤᱥᱴᱮᱢ ᱨᱮᱱ ᱦᱚᱲ ᱠᱟᱱᱟ ᱵᱚᱱ ᱟᱵᱚ᱾ ᱧᱩᱛᱩᱢ ᱧᱩᱢ ᱛᱮᱜᱟᱱ ᱵᱩᱡᱩᱜᱼᱟ ᱱᱩᱭ ᱫᱚ ᱚᱠᱟ ᱵᱟᱠᱷᱳᱞ ᱨᱮᱱ ᱦᱚᱲ ᱠᱟᱱᱟᱭ᱾ ᱱᱚᱝᱠᱟᱱ ᱦᱚᱲ ᱢᱮᱱᱟᱜ ᱠᱚᱣᱟ, ᱚᱱᱟ ᱨᱮ ᱦᱚᱭᱛᱳ ᱞᱟᱹᱴᱩ ᱠᱟᱹᱴᱤᱡ ᱢᱮᱥᱟᱣᱟᱜᱼᱟ ᱠᱚ, ᱢᱮᱱᱠᱷᱟᱱ ᱜᱚᱲᱚᱢ ᱦᱟᱲᱟᱢ ᱟᱜ ᱧᱩᱛᱩᱢ ᱟᱞᱚᱵᱚᱱ ᱟᱫ ᱢᱟ᱾ ᱟᱵᱚ ᱨᱟᱠᱟᱵ ᱫᱤᱱ ᱠᱮᱥᱚᱨᱜᱚᱲ ᱚᱧᱪᱚᱞ ᱨᱮ ᱯᱚᱨᱠᱚᱴᱟ ᱟᱹᱛᱩ ᱯᱮ ᱟᱸᱡᱚᱢ ᱟᱠᱟᱫᱟ, 5ᱮᱭ ᱟᱜᱚᱥᱴ ᱠᱷᱮᱞᱩ ᱢᱩᱨᱢᱩᱣᱟᱜ ᱩᱭᱦᱟᱹᱨ ᱟᱠᱷᱲᱟ ᱦᱩᱭᱩᱜᱼᱟ᱾ ᱛᱚ ᱚᱸᱰᱮ ᱩᱱᱤ ᱠᱷᱮᱞᱩ ᱧᱩᱛᱩᱢ ᱤᱫᱤ ᱠᱟᱛᱮ ᱱᱚᱜᱼᱚ ᱱᱚᱝᱠᱟ ᱜᱮ ᱢᱤᱫᱴᱮᱱ ᱰᱤᱵᱮᱴ ᱥᱮ ᱠᱚᱱᱴᱨᱳᱵᱷᱟᱨᱥᱤ ᱛᱮᱭᱟᱨ ᱟᱠᱟᱱᱟ, ᱛᱚᱨᱠᱚ ᱛᱮᱭᱟᱨ ᱟᱠᱟᱱᱟ ᱡᱮ ᱠᱷᱮᱞᱩ ᱢᱟᱹᱡᱷᱤ, ᱡᱚᱠᱷᱚᱱ ᱜᱮ ᱠᱷᱮᱞᱩ ᱧᱩᱛᱩᱢ ᱛᱮ ᱚᱸᱰᱮ ᱢᱤᱫᱴᱤᱡ ᱯᱨᱳᱜᱨᱟᱢ ᱦᱩᱭᱩᱜ ᱠᱟᱱᱟ, ᱳᱭᱛᱤᱦᱟᱥᱤᱠ ᱢᱤᱫᱴᱮᱱ ᱩᱱᱤ ᱡᱚᱠᱷᱚᱱ ᱦᱩᱞᱜᱟᱹᱨᱤᱭᱟᱹ ᱠᱟᱱᱟᱭ, ᱩᱱᱤ ᱡᱚᱠᱷᱚᱱ ᱥᱟᱨᱦᱟᱣ ᱦᱩᱭᱩᱜ ᱠᱟᱱᱟ, ᱩᱱᱤ ᱧᱩᱛᱩᱢ ᱛᱮ ᱡᱚᱠᱷᱚᱱ ᱚᱸᱰᱮ ᱫᱷᱤᱨᱤ ᱢᱤᱫᱴᱤᱡ ᱯᱨᱚᱛᱤᱥᱴᱷᱟᱜ ᱠᱟᱱᱟ, ᱯᱷᱚᱞᱚᱠ ᱵᱤᱫᱚᱜ ᱠᱟᱱᱟ, ᱩᱱ ᱚᱠᱛᱮ ᱦᱟᱱᱟ ᱵᱟᱠᱷᱳᱞ ᱨᱮᱱ ᱦᱚᱲ ᱠᱚ ᱢᱮᱱᱫᱟ, "ᱩᱱᱤ ᱠᱷᱮᱞᱩ ᱫᱚ ᱟᱞᱮᱭᱤᱡ ᱠᱟᱱᱟᱭ", ᱱᱚᱣᱟ ᱵᱟᱠᱷᱳᱞ ᱨᱮᱱ ᱦᱚᱲ ᱠᱚ ᱢᱮᱱᱫᱟ, "ᱩᱱᱤ ᱠᱷᱮᱞᱩ ᱫᱚ ᱟᱞᱮᱭᱤᱡ ᱠᱟᱱᱟᱭ᱾" ᱢᱮᱱᱠᱷᱟᱱ ᱚᱱᱮ ᱡᱮ ᱜᱚᱲᱚᱢ ᱧᱩᱛᱩᱢ ᱛᱮ ᱩᱱᱤ ᱠᱷᱮᱞᱩ ᱜᱚᱲᱚᱢ ᱜᱮ ᱦᱩᱭ ᱟᱠᱟᱱᱟ, ᱜᱚᱲᱚᱢ ᱠᱷᱮᱞᱩ, ᱚᱱᱟ ᱦᱚᱛᱮᱡ ᱛᱮᱜᱮ ᱩᱱᱤ ᱠᱷᱮᱞᱩᱣᱟᱜ ᱚᱸᱰᱮ ᱫᱷᱤᱨᱤ ᱵᱤᱫ ᱛᱮ ᱠᱤᱱᱛᱩ ᱥᱚᱢᱵᱷᱚᱵ ᱟᱠᱟᱱᱟ᱾ ᱵᱟᱝᱠᱷᱟᱱ ᱚᱱᱟ ᱢᱟᱲᱟᱝ ᱨᱮ ᱱᱚᱝᱠᱟ ᱟᱭᱢᱟ ᱰᱤᱵᱮᱴ ᱦᱩᱭ ᱞᱮᱱᱟ ᱡᱮ ᱵᱟᱝᱢᱟ ᱩᱱᱠᱩᱴᱟᱜ ᱢᱩᱨᱢᱩ ᱨᱮᱱ ᱠᱟᱱᱟᱭ ᱱᱩᱭ ᱠᱷᱮᱞᱩ ᱫᱚ, ᱱᱩᱠᱩᱴᱟᱜ ᱨᱮᱱ ᱫᱚ ᱵᱟᱝ ᱠᱟᱱᱟᱭ᱾ ᱚᱠᱚᱭ ᱢᱟᱭ ᱢᱮᱱᱮᱫ ᱵᱟᱝ ᱦᱟᱱᱟᱴᱟᱜ ᱟᱹᱛᱩ ᱨᱮᱱ ᱠᱟᱱᱟᱭ, ᱩᱱᱤ ᱠᱟᱱᱟᱭ᱾ ᱚᱛᱚᱮᱵ ᱟᱵᱚᱣᱟᱜ ᱩᱯᱨᱩᱢ ᱡᱩᱫᱤ ᱡᱤᱭᱟᱹᱲ ᱫᱚᱦᱚ ᱞᱟᱜᱟᱣ ᱵᱚᱱᱟ, ᱱᱚᱜᱼᱚ ᱱᱚᱣᱟ ᱠᱚ ᱧᱩᱛᱩᱢ ᱤᱭᱟᱹ ᱫᱚᱦᱚ ᱦᱚᱸ ᱠᱤᱱᱛᱩ ᱟᱵᱚ ᱛᱟᱞᱟᱨᱮ ᱫᱚᱦᱚ ᱞᱟᱜᱟᱣ ᱵᱚᱱᱟ᱾ ᱟᱨ ᱢᱤᱫᱴᱮᱱ ᱟᱵᱚ ᱛᱟᱞᱟᱨᱮ ᱠᱟᱛᱷᱟ ᱨᱮᱠᱚ ᱢᱮᱱᱟ, ᱛᱤᱦᱤᱧ ᱱᱚᱰᱮ ᱜᱟᱯᱟ ᱦᱟᱸᱰᱮ ᱪᱟᱞᱟᱜ ᱠᱟᱱᱟ ᱵᱤᱪᱟᱹᱨ, ᱵᱤᱪᱟᱹᱨ ᱠᱟᱛᱮ ᱵᱤᱪᱟᱹᱨᱤᱭᱟᱹ ᱠᱚᱴᱷᱮᱱ ᱱᱮᱦᱚᱨ, ᱟᱞᱚ ᱵᱚ ᱪᱟᱵᱟᱭ ᱢᱟ ᱥᱟᱶᱛᱟ ᱨᱮᱱᱟᱜ ᱪᱤᱛᱟᱹᱨ᱾ ᱢᱮᱱᱫᱚ ᱚᱠᱟ ᱫᱷᱟᱯ ᱨᱮᱱᱟᱜ ᱵᱤᱪᱟᱹᱨ ᱠᱟᱱᱟ ᱟᱯᱩᱧ, ᱟᱵᱚ ᱚᱱᱟ ᱫᱷᱟᱯ ᱨᱮᱵᱚ ᱥᱟᱞᱟ ᱜᱚᱴᱟᱭ ᱢᱟ᱾ ᱟᱛᱳ ᱨᱮ ᱡᱩᱫᱤ ᱵᱟᱵᱚ ᱫᱟᱲᱮᱭᱟᱜᱼᱟ, ᱯᱩᱲᱥᱤ ᱪᱟᱞᱟᱜᱼᱟ, ᱯᱩᱲᱥᱤ ᱡᱩᱫᱤ ᱵᱟᱝ ᱦᱩᱭᱩᱜᱼᱟ, ᱯᱤᱲ ᱪᱟᱞᱟᱜᱼᱟ᱾ ᱟᱨ ᱢᱤᱫᱴᱮᱱ ᱠᱟᱛᱷᱟ ᱱᱚᱰᱮ ᱴᱷᱟᱹᱣᱠᱟᱹ ᱠᱟᱜ, ᱟᱛᱳ ᱟᱨ ᱯᱩᱲᱥᱤ ᱜᱮ ᱠᱤᱱᱛᱩ ᱦᱩᱭᱩᱜ ᱠᱟᱱᱟ ᱢᱟᱹᱡᱷᱤ ᱢᱚᱦᱚᱞ᱾ ᱱᱚᱜᱼᱚᱭ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱧᱩᱛᱩᱢ ᱥᱮ, ᱱᱚᱣᱟ ᱫᱚ ᱵᱟᱨᱭᱟ ᱢᱚᱦᱚᱞ ᱛᱮ ᱛᱮᱭᱟᱨ ᱟᱠᱟᱱᱟ᱾ ᱟᱹᱛᱩ ᱢᱟᱹᱡᱷᱤ, ᱯᱩᱲᱥᱤ ᱢᱟᱹᱡᱷᱤ, ᱱᱚᱣᱟ ᱫᱚ ᱦᱩᱭᱩᱜ ᱠᱟᱱᱟ ᱢᱟᱹᱡᱷᱤ ᱢᱚᱦᱚᱞ᱾ ᱟᱨ ᱯᱤᱲ ᱠᱷᱚᱱ ᱢᱩᱞᱩᱠ, ᱥᱟᱵ ᱰᱤᱵᱷᱤᱥᱚᱱ ᱢᱮᱱᱫᱚ ᱛᱚᱞᱞᱟᱴ, ᱯᱚᱱᱚᱛ, ᱡᱮᱞᱟ, ᱯᱚᱯᱱᱚᱛ, ᱯᱚᱱᱚᱛ, ᱫᱤᱥᱚᱢ, ᱱᱚᱣᱟ ᱫᱚ ᱯᱟᱨᱜᱟᱱᱟ ᱢᱚᱦᱚᱞ᱾ ᱚᱱᱟᱛᱮ ᱟᱯᱟᱱ ᱟᱹᱯᱤᱱ ᱴᱷᱟᱶ ᱨᱮᱱᱟᱜ ᱠᱟᱹᱭ ᱠᱟᱹᱯᱷᱟᱹᱨᱤ, ᱦᱤᱥᱟᱹ ᱥᱩᱭᱟᱹ ᱠᱚᱫᱚ ᱟᱯᱟᱱ ᱟᱹᱯᱤᱱ ᱴᱷᱟᱶ ᱨᱮᱵᱚᱱ ᱥᱟᱞᱟ ᱜᱚᱴᱟᱭ ᱢᱟ᱾ ᱟᱹᱛᱷᱟᱹᱲᱤᱭᱟᱹᱜ ᱛᱮ ᱟᱵᱚ ᱪᱤᱠᱟᱹᱲ ᱯᱤᱸᱰᱟᱹ ᱟᱨᱟᱜ ᱫᱚᱞᱟᱱ ᱟᱞᱚᱵᱚᱱ ᱤᱫᱤ ᱢᱟ᱾ ᱟᱹᱠᱷᱤᱨ ᱨᱮ ᱟᱵᱚᱣᱟᱜ ᱜᱮ ᱯᱚᱠᱮᱴ ᱠᱷᱟᱹᱞᱤᱜᱼᱟ ᱮᱵᱚᱝ ᱢᱤᱫ ᱫᱤᱱ ᱟᱵᱚ ᱫᱚ ᱚᱸᱰᱮ ᱜᱮ ᱛᱟᱦᱮᱱ ᱞᱟᱜᱟᱣ ᱵᱚᱱᱟ᱾ ᱤᱱᱟᱹ ᱛᱟᱭᱚᱢᱮ ᱢᱮᱱᱟ, ᱵᱤᱪᱟᱹᱨ ᱠᱟᱛᱮ ᱟᱭᱢᱟ ᱡᱟᱭᱜᱟ ᱨᱮ ᱧᱮᱞᱚᱜ ᱠᱟᱱᱟ, ᱟᱵᱚᱣᱟᱜ ᱰᱟᱸᱰᱚᱢ ᱥᱮ ᱯᱷᱩᱨᱟᱹᱱ ᱞᱟᱠᱷ ᱴᱟᱠᱟ, 1.5 ᱞᱟᱠᱷ ᱴᱟᱠᱟ᱾ ᱚᱠᱚᱭ ᱵᱚᱱ ᱟᱹᱫᱟᱹᱭ ᱠᱟᱱᱟ? ᱚᱠᱚᱭ ᱞᱟᱹᱜᱤᱫ ᱢᱮᱱᱟᱜ ᱵᱚᱱᱟ ᱟᱵᱚ ᱫᱚ? ᱟᱵᱚ ᱡᱩᱫᱤ ᱵᱤᱪᱟᱹᱨᱤᱭᱟᱹ ᱠᱟᱱᱟ ᱵᱚᱱ, ᱟᱵᱚ ᱡᱩᱫᱤ ᱛᱨᱤᱛᱤᱭᱚ ᱯᱚᱠᱠᱷᱚ ᱠᱟᱱᱟ ᱵᱚᱱ, ᱵᱟᱨ ᱦᱚᱲ ᱠᱤᱱ ᱛᱟᱯᱟᱢ ᱠᱟᱹᱭᱡᱟᱹ ᱠᱷᱟᱹᱯᱟᱹᱨᱤ ᱠᱟᱱᱟ, ᱛᱟᱦᱞᱮ 1.5 ᱞᱟᱠᱷ ᱴᱟᱠᱟ ᱟᱹᱫᱟᱹᱭ ᱩᱱᱠᱤᱱ ᱠᱤ ᱟᱵᱚᱨᱮᱱ ᱵᱟᱝ ᱠᱟᱱᱟ ᱠᱤᱱ? ᱚᱱᱟᱛᱮ ᱟᱵᱚ ᱵᱤᱪᱟᱹᱨ ᱫᱚ ᱵᱤᱪᱟᱹᱨ ᱞᱮᱠᱟᱜᱮ ᱦᱩᱭᱩᱜ ᱢᱟ᱾ 12 ᱢᱚᱱ ᱨᱮᱱᱟᱜ ᱵᱟᱸᱫᱤ ᱡᱩᱫᱤᱢ ᱦᱤᱥᱟᱹᱵᱟ, ᱢᱤᱫ ᱢᱩᱲᱤ ᱨᱮᱱᱟᱜ ᱦᱚᱸ ᱵᱟᱸᱫᱤ ᱦᱩᱭᱩᱜᱼᱟ ᱟᱨ 12 ᱢᱚᱱ ᱛᱮᱦᱚᱸ ᱵᱟᱸᱫᱤ ᱦᱩᱭᱩᱜᱼᱟ᱾ 5000 ᱴᱟᱠᱟ ᱜᱮ 500 ᱛᱮᱦᱚᱸ ᱦᱩᱭᱩᱜᱼᱟ, 100 ᱴᱟᱠᱟ ᱨᱮᱱᱟᱜ 10 ᱴᱟᱠᱟ ᱛᱮᱦᱚᱸ ᱦᱩᱭᱩᱜᱼᱟ᱾ ᱫᱳᱥ ᱫᱚ ᱫᱳᱥ ᱜᱮ, ᱫᱳᱥᱤ ᱵᱟᱵᱟ ᱫᱳᱥᱮ ᱵᱟᱛᱟᱣ ᱠᱮᱫ ᱛᱟᱢᱟ, ᱢᱟᱱᱮ ᱟᱢᱮᱢ ᱡᱤᱛᱠᱟᱹᱨ ᱮᱱᱟ ᱵᱤᱪᱟᱹᱨᱤᱭᱟᱹ ᱞᱮᱠᱟᱛᱮ᱾ ᱟᱹᱛᱷᱟᱹᱲᱤᱭᱟᱹ ᱱᱚᱝᱠᱟ ᱦᱟᱢᱟᱞ ᱞᱟᱫᱮ ᱟᱵᱚᱨᱮᱱ ᱫᱤᱥᱩᱣᱟᱹ ᱠᱚ ᱟᱞᱚᱵᱚᱱ ᱞᱟᱫᱮᱭᱟᱠᱚ ᱢᱟ᱾ ᱟᱨ ᱢᱤᱫᱴᱮᱱ ᱡᱟᱦᱟᱸ ᱫᱚ ᱡᱚᱛᱚ ᱠᱷᱚᱱᱟᱜ ᱵᱟᱹᱲᱤᱡ ᱚᱨᱥᱚᱝ, ᱟᱨ ᱚᱱᱟ ᱵᱟᱹᱲᱤᱡ ᱚᱨᱥᱚᱝ ᱫᱚ ᱦᱩᱭᱩᱜ ᱠᱟᱱᱟ, ᱱᱚᱰᱮ ᱤᱧᱤᱧ ᱛᱤᱸᱜᱩ ᱟᱠᱟᱱ, ᱢᱮᱱᱫᱚ ᱟᱞᱮ ᱞᱮᱠᱟᱱ ᱡᱟᱦᱟᱸᱭ ᱠᱚ ᱠᱟᱹᱴᱤᱡ ᱥᱚᱨᱠᱟᱨᱟᱜ ᱚᱲᱟᱜ ᱠᱚᱨᱮ ᱢᱮᱱᱟᱜ ᱞᱮᱭᱟ, ᱴᱟᱠᱟ ᱯᱚᱭᱥᱟᱭ ᱫᱟᱞᱮ ᱵᱟᱹᱲᱛᱤ ᱠᱚ, ᱡᱟᱦᱟᱸᱭ ᱠᱚ ᱚᱱᱠᱟᱱ ᱠᱚ ᱱᱚᱰᱮ ᱢᱮᱱᱟᱜ ᱵᱚᱱᱟ, ᱟᱞᱚᱵᱚᱱ ᱢᱚᱱᱮ ᱢᱟ ᱟᱞᱮᱭ ᱢᱮᱛᱟ ᱞᱮ ᱠᱟᱱᱟ᱾ ᱥᱚᱢᱟᱡᱽ ᱨᱮ ᱱᱚᱝᱠᱟᱱ ᱴᱟᱠᱟ ᱯᱚᱭᱥᱟᱣᱟᱱ ᱦᱚᱲ ᱟᱵᱚ ᱥᱚᱢᱟᱡᱽ ᱨᱮ ᱠᱚᱛᱚᱠ ᱜᱩᱞᱟ ᱱᱤᱭᱚᱢ ᱱᱚᱝᱠᱟ ᱵᱚᱱ ᱟᱹᱜᱩ ᱜᱚᱫ ᱟᱠᱟᱫᱼᱟ, ᱡᱟᱦᱟᱸ ᱫᱚ ᱥᱟᱫ ᱡᱚᱢ ᱵᱚᱱ ᱢᱮᱛᱟᱜ ᱠᱟᱱᱟ᱾ ᱢᱟᱹᱭ ᱥᱮ ᱥᱟᱫ ᱫᱟᱠᱟ ᱤᱫᱤ ᱵᱚ ᱪᱟᱞᱟᱜᱼᱟ, ᱜᱚᱴᱟ ᱠᱩᱞᱦᱤ ᱤᱫᱤ ᱟᱠᱟᱫ ᱠᱚᱣᱟ᱾ ᱚᱸᱰᱮ ᱵᱟᱞᱟ ᱠᱚᱲᱟ ᱦᱚᱸᱭ ᱢᱮᱱ ᱠᱟᱣᱫᱮᱭᱟ, ᱜᱚᱴᱟ ᱠᱩᱞᱦᱤ ᱞᱟᱹᱭ ᱟᱠᱚ ᱯᱮ ᱦᱳ, ᱱᱩᱱᱟᱹᱜ ᱵᱚᱱ ᱥᱟᱹᱛ ᱥᱟᱯᱲᱟᱜ ᱠᱟᱱᱟ, ᱢᱚᱴᱷᱮ ᱟᱞᱚᱯᱮ ᱪᱤᱱᱛᱟᱹᱭᱟ, ᱟᱞᱮ ᱢᱮᱱᱟᱜ ᱵᱚᱱᱟ, ᱟᱵᱚ ᱢᱮᱱᱟᱜ ᱵᱚᱱᱟ᱾ ᱛᱚ ᱱᱚᱜᱼᱚᱭ ᱱᱚᱣᱟ ᱟᱵᱚ ᱥᱟᱫ ᱚᱠᱚᱭ ᱞᱟᱹᱜᱤᱫ ᱠᱟᱱᱟ? ᱥᱟᱫ ᱫᱚ ᱩᱱᱤᱜᱮ ᱩᱯᱚᱵᱷᱳᱜᱽ ᱦᱚᱪᱚᱣᱟᱭ ᱢᱮ᱾ ᱟᱹᱛᱩ ᱦᱚᱲᱟᱜ ᱫᱚ ᱥᱟᱫ ᱨᱮᱱᱟᱜ ᱫᱚᱨᱠᱟᱨ ᱵᱟᱹᱱᱩᱜᱼᱟ᱾ ᱩᱱᱟᱹᱜ ᱪᱮᱫ ᱮᱢ ᱠᱷᱚᱨᱪᱟᱭᱟ? ᱤᱧᱤᱡ ᱢᱤᱫᱴᱮᱡ ᱜᱟᱛᱮ ᱠᱚᱲᱟ ᱡᱩᱱᱤᱭᱟᱨ ᱠᱟᱱᱟᱭ, ᱨᱮᱸᱜᱮᱡ ᱚᱲᱟᱜ ᱨᱮᱱ ᱜᱤᱫᱟᱹᱨ ᱠᱟᱱᱟᱭ, ᱯᱷᱟᱥᱴ ᱡᱮᱱᱟᱨᱮᱥᱚᱱ ᱮ ᱪᱟᱹᱠᱨᱤ ᱠᱟᱱᱟ, ᱠᱮᱥᱚᱨᱜᱚᱲ ᱡᱟᱹᱱᱩᱢᱩᱰᱤ ᱨᱮ ᱚᱲᱟᱜ ᱛᱟᱭ, ᱱᱟᱹᱭᱦᱟᱹᱨ ᱟᱠᱟᱫᱟᱭ ᱠᱤᱥᱟᱹᱬ ᱚᱲᱟᱜ ᱨᱮ᱾ ᱴᱩᱨᱤᱥᱴ ᱵᱟᱥ ᱠᱚ ᱨᱤᱡᱟᱨᱵᱷ ᱟᱠᱟᱫᱟ ᱢᱤᱫᱴᱮᱱ, ᱯᱤᱠᱟᱯ ᱵᱷᱮᱱ ᱢᱮᱱᱟᱜᱼᱟ ᱢᱤᱫᱴᱮᱱ, ᱥᱟᱛ ᱤᱫᱤ ᱠᱚ ᱪᱟᱞᱟᱜ ᱠᱟᱱᱟ᱾ ᱩᱱᱤ ᱵᱟᱹᱵᱩᱭ ᱞᱟᱹᱭᱫᱟ, "ᱫᱟᱫᱟ, ᱤᱧᱟᱹᱜ ᱪᱮᱫ ᱦᱟᱞᱚᱛ ᱦᱩᱭᱩᱜᱼᱟ? ᱱᱩᱱᱟᱹᱜ ᱦᱚᱲ ᱫᱩᱲᱩᱵ ᱨᱮᱱᱟᱜ ᱴᱷᱟᱶ ᱵᱟᱹᱧ ᱮᱢ ᱫᱟᱲᱮᱭᱟᱠᱚᱣᱟ᱾ ᱱᱮᱜᱼᱮ ᱛᱚ ᱥᱚᱵᱮᱡ ᱢᱟᱥᱴᱟᱨᱤᱧ ᱧᱟᱢ ᱟᱠᱟᱫᱼᱟ᱾" ᱩᱱᱠᱩ ᱵᱟᱠᱚ ᱟᱸᱡᱚᱢ ᱞᱮᱫᱼᱟ᱾ ᱨᱟᱡᱟᱱ ᱵᱟᱡᱟᱨ ᱩᱱᱤ ᱜᱮᱠᱚ ᱨᱤᱡᱟᱨᱵᱷ ᱦᱚᱪᱚ ᱠᱮᱫᱮᱭᱟ ᱵᱟᱥ, ᱟᱨ ᱠᱚ ᱪᱟᱞᱟᱣ ᱮᱱᱟ᱾ ᱚᱱᱟ ᱟᱛᱳ ᱨᱮᱱ ᱡᱚᱛᱚ ᱦᱚᱲ ᱠᱚ ᱡᱚᱢ ᱟᱢᱚᱞ ᱦᱚᱴᱚ ᱠᱮᱫ ᱠᱚᱣᱟ᱾ ᱥᱟᱫ ᱟᱣᱞᱟ ᱢᱟ ᱡᱟᱦᱟᱸᱭ ᱞᱟᱹᱜᱤᱫ ᱚᱱᱟ ᱢᱟ ᱦᱮᱸᱜᱮ᱾ ᱛᱚ ᱱᱚᱜᱼᱚ ᱱᱚᱣᱟ ᱠᱚ ᱠᱷᱚᱱ ᱟᱵᱚ ᱟᱥᱛᱮ ᱟᱥᱛᱮ ᱛᱮ ᱢᱟᱹᱡᱷᱤ ᱵᱟᱵᱟ ᱠᱚ, ᱡᱟᱦᱟᱸᱭ ᱜᱟᱹᱞᱤᱢ ᱚᱲᱟᱜ ᱨᱮ ᱱᱚᱣᱟ ᱠᱚ ᱚᱱᱠᱟᱱᱟᱜ ᱠᱟᱹᱢᱤ ᱠᱚ ᱥᱟᱵᱚᱜᱼᱟ, ᱩᱱᱤ ᱜᱟᱹᱞᱤᱢ ᱵᱟᱵᱟ ᱥᱚᱸᱜᱮ ᱟᱵᱚ ᱵᱚᱱ ᱨᱚᱲ ᱜᱟᱞᱢᱟᱨᱟᱜ ᱢᱟ᱾ ᱡᱩᱫᱤ ᱟᱸᱡᱚᱢ ᱵᱟᱭ ᱟᱸᱡᱚᱢ, ᱟᱵᱚᱨᱮᱱ ᱢᱚᱦᱚᱞ ᱨᱮᱱ ᱯᱤᱲ ᱨᱮᱱ ᱢᱩᱞᱩᱠ ᱨᱮᱱ ᱯᱟᱨᱜᱟᱱᱟ ᱵᱟᱵᱟ ᱠᱚ ᱢᱮᱱᱟᱜ ᱠᱚᱣᱟ, ᱱᱩᱠᱩ ᱴᱷᱮᱱ ᱵᱚᱱ ᱟᱨᱫᱟᱥ ᱢᱟ, ᱟᱵᱚᱣᱟᱜ ᱢᱟᱹᱭᱞᱟᱹ ᱟᱵᱚ ᱜᱮ ᱥᱟᱯᱷᱟ ᱞᱟᱜᱟᱣ ᱵᱚᱱᱟ᱾ ᱤᱱᱟᱹ ᱛᱟᱭᱚᱢ ᱟᱨ ᱢᱤᱫᱴᱮᱱ ᱦᱩᱭᱩᱜ ᱠᱟᱱᱟ, ᱛᱮᱦᱮᱧᱟᱜ ᱡᱩᱜᱽ ᱨᱮ ᱚᱞᱚᱜ ᱯᱟᱲᱦᱟᱣ ᱵᱟᱹᱵᱩ ᱢᱟᱹᱭ ᱛᱟᱠᱚ ᱡᱟ ᱧᱮᱞᱚᱜ ᱠᱟᱱᱟ, ᱡᱟ ᱞᱚᱠᱠᱷᱚ ᱠᱚ ᱦᱩᱭᱩᱜᱼᱟ, ᱤᱧᱟᱹᱜ ᱥᱠᱩᱞ ᱪᱟᱞᱟᱜ ᱦᱤᱡᱩᱜ ᱥᱮᱱᱚᱜ ᱦᱚᱨ ᱨᱮᱫᱚ ᱢᱤᱫᱴᱮᱱ ᱠᱚᱞᱮᱡᱽ ᱟᱨ ᱯᱮᱭᱟ ᱥᱠᱩᱞᱤᱧ ᱧᱟᱢᱟ, ᱦᱟᱭ ᱥᱠᱩᱞ ᱠᱚ᱾ ᱛᱚ ᱱᱚᱝᱠᱟᱱ ᱡᱚᱠᱷᱚᱱ ᱟᱵᱚ ᱟᱛᱳ ᱚᱲᱟᱜ ᱠᱷᱚᱱ ᱵᱟᱹᱵᱩ ᱢᱟᱹᱭ ᱛᱟᱠᱚ ᱠᱚ ᱦᱤᱡᱩᱜᱼᱟ, ᱵᱟᱹᱵᱩ ᱢᱟᱹᱭ ᱛᱟᱠᱚᱣᱟᱜ ᱜᱟᱫᱮᱞ ᱨᱮ ᱢᱟᱹᱭ ᱛᱟᱠᱚ ᱡᱩᱫᱤ 10 ᱜᱚᱴᱟᱝ ᱤᱧ ᱧᱟᱢ ᱠᱚᱣᱟ, ᱵᱟᱹᱵᱩ ᱛᱟᱠᱚ ᱫᱚ ᱵᱟᱨᱭᱟ᱾ ᱱᱚᱣᱟ ᱟᱹᱰᱤ ᱢᱟᱨᱟᱝ ᱥᱚᱢᱚᱥᱥᱟ ᱠᱟᱱᱟ᱾ ᱟᱵᱚ ᱞᱚᱠᱠᱷᱚᱭᱮᱫᱼᱟ ᱞᱮ ᱜᱚᱴᱟ ᱯᱟᱠᱟᱲ, ᱠᱚᱞᱮᱡᱽ, ᱥᱠᱩᱞ, ᱱᱚᱝᱠᱟ ᱡᱩᱫᱤ ᱟᱵᱚᱨᱮᱱ ᱵᱟᱹᱵᱩ ᱛᱟᱠᱚ ᱱᱩᱱᱟᱹᱜ ᱥᱟᱫᱷᱤᱱᱚᱛᱟ ᱵᱚᱱ ᱮᱢᱟ ᱠᱚ ᱠᱟᱱᱟ, ᱟᱹᱣᱨᱤ 18 ᱵᱚᱪᱷᱚᱨ ᱦᱩᱭᱩᱜ ᱨᱮᱜᱮ ᱩᱱᱤ ᱫᱚ ᱯᱷᱳᱱ ᱠᱤᱨᱤᱧ ᱠᱟᱣᱫᱮᱭᱟᱢ, ᱩᱱᱤ ᱫᱚ 1.5 ᱤᱧᱪᱤ ᱯᱷᱩᱴᱵᱚᱞ ᱠᱷᱮᱞ ᱮ ᱪᱟᱞᱟᱣ ᱠᱟᱱᱟ, ᱩᱱᱤ ᱫᱚ ᱚᱠᱟᱨᱮ ᱪᱷᱟᱯᱨᱤ ᱦᱩᱭᱩᱜ ᱠᱟᱱᱟ ᱚᱸᱰᱮᱭ ᱪᱟᱞᱟᱣ ᱠᱟᱱᱟ, ᱢᱟᱹᱭ ᱠᱷᱟᱡ ᱫᱚ ᱥᱩᱴᱩ ᱥᱩᱴᱩ ᱮᱸᱜᱟ ᱟᱯᱟ ᱠᱟᱛᱷᱟᱭ ᱟᱸᱡᱚᱢ ᱫᱟ, ᱩᱱᱤ ᱫᱚ ᱥᱠᱩᱞᱮ ᱪᱟᱞᱟᱜ ᱠᱟᱱᱟ᱾ ᱱᱚᱝᱠᱟ ᱡᱩᱫᱤ ᱪᱟᱞᱟᱜᱼᱟ ᱵᱮᱥᱤ ᱫᱤᱱ, ᱛᱟᱦᱞᱮ ᱟᱵᱚ ᱢᱤᱫ ᱫᱤᱱ ᱱᱚᱝᱠᱟᱱ ᱠᱟᱛᱷᱟ ᱞᱟᱹᱭ ᱞᱟᱜᱟᱣ ᱵᱚᱱᱟ, ᱢᱟᱹᱭ ᱢᱟᱭ ᱯᱟᱲᱦᱟᱣ ᱠᱮᱫ, ᱯᱮᱲᱟ ᱜᱮ ᱵᱟᱝ, ᱵᱟᱹᱵᱩ ᱢᱟ ᱵᱟᱭ ᱯᱟᱲᱦᱟᱣ ᱞᱮᱫ, ᱵᱟᱹᱦᱩ ᱜᱮ ᱵᱟᱝ᱾ ᱱᱚᱣᱟ ᱠᱟᱛᱷᱟ ᱜᱮᱵᱚ ᱛᱟᱺᱜᱤ ᱟᱠᱟᱫᱟ ᱟᱵᱚ᱾ ᱤᱱᱟᱹ ᱛᱟᱭᱚᱢ ᱤᱧ ᱞᱟᱹᱭᱟ, ᱡᱟᱦᱟᱸᱭ ᱟᱛᱳ ᱨᱮᱭᱟᱜ ᱡᱟᱦᱮᱨ ᱛᱷᱟᱱ ᱠᱚ, ᱢᱟᱹᱡᱷᱤ ᱛᱷᱟᱱ ᱠᱚ, ᱱᱚᱣᱟ ᱠᱚᱨᱮ ᱟᱭᱢᱟ ᱡᱟᱭᱜᱟ ᱨᱮ ᱩᱲᱫᱩᱝ ᱜᱮ ᱢᱮᱱᱟᱜ ᱛᱟᱵᱚᱱᱟ᱾ ᱡᱟᱦᱮᱨ ᱛᱷᱟᱱ ᱠᱟᱱᱟ ᱢᱮᱱᱛᱮ ᱠᱳᱱᱳ ᱥᱟᱭᱤᱱ ᱵᱳᱨᱰ ᱦᱚᱸ ᱵᱟᱹᱱᱩᱜᱼᱟ, ᱚᱞ ᱦᱚᱸ ᱵᱟᱹᱱᱩᱜᱼᱟ᱾ ᱥᱚᱨᱠᱟᱨ ᱡᱩᱫᱤ ᱮᱴᱮᱫ ᱥᱮ ᱡᱟᱦᱟᱱᱟᱜ ᱯᱨᱟᱪᱤᱨ ᱨᱮᱱᱟᱜ ᱵᱟᱭ ᱵᱮᱵᱚᱥᱛᱷᱟ ᱟᱵᱚᱱ ᱠᱷᱟᱱ, ᱟᱵᱚ ᱥᱳᱞᱳ ᱟᱱᱟᱛᱮ ᱵᱟᱵᱚᱱ ᱮᱥᱮᱫ ᱫᱟᱲᱮᱭᱟᱜᱼᱟ ᱚᱸᱰᱮ, ᱡᱟᱛᱮ ᱠᱚᱨᱮ ᱚᱸᱰᱮ ᱱᱚᱝᱨᱟ ᱟᱵᱚᱨᱡᱚᱱᱟ ᱟᱞᱚ ᱦᱩᱭᱩᱜ ᱢᱟ᱾ ᱱᱚᱣᱟ ᱫᱚ ᱡᱟᱦᱮᱨ ᱠᱟᱱᱟ ᱢᱮᱱᱛᱮ ᱟᱢᱟᱜ ᱡᱟᱭᱜᱟ, ᱟᱢᱟᱜ ᱵᱚᱸᱜᱟ ᱛᱷᱟᱱ, ᱟᱢ ᱡᱩᱫᱤ ᱢᱟᱹᱱ ᱵᱟᱢ ᱮᱢᱟᱜᱼᱟ, ᱚᱠᱚᱭᱮ ᱮᱢᱟᱜᱼᱟ ᱟᱵᱚ? ᱱᱚᱣᱟ ᱢᱤᱫᱴᱮᱱ ᱵᱚᱱ ᱞᱩᱛᱩᱨᱟᱜ ᱢᱟ᱾ ᱟᱭᱢᱟ ᱡᱟᱭᱜᱟ ᱨᱮ ᱢᱟᱹᱡᱷᱤ ᱛᱷᱟᱱ ᱨᱮ ᱧᱮᱞ ᱟᱠᱟᱱᱟ, ᱚᱠᱚᱭ ᱢᱤᱫᱴᱮᱱ ᱯᱟᱨᱴᱤᱭᱟᱜ ᱡᱷᱟᱱᱰᱟ ᱵᱤᱫ ᱛᱚᱞ ᱢᱮᱱᱟᱜᱼᱟ᱾ ᱤᱧᱟᱹᱜ ᱥᱠᱩᱞ ᱟᱛᱳ ᱨᱮ ᱧᱮᱞ ᱟᱠᱟᱱᱟ, ᱟᱛᱳ ᱧᱩᱛᱩᱢ ᱵᱟᱹᱧ ᱞᱟᱹᱭᱮᱫᱼᱟ᱾ ᱤᱧᱟᱹᱜ ᱥᱠᱩᱞ ᱟᱛᱳ ᱨᱮ ᱪᱟᱞᱟᱣᱮᱱ 22 ᱥᱟᱞ ᱨᱮ ᱵᱟᱦᱟ ᱡᱚᱠᱷᱚᱱ ᱦᱩᱭᱩᱜ ᱠᱟᱱᱟ, 16 ᱟᱱᱟ ᱢᱮᱱᱟᱜ ᱠᱚᱣᱟ, 130ᱴᱤ ᱟᱛᱳ, 130 ᱫᱚ ᱵᱟᱝ, ᱦᱮᱸ, 130ᱴᱤ ᱟᱛᱳ, ᱛᱚ 18ᱴᱤ ᱟᱛᱳ ᱛᱮ, 18ᱴᱤ ᱚᱲᱟᱜ ᱛᱮ ᱢᱤᱫᱴᱮᱱ ᱱᱟᱣᱟ ᱡᱟᱦᱮᱨ ᱠᱚ ᱵᱤᱫ ᱮᱫᱟ᱾ ᱚᱱᱟ ᱫᱚ ᱚᱱᱟ ᱚᱧᱪᱚᱞ ᱨᱮᱱᱟᱜ ᱯᱟᱨᱴᱤ ᱨᱮᱱᱟᱜ ᱡᱟᱦᱮᱨ ᱠᱟᱱᱟ ᱢᱮᱱᱛᱮ ᱥᱟᱭᱤᱱ ᱵᱳᱨᱰ ᱠᱚ ᱤᱭᱟᱹ ᱠᱮᱫᱟ᱾ ᱟᱨ ᱢᱤᱫ ᱥᱮᱱ 16 ᱟᱱᱟ ᱠᱚᱣᱟᱜ ᱡᱟᱦᱮᱨ ᱦᱩᱭᱩᱜ ᱠᱟᱱᱟ, ᱵᱚᱸᱜᱟ ᱵᱩᱨᱩ ᱦᱩᱭᱩᱜ ᱠᱟᱱᱟ᱾ ᱤᱧ 16 ᱟᱱᱟ ᱥᱮᱫ ᱤᱧ ᱛᱟᱦᱮᱸ ᱠᱟᱱᱟ᱾ ᱯᱩᱞᱤᱥ ᱠᱚ ᱦᱮᱡ ᱟᱠᱟᱱᱟ, ᱠᱚᱢ ᱠᱚᱨᱮ 60 ᱡᱚᱱ, ᱯᱮ ᱜᱟᱹᱰᱤ ᱛᱮ, ᱯᱮᱭᱟ ᱜᱟᱹᱰᱤ ᱛᱮ ᱯᱩᱨᱩᱞᱤᱭᱟᱹ ᱠᱷᱚᱱ ᱠᱚ ᱦᱮᱡ ᱟᱠᱟᱱᱟ᱾ ᱤᱧ ᱦᱚᱧ ᱩᱨᱩᱢ ᱠᱚᱣᱟ, ᱤᱧ ᱦᱚᱸᱠᱚ ᱩᱨᱩᱢᱤᱧᱟ᱾ ᱩᱱ ᱪᱮᱫ ᱪᱤᱠᱟᱹᱭᱮᱱᱟ, ᱢᱟᱱᱮ, ᱟᱨ ᱚᱱᱟ ᱫᱚᱥᱟᱨᱟᱜ ᱡᱟᱦᱟᱸ 18 ᱯᱚᱨᱤᱵᱟᱨ ᱛᱮᱭᱟᱜ ᱡᱟᱦᱮᱨ ᱩᱫᱽᱵᱳᱫᱷᱚᱱᱮ ᱪᱟᱞᱟᱜᱼᱟ ᱟᱵᱚᱭᱤᱡ ᱢᱚᱱᱛᱨᱤ, ᱯᱚᱥᱪᱤᱢ ᱯᱟᱯ ᱨᱮᱱ, ᱢᱮᱱᱫᱚ ᱯᱚᱥᱪᱤᱢᱟᱧᱪᱚᱞ ᱩᱱᱱᱚᱭᱚᱱ ᱢᱚᱱᱛᱨᱤ᱾ ᱛᱚ ᱱᱚᱜᱼᱚ ᱱᱟ ᱠᱚ ᱠᱟᱹᱴᱤᱡ ᱟᱵᱚ ᱧᱮᱞ ᱛᱟᱵᱚᱱ ᱯᱮ᱾ ᱩᱱᱤ ᱢᱚᱱᱛᱨᱤ ᱥᱟᱱᱛᱟᱲ ᱟᱛᱳ ᱨᱮ ᱡᱟᱦᱮᱨ ᱮ ᱵᱮᱱᱟᱣ ᱮᱫᱟ, ᱩᱱᱤ ᱫᱚ ᱥᱟᱱᱛᱟᱲ ᱵᱟᱝ ᱠᱟᱱᱟᱭ᱾ ᱩᱱᱤ ᱫᱚ ᱵᱟᱭ ᱵᱟᱰᱟᱭᱟ ᱡᱮ ᱥᱟᱱᱛᱟᱲ ᱟᱛᱳ ᱨᱮᱫᱚ ᱢᱤᱫ ᱢᱟᱹᱡᱷᱤ ᱢᱤᱫ ᱡᱟᱦᱮᱨ ᱨᱮᱜᱮ ᱛᱟᱦᱮᱱᱟᱭ᱾ ᱛᱟᱦᱞᱮ ᱱᱩᱠᱩ ᱠᱚᱴᱷᱮᱱ ᱠᱩᱠᱞᱤ ᱥᱮᱴᱮᱨ ᱞᱟᱜᱟᱜᱼᱟ᱾ ᱟᱢ ᱨᱟᱡᱽ ᱟᱹᱨᱤ ᱛᱮ ᱟᱛᱳ ᱚᱲᱟᱜ ᱩᱱᱱᱚᱭᱚᱱ ᱢᱮ, ᱢᱮᱱᱠᱷᱟᱱ ᱟᱛᱳ ᱚᱲᱟᱜ, ᱟᱛᱳ ᱢᱟᱹᱡᱷᱤ ᱦᱟᱹᱴᱤᱧ ᱨᱮᱱᱟᱜ ᱚᱫᱷᱤᱠᱟᱨ ᱫᱚ ᱚᱠᱚᱭ ᱮᱢ ᱟᱠᱟᱫ ᱢᱮᱭᱟ? ᱱᱩᱱᱟᱹᱜ ᱡᱩᱫᱤ ᱟᱢᱟᱜ ᱯᱟᱣᱟᱨᱮᱢ ᱩᱫᱩᱜᱟ, ᱟᱞᱮ ᱢᱟᱹᱡᱷᱤ ᱵᱟᱵᱟ ᱠᱚᱣᱟᱜ ᱱᱩᱱᱟᱹᱜ ᱯᱟᱣᱟᱨ ᱢᱮᱱᱟᱜᱼᱟ, ᱟᱞᱮ ᱢᱟᱹᱡᱷᱤ ᱵᱟᱵᱟ ᱵᱟᱫ ᱠᱟᱛᱮ, ᱢᱟᱹᱡᱷᱤ ᱵᱟᱵᱟ ᱵᱤᱱᱟᱹ ᱯᱟᱨᱢᱤᱥᱚᱱ ᱛᱮ ᱟᱵᱚ ᱡᱟᱦᱟᱸ ᱜᱨᱟᱢ ᱥᱚᱵᱷᱟ ᱜᱚᱴᱷᱚᱱᱚᱜ ᱠᱟᱱᱟ ᱡᱚᱝᱜᱚᱞ ᱢᱚᱦᱚᱞ ᱠᱚᱨᱮ ᱥᱮ ᱵᱤᱨ ᱵᱩᱨᱩ ᱤᱭᱟᱹ ᱮᱞᱟᱠᱟ ᱠᱚᱨᱮ, ᱱᱚᱣᱟ ᱯᱟᱣᱟᱨ ᱛᱮ ᱢᱟᱹᱡᱷᱤ ᱵᱟᱵᱟ ᱵᱤᱱᱟᱹ ᱯᱟᱨᱢᱤᱥᱚᱱ ᱛᱮ ᱚᱠᱚᱭ ᱯᱨᱚᱥᱟᱥᱚᱱ, ᱯᱩᱞᱤᱥ ᱯᱨᱚᱥᱟᱥᱚᱱ ᱟᱛᱳ ᱵᱟᱠᱚ ᱵᱚᱞᱚ ᱫᱟᱲᱮᱭᱟᱜᱼᱟ᱾ ᱟᱞᱮ ᱱᱚᱣᱟ ᱫᱟᱲᱮ ᱠᱤᱱᱛᱩ ᱩᱫᱩᱜ ᱞᱟᱜᱟᱣ ᱞᱮᱭᱟ ᱢᱤᱫ ᱫᱤᱱ᱾ ᱟᱨ ᱱᱤᱛ ᱦᱟᱹᱵᱤᱡ ᱵᱟᱵᱚᱱ ᱩᱫᱩᱜ ᱟᱠᱟᱫ ᱛᱮ ᱱᱚᱜᱼᱚ ᱱᱚᱝᱠᱟ ᱠᱚ ᱠᱚᱞᱥᱟ ᱢᱟᱜᱟᱞᱮᱫ ᱵᱚᱱᱟ ᱟᱵᱚ᱾ ᱟᱹᱰᱤ ᱫᱩᱠ ᱨᱮᱱᱟᱜ ᱠᱟᱛᱷᱟ᱾ ᱤᱧ ᱚᱸᱰᱮᱧ ᱦᱮᱡ ᱥᱮᱱᱚᱜᱼᱟ, ᱥᱚᱝᱜᱚᱴᱷᱚᱱ ᱨᱮ ᱢᱤᱱᱟᱹᱧᱟ ᱱᱚᱝᱠᱟ, ᱚᱛᱷᱚᱪᱚ ᱚᱱᱠᱟ ᱠᱟᱹᱢᱤ ᱠᱟᱛᱮ ᱠᱚ ᱪᱟᱞᱟᱣ ᱮᱱᱟ ᱨᱟᱡᱽ ᱟᱹᱨᱤ ᱨᱮᱱᱟᱜ ᱫᱟᱲᱮ ᱛᱮ᱾ ᱱᱚᱣᱟ ᱠᱚᱵᱚᱱ ᱩᱭᱦᱟᱹᱨᱟ᱾ ᱟᱨ ᱥᱟᱞᱮ ᱠᱮ ᱥᱟᱞᱮ ᱟᱵᱚᱣᱟᱜ ᱡᱟᱦᱟᱸ ᱢᱟᱹᱡᱷᱤ ᱢᱟᱯᱟᱡᱤ ᱠᱚᱣᱟᱜ ᱢᱟᱨᱮ ᱱᱟᱜᱽᱞᱮ, ᱱᱟᱣᱟ ᱱᱟᱜᱽᱞᱮ, ᱢᱟᱨᱮ ᱦᱟᱴᱟᱜ, ᱱᱚᱣᱟ ᱨᱚᱲ ᱠᱟᱫᱟ, ᱱᱚᱣᱟ ᱵᱚᱱ ᱠᱟᱹᱢᱤ ᱢᱟ᱾ ᱱᱚᱰᱮ ᱢᱤᱫᱴᱮᱱ ᱨᱚᱲ ᱛᱚᱨᱟ ᱟᱵᱚ ᱥᱟᱱᱟᱢ ᱦᱚᱲ ᱜᱮᱵᱚ ᱵᱟᱲᱟᱭᱟ, ᱚᱠᱚᱭ ᱫᱚ ᱵᱷᱟᱹᱜᱤ ᱴᱷᱤᱠᱮ ᱠᱟᱹᱢᱤ ᱠᱮᱭᱟ ᱥᱚᱢᱟᱡᱽ ᱨᱮᱱᱟᱜ ᱯᱩᱡᱟ, ᱢᱮᱱᱫᱚ ᱥᱚᱢᱟᱡᱽ ᱨᱮᱱ ᱵᱩᱡᱩᱨᱜᱟᱱ ᱦᱚᱲ, ᱡᱟᱦᱟᱸᱭ ᱫᱚ ᱠᱟᱹᱴᱤᱡ ᱫᱤᱥ ᱦᱩᱫᱤᱥ ᱮᱢ ᱫᱟᱲᱮᱭᱟᱠᱚᱣᱟ, ᱟᱛᱳ ᱨᱮᱱ ᱦᱚᱲ ᱠᱚ ᱜᱩᱱ ᱢᱟᱱᱟᱣ ᱦᱩᱭᱩᱜ ᱟᱠᱚ, ᱟᱨ ᱱᱚᱝᱠᱟᱱ ᱦᱚᱲ ᱠᱚᱜᱮ ᱡᱩᱫᱤ ᱟᱵᱚ ᱢᱟᱹᱡᱷᱤ ᱞᱮᱠᱟᱛᱮ ᱵᱚ ᱪᱩᱱᱟᱣ ᱫᱟᱲᱮᱭᱟᱠᱚᱣᱟ ᱥᱮᱵᱚᱱ ᱜᱚᱴᱟ ᱫᱟᱲᱮᱭᱟᱠᱚᱣᱟ, ᱡᱟᱹᱱᱤᱡ ᱠᱷᱟᱱ ᱟᱨᱚ ᱱᱟᱯᱟᱭᱚᱜᱼᱟ᱾ ᱟᱵᱚᱣᱟᱜ ᱦᱚᱭᱛᱳ ᱚᱱᱮᱠ ᱠᱷᱚᱱ ᱟᱭᱢᱟ ᱦᱚᱲᱟᱜ ᱢᱚᱱᱮ ᱨᱮᱜᱮ ᱢᱮᱱᱟᱜᱼᱟ, ᱱᱩᱭ ᱫᱚ ᱢᱟᱹᱡᱷᱤ ᱦᱚᱯᱚᱱ ᱠᱟᱱᱟᱭ, ᱱᱩᱭ ᱜᱮ ᱢᱟᱹᱡᱷᱤ ᱦᱩᱭᱩᱜᱼᱟ᱾ ᱠᱟᱛᱷᱟ ᱵᱟᱝ ᱠᱟᱱᱟ᱾ ᱟᱵᱚ ᱛᱟᱦᱞᱮ ᱱᱚᱜᱼᱚᱭ ᱡᱮ ᱢᱟᱨᱮ ᱱᱟᱜᱽᱞᱮ, ᱱᱟᱣᱟ ᱦᱟᱴᱟᱜ, ᱢᱟᱨᱮ ᱦᱟᱴᱟᱜ, ᱱᱚᱣᱟ ᱥᱤᱥᱴᱮᱢ ᱦᱟᱱᱮ ᱛᱤᱥ ᱵᱚᱸᱜᱟ ᱵᱩᱨᱩ ᱠᱷᱚᱱ ᱞᱤᱴᱟᱹ ᱟᱢᱚᱞ ᱠᱷᱚᱱ ᱦᱮᱡ ᱟᱠᱟᱱᱟ, ᱱᱚᱣᱟ ᱠᱟᱛᱷᱟ ᱵᱟᱠᱚ ᱨᱚᱲ ᱦᱚᱴᱚ ᱠᱟᱜ ᱠᱟᱱᱟ᱾ ᱱᱚᱝᱠᱟ ᱢᱚᱱᱮ ᱠᱟᱛᱮ ᱱᱚᱣᱟ ᱠᱚ ᱴᱷᱟᱶ ᱟᱞᱚᱵᱚᱱ ᱦᱟᱢᱮᱴ ᱫᱚᱦᱚ ᱠᱟᱜ ᱢᱟ᱾ ᱚᱠᱚᱭᱮ ᱠᱟᱹᱢᱤ ᱜᱮᱭᱟ, ᱩᱱᱤ ᱠᱟᱹᱢᱤ ᱦᱚᱪᱚᱣᱟᱭ ᱢᱮ᱾ ᱱᱚᱜᱼᱚ ᱱᱚᱣᱟ᱾ ᱤᱱᱟᱹ ᱛᱟᱭᱚᱢ ᱟᱨ ᱢᱤᱫᱴᱮᱱ ᱡᱤᱱᱤᱥ ᱦᱩᱭᱩᱜ ᱠᱟᱱᱟ, ᱟᱵᱚ ᱛᱟᱞᱟᱨᱮ ᱨᱚᱲ ᱡᱚᱦᱟᱨ᱾ ᱟᱵᱚ ᱛᱟᱞᱟᱨᱮ ᱡᱚᱦᱟᱨ᱾ ᱵᱟᱡᱟᱨ ᱥᱟᱦᱟᱨ ᱨᱮ ᱧᱮᱞ ᱮᱫᱟ, ᱵᱟᱡᱟᱨ ᱨᱤᱧ ᱛᱟᱦᱮᱱᱟ, ᱟᱵᱚᱣᱟᱜ ᱡᱟᱦᱟᱸ ᱥᱟᱱᱛᱟᱲᱟᱜ ᱡᱟᱦᱟᱸ ᱡᱚᱦᱟᱨ ᱠᱟᱱᱟ, ᱱᱚᱣᱟ ᱫᱚ ᱟᱫ ᱠᱟᱱᱟ᱾ ᱚᱱᱟ ᱠᱚᱨᱮ ᱟᱫᱚᱜ ᱠᱟᱱᱟ, ᱚᱱᱟ ᱨᱮᱱᱟᱜ ᱮᱞᱟᱝ ᱟᱹᱛᱩ ᱚᱲᱟᱜ ᱨᱮᱦᱚᱸ ᱧᱮᱞᱚᱜ ᱠᱟᱱᱟ᱾ ᱢᱮᱱᱫᱚ ᱡᱟᱸᱜᱟ ᱡᱚᱴᱮᱫ ᱡᱚᱦᱟᱨ ᱫᱚ ᱵᱟᱹᱜᱤᱱ ᱢᱟᱵᱚᱱ᱾ ᱟᱵᱚᱣᱟᱜ ᱚᱠᱟ ᱡᱚᱦᱟᱨ ᱠᱟᱱᱟ ᱢᱟᱹᱭ ᱛᱟᱠᱚᱣᱟᱜ, ᱚᱠᱟ ᱫᱚ ᱵᱟᱵᱟ ᱠᱚᱣᱟᱜ, ᱱᱚᱣᱟ ᱜᱮᱵᱚᱱ ᱡᱚᱦᱟᱨ ᱢᱟ᱾ ᱟᱨ ᱨᱚᱲ ᱨᱮ ᱟᱭᱢᱟ ᱦᱚᱲ ᱜᱮᱠᱚ ᱢᱤᱛᱟᱹᱧᱟ, "ᱜᱚᱢᱠᱮ, ᱛᱤᱥ ᱵᱮᱱ ᱦᱮᱡ ᱮᱱᱟ?" ᱟᱫᱚᱧ ᱢᱮᱱᱟ, "ᱱᱩᱭ ᱢᱟ ᱵᱟᱹᱧ ᱩᱨᱩᱢᱮ, ᱥᱟᱹᱜᱟᱹᱭ ᱛᱮᱦᱚᱸ ᱚᱠᱟ ᱥᱟᱹᱜᱟᱹᱭ ᱠᱟᱱᱟᱞᱤᱧ ᱵᱟᱹᱧ ᱵᱟᱲᱟᱭ ᱫᱚ, ᱟᱨ ᱢᱮᱱ ᱜᱚᱫ ᱟᱹᱞᱤᱧ ᱫᱚ ᱵᱟᱝᱟ, ᱵᱟᱝ ᱫᱚ ᱞᱟᱹᱴᱩ ᱧᱚᱜ ᱤᱧ ᱧᱮᱞᱚᱜ ᱠᱟᱱ, ᱵᱟᱝ ᱫᱚ ᱚᱠᱟ ᱞᱮᱠᱟᱛᱮ?" ᱟᱫᱚᱧ ᱢᱮᱱᱟ, "ᱵᱟᱝᱟ, ᱵᱮᱱ ᱵᱤᱱ ᱫᱚ ᱟᱞᱚᱵᱚ ᱨᱚᱲ ᱢᱟ, ᱟᱵᱚ ᱫᱚ ᱟᱢ ᱤᱧ ᱜᱮᱵᱚ ᱨᱚᱲᱟ᱾ ᱟᱵᱚᱣᱟᱜ ᱚᱱᱮ ᱡᱟᱱᱟᱢ ᱥᱟᱹᱜᱟᱹᱭ, ᱵᱟᱯᱞᱟ ᱥᱟᱹᱜᱟᱹᱭ, ᱥᱚᱝᱥᱟᱨ ᱥᱟᱹᱜᱟᱹᱭ ᱡᱟᱦᱟᱸ ᱫᱚ ᱢᱮᱱᱟᱜ ᱛᱟᱵᱚᱱᱟ ᱵᱟᱯᱞᱟ ᱠᱚᱛᱮ, ᱚᱱᱮ ᱚᱱᱟ ᱥᱟᱹᱜᱟᱹᱭ ᱛᱟᱦᱞᱮ ᱵᱚᱱ ᱮᱛᱚᱢ ᱜᱚᱫ ᱠᱟᱜᱼᱟ᱾ ᱟᱵᱚ ᱡᱩᱫᱤ ᱥᱟᱱᱟᱢ ᱦᱚᱲ ᱜᱮ ᱢᱟᱹᱱ ᱢᱚᱱᱮ ᱠᱟᱛᱮ ᱵᱮᱱ ᱵᱤᱱ ᱵᱚᱱ ᱨᱚᱲ ᱟᱠᱚᱣᱟ, ᱱᱚᱜᱼᱚ ᱱᱟ ᱵᱮᱱ ᱵᱤᱱ ᱨᱚᱲ ᱠᱷᱚᱱ ᱦᱚᱸ ᱟᱵᱚ ᱩᱰᱩᱠ ᱦᱤᱡᱩᱜ ᱞᱟᱜᱟᱣ ᱵᱚᱱᱟ᱾ ᱤᱧ ᱫᱚ ᱤᱧ ᱠᱟᱹᱱᱟᱹᱧ, ᱤᱧ ᱟᱢ ᱩᱱᱤ᱾ ᱟᱵᱮᱱ ᱢᱮᱱ ᱱᱚᱝᱠᱟᱱ ᱟᱵᱚᱣᱟᱜ ᱥᱟᱹᱜᱟᱹᱭ ᱠᱟᱱᱟ, ᱵᱟᱨ ᱦᱚᱲ ᱡᱩᱫᱤ ᱠᱤᱱ ᱜᱚᱞᱯᱚᱭᱟ ᱥᱟᱢᱟᱝ ᱥᱟᱢᱟᱝ, ᱩᱱᱠᱤᱱᱟᱜ ᱨᱚᱲ ᱨᱮᱜᱮᱢ ᱵᱩᱡᱽ ᱫᱟᱲᱮᱭᱟᱜᱼᱟ, ᱥᱩᱨ ᱨᱮ ᱡᱩᱫᱤᱢ ᱛᱟᱦᱮᱱᱟ, ᱚᱠᱟ ᱥᱟᱹᱜᱟᱹᱭ ᱨᱮᱱ ᱦᱚᱲ ᱠᱤᱱ ᱜᱟᱯᱟᱞ ᱢᱟᱨᱟᱣ ᱠᱟᱱᱟ᱾ ᱱᱚᱝᱠᱟᱱᱟᱜ ᱟᱵᱚᱣᱟᱜ ᱱᱚᱣᱟ ᱥᱟᱹᱜᱟᱹᱭ, ᱚᱛᱚᱭᱮᱵ ᱚᱱᱟ ᱥᱟᱹᱜᱟᱹᱭ ᱛᱟᱞᱟᱨᱮ ᱵᱮᱱ ᱵᱤᱱ ᱟᱹᱜᱩ ᱠᱟᱛᱮ ᱟᱞᱚᱵᱚᱱ ᱥᱚᱞᱚᱝ ᱢᱟ᱾ ᱟᱨ ᱢᱤᱫᱴᱮᱱ ᱠᱟᱛᱷᱟ, ᱟᱞᱚᱵᱚᱱ ᱟᱹᱲᱤᱥᱚᱜ ᱢᱟ, ᱟᱹᱰᱤ ᱚᱠᱛᱚᱧ ᱦᱟᱛᱟᱣᱮᱫᱼᱟ᱾ ᱟᱛᱳ ᱨᱮ ᱢᱩᱨᱛᱤ ᱯᱩᱡᱟᱹ, ᱦᱟᱞᱮ ᱜᱮ ᱥᱚᱨᱚᱥᱚᱛᱤ ᱯᱩᱡᱟᱹ ᱯᱟᱨᱚᱢ ᱜᱚᱫ ᱮᱱᱟ᱾ ᱟᱵᱚ ᱢᱤᱫ ᱥᱮᱫ ᱵᱚᱱ ᱞᱟᱹᱭᱚᱜ ᱠᱟᱱᱟ, ᱟᱵᱚ ᱫᱚ ᱯᱨᱚᱠᱨᱤᱛᱤ ᱵᱟᱧᱪᱟᱣ, ᱟᱹᱫᱤᱵᱟᱹᱥᱤ ᱵᱟᱧᱪᱟᱣ ᱢᱚᱧᱪᱚ ᱦᱚᱸ ᱢᱮᱱᱟᱜ ᱛᱟᱵᱚᱱᱟ, ᱚᱸᱰᱮ ᱵᱚᱱ ᱠᱟᱹᱢᱤ ᱠᱟᱱᱟ᱾ ᱟᱵᱚ ᱫᱚᱵᱚᱱ ᱞᱟᱹᱭᱟ, ᱟᱵᱚ ᱫᱚ ᱫᱷᱤᱨᱤ ᱫᱟᱨᱮ ᱜᱮ ᱟᱞᱮᱭᱟᱜ ᱵᱚᱸᱜᱟ ᱠᱟᱱᱟ, ᱥᱟᱹᱨᱤ ᱥᱟᱨᱡᱚᱢ ᱵᱩᱴᱟᱹ ᱜᱮ ᱟᱞᱮᱭᱟᱜ ᱵᱚᱸᱜᱟ ᱛᱷᱟᱱ ᱠᱟᱱᱟ᱾ ᱛᱟᱦᱚᱞᱮ ᱪᱮᱫᱟᱜ ᱟᱵᱚ ᱦᱚᱲ ᱨᱮᱱ ᱵᱚᱸᱜᱟ ᱵᱩᱨᱩ ᱟᱵᱚ ᱵᱚᱱ ᱵᱚᱸᱜᱟ ᱵᱩᱨᱩ ᱟᱠᱚ ᱠᱟᱱᱟ? ᱟᱵᱚ ᱛᱤᱦᱤᱧ ᱡᱩᱫᱤ ᱟᱵᱚ ᱛᱟᱦᱮᱱ ᱨᱮ ᱡᱩᱫᱤ ᱢᱩᱨᱛᱤ ᱯᱩᱡᱟᱹ ᱵᱚᱱ ᱯᱩᱡᱟᱹᱭᱟ, ᱟᱵᱚᱨᱮᱱ ᱡᱟᱦᱟᱸᱭ ᱯᱚᱯᱚᱝᱲᱟ ᱠᱚ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱢᱮᱱᱟᱜ ᱠᱚᱣᱟ, ᱩᱱᱠᱩ ᱢᱟ ᱱᱚᱣᱟ ᱯᱨᱚᱠᱨᱤᱛᱤ ᱯᱩᱡᱟᱹᱨᱤ ᱠᱟᱱᱟᱞᱮ ᱱᱚᱣᱟ ᱠᱟᱛᱷᱟ ᱢᱮᱱ ᱜᱮᱠᱚ ᱦᱤᱲᱤᱧᱟ᱾ ᱩᱱᱠᱩ ᱢᱟᱠᱚ ᱧᱮᱞᱮᱫ ᱢᱮᱭᱟ, ᱤᱧ ᱵᱟᱵᱟ ᱵᱚᱸᱜᱟᱭ ᱜᱚᱜ ᱟᱹᱜᱩ ᱠᱮᱫᱮᱭᱟ, ᱚᱸᱰᱮ ᱞᱮ ᱯᱩᱡᱟᱹ ᱠᱮᱫᱟ, ᱵᱟᱢᱲᱮ ᱢᱚᱱᱛᱨᱚᱭ ᱵᱟᱠᱷᱮᱲ ᱠᱮᱫᱟ᱾ ᱛᱚ ᱵᱚᱸᱜᱟ ᱵᱟᱠᱷᱮᱲ ᱴᱷᱮᱱ ᱵᱟᱢᱲᱮᱭᱟᱜ ᱢᱚᱱᱛᱨᱚ ᱨᱮ ᱟᱵᱚᱣᱟᱜ ᱨᱮᱱ ᱜᱤᱫᱟᱹᱨ ᱪᱮᱫᱟᱜ ᱵᱚᱱ ᱥᱟᱢᱟᱝ ᱮᱭᱟ, ᱪᱮᱫᱟᱜ ᱵᱚᱱ ᱫᱩᱲᱩᱵᱮᱭᱟ? ᱟᱵᱚ ᱢᱟ ᱥᱟᱱᱟᱢ ᱜᱮ ᱵᱚᱸᱜᱟ ᱦᱚᱯᱚᱱ ᱠᱟᱱᱟ ᱵᱚᱱ᱾ ᱟᱵᱚ ᱢᱟ ᱠᱚᱢ ᱵᱮᱥᱤ ᱟᱵᱚᱣᱟᱜ ᱚᱲᱟᱜ ᱨᱮᱱᱟᱜ ᱵᱚᱸᱜᱟ ᱵᱩᱨᱩ ᱞᱟᱹᱜᱤᱫ ᱠᱤ ᱱᱟᱭᱠᱮ ᱵᱟᱵᱟᱭ ᱪᱟᱞᱟᱜᱼᱟ? ᱵᱟᱭ ᱪᱟᱞᱟᱜᱼᱟ ᱛᱚ᱾ ᱟᱵᱚ ᱚᱲᱟᱜ ᱨᱮᱱᱟᱜ ᱵᱚᱸᱜᱟ ᱵᱩᱨᱩ ᱞᱟᱹᱜᱤᱫ ᱟᱵᱚ ᱡᱚᱛᱚ ᱦᱚᱲ ᱜᱮ ᱱᱟᱭᱠᱮ ᱠᱟᱱᱟ ᱵᱚᱱ᱾ ᱚᱲᱟᱜ ᱵᱩᱨᱩ ᱨᱮᱱᱟᱜ ᱵᱚᱸᱜᱟ ᱵᱩᱨᱩ ᱞᱟᱹᱜᱤᱫ ᱫᱚ ᱮᱠᱢᱟᱛᱨᱚ 16 ᱟᱱᱟ ᱡᱟᱦᱮᱨ ᱛᱷᱟᱱ ᱡᱟᱦᱟᱸ ᱛᱷᱟᱱ ᱠᱚ ᱢᱮᱱᱟᱜ ᱛᱟᱵᱚᱱᱟ, ᱱᱚᱣᱟ ᱞᱟᱹᱜᱤᱫ ᱜᱮ ᱱᱟᱭᱠᱮ ᱠᱟᱱᱟᱭ᱾ ᱚᱱᱟᱛᱤᱧ ᱢᱮᱱᱟ, ᱢᱩᱨᱛᱤ ᱯᱩᱡᱟᱹ ᱱᱤᱛ ᱦᱚᱸ ᱟᱭᱢᱟ ᱦᱚᱲ ᱵᱚᱱ ᱥᱚᱲᱚ ᱵᱚᱞᱚ ᱜᱚᱫ ᱟᱠᱟᱱᱟ᱾ ᱱᱚᱣᱟ ᱠᱚ ᱠᱷᱚᱱ ᱪᱮᱴᱷᱟ ᱨᱩᱣᱟᱹᱲᱚᱜ ᱞᱟᱹᱜᱤᱫ ᱟᱵᱚᱣᱟᱜ ᱚᱠᱛᱚ ᱦᱮᱡ ᱟᱠᱟᱱᱟ᱾ ᱮᱱᱟᱱ ᱨᱮᱜᱮᱧ ᱢᱮᱱ ᱠᱟᱫᱟ, ᱟᱵᱚ ᱫᱚ ᱠᱟᱹᱴᱤᱡ ᱵᱚᱱ ᱠᱤᱥᱟᱹᱬ ᱧᱚᱜ ᱵᱚᱱ ᱢᱚᱱᱮᱭᱟ᱾ ᱠᱤᱥᱟᱹᱬ ᱫᱚ ᱢᱟᱱᱮ ᱟᱞᱮᱭᱟᱜ ᱮᱢᱚᱱ ᱠᱤᱪᱷᱩ ᱯᱨᱚᱴᱮᱠᱥᱚᱱ ᱯᱟᱣᱟᱨ ᱢᱮᱱᱟᱜᱼᱟ, ᱫᱚ ᱟᱭᱤᱱ ᱢᱮᱱᱟᱜᱼᱟ, ᱥᱚᱥᱤ ᱵᱟᱹᱵᱩ ᱦᱟᱸᱜ ᱮ ᱞᱟᱹᱭᱟ, ᱚᱱᱟ ᱠᱚᱫᱚ, ᱡᱮ ᱚᱱᱟ ᱦᱚᱛᱮᱡ ᱛᱮ ᱟᱞᱮᱭᱟᱜ ᱫᱚ ᱱᱚᱣᱟ ᱥᱚᱝᱨᱚᱠᱷᱚᱱ ᱥᱮ ᱨᱟᱠᱷᱟ ᱫᱚᱦᱚ ᱴᱷᱟᱶ ᱚᱠᱚᱭ ᱦᱚᱸ ᱵᱟᱠᱚ ᱦᱟᱛᱟᱣ ᱫᱟᱲᱮᱭᱟᱜᱼᱟ᱾ ᱢᱮᱱᱠᱷᱟᱱ ᱵᱟᱝᱟ ᱦᱳᱭ, ᱱᱚᱜᱼᱚ ᱱᱚᱣᱟ ᱯᱚᱨᱫᱟ ᱨᱮᱱᱟᱜ ᱚᱱᱟ ᱫᱷᱟᱨᱮ ᱨᱮᱜᱮ ᱢᱤᱫᱴᱮᱱ ᱡᱟᱹᱛ ᱥᱮ ᱟᱨᱚ ᱠᱚᱭᱮᱠᱴᱤ ᱡᱟᱹᱛ ᱠᱚ ᱡᱟᱯᱟᱜ ᱟᱠᱟᱱᱟ, ᱡᱟᱦᱟᱸᱭ ᱫᱚ ST ᱞᱟᱹᱜᱤᱫ ᱛᱮ ᱢᱚᱨᱚᱱ ᱯᱚᱱ ᱠᱚ ᱞᱟᱹᱲᱦᱟᱹᱭ ᱠᱟᱱᱟ᱾ ᱱᱩᱠᱩ ᱛᱟᱺᱜᱤ ᱨᱮ ᱢᱮᱱᱟᱜ ᱠᱚᱣᱟ, ᱱᱩᱠᱩ ᱠᱚ ᱱᱚᱠᱚᱞ ᱮᱫᱟ᱾ ᱱᱩᱠᱩᱣᱟᱜ ᱵᱳᱭ ᱧᱮᱞ ᱞᱮᱠᱷᱟᱱ ᱟᱵᱚ ᱵᱚ ᱞᱟᱹᱭᱮᱫᱼᱟ ᱥᱚᱦᱨᱟᱭ, ᱩᱱᱠᱩ ᱠᱚ ᱞᱟᱹᱭᱮᱫᱼᱟ ᱥᱚᱦᱨᱚᱭ, ᱩᱱᱠᱩ ᱠᱚ ᱢᱮᱱᱫᱟ ᱠᱟᱨᱟᱢ ᱫᱚ ᱟᱞᱮᱭᱟᱜ ᱠᱟᱱᱟ, ᱠᱟᱨᱟᱢ ᱫᱚ ᱥᱟᱱᱛᱟᱲᱟᱜ ᱫᱚ ᱵᱟᱝ ᱠᱟᱱᱟ᱾ ᱱᱚᱝᱠᱟᱱ ᱠᱚᱱᱴᱨᱳᱵᱷᱟᱨᱥᱤ ᱚᱞ ᱵᱮᱞ ᱛᱮᱠᱚ ᱪᱷᱩᱴᱟᱹᱣ ᱟᱠᱟᱱᱟ᱾ ᱥᱟᱱᱟᱢ ᱠᱷᱚᱱ ᱞᱟᱥᱮᱨ ᱫᱟᱲᱮ ᱫᱚ ᱦᱩᱭᱩᱜ ᱠᱟᱱᱟ ᱠᱚᱞᱚᱢ ᱫᱟᱲᱮ᱾ ᱚᱱᱟ ᱠᱚᱞᱚᱢ ᱫᱟᱲᱮ ᱛᱮ ᱡᱩᱫᱤ ᱥᱚᱴᱷᱤᱠ ᱡᱟᱭᱜᱟ ᱨᱮ ᱩᱱᱠᱩ ᱚᱸᱰᱮ ᱠᱚ ᱤᱫᱤᱭᱟ, ᱮᱱᱦᱤᱞᱳᱜ ᱟᱵᱚᱣᱟᱜ ᱱᱚᱜᱼᱚᱭ ᱜᱚᱨᱚᱵᱽ, ᱟᱢ ᱤᱧᱟᱹᱜ ᱥᱚᱝᱨᱚᱠᱷᱚᱱ, ᱥᱮ ᱤᱧ ᱫᱩᱧ ᱟᱹᱫᱤᱵᱟᱹᱥᱤ ᱠᱟᱱᱟ, ᱥᱮ ᱤᱧ ᱫᱩᱧ ST ᱠᱟᱱᱟ, ᱵᱟᱝ ᱛᱟᱦᱮᱱᱟ᱾ ᱚᱱᱟᱛᱮ ᱱᱚᱜᱼᱚ ᱱᱚᱣᱟ ᱠᱚᱦᱚᱸ ᱟᱵᱚ ᱞᱚᱠᱠᱷᱚ ᱞᱟᱜᱟᱣ ᱵᱚᱱᱟ, ᱡᱟᱛᱮ ᱠᱚᱨᱮ ᱢᱩᱨᱛᱤ ᱯᱩᱡᱟᱹ ᱵᱟᱝ ᱠᱟᱱᱟᱞᱮ ᱟᱞᱮ, ᱵᱟᱝᱞᱮ ᱵᱚᱸᱜᱟᱭᱟ᱾ ᱱᱚᱣᱟ ᱟᱵᱚ ᱠᱤᱨᱭᱟᱹ ᱦᱟᱛᱟᱣ ᱞᱟᱜᱟᱣ ᱵᱚᱱᱟ᱾ ᱤᱧᱟᱹᱜ ᱟᱛᱳ ᱨᱮ ᱚᱠᱟᱴᱷᱮᱱ ᱦᱩᱭᱩᱜᱼᱟ, ᱠᱞᱟᱵᱽ ᱠᱟᱱᱟ ᱥᱮ ᱟᱨ ᱜᱟᱶᱛᱟ ᱠᱟᱱ ᱥᱚᱝᱜᱚᱴᱷᱚᱱ ᱨᱮᱱ ᱩᱱᱤ ᱨᱮᱱ ᱥᱚᱢᱯᱟᱫᱚᱠ ᱯᱨᱮᱥᱤᱰᱮᱱᱴ ᱢᱮᱛᱟᱭ ᱦᱩᱭᱩᱜᱼᱟ, ᱱᱚᱝᱠᱟᱱᱟᱜ ᱵᱮᱯᱟᱨ ᱠᱟᱱᱟ᱾ ᱟᱨ ᱥᱠᱩᱞ ᱠᱚᱨᱮ ᱡᱳᱨ ᱠᱟᱛᱮ ᱵᱟᱝ ᱠᱚ ᱯᱩᱡᱟᱹ ᱦᱚᱪᱚ ᱫᱟᱲᱮᱭᱟᱵᱚᱱᱟ᱾ ᱥᱚᱝᱵᱤᱫᱷᱟᱱ ᱨᱮᱱᱟᱜ ᱟᱹᱭᱤᱱ ᱢᱮᱱᱟᱜᱼᱟ, ᱚᱱᱟ ᱦᱚᱨᱟᱛᱮ ᱟᱵᱚ ᱡᱩᱫᱤ ᱟᱢᱟᱜ ᱱᱤᱡᱮᱨᱟᱜ SI, DI ᱴᱷᱮᱱ ᱮᱯᱞᱤᱠᱮᱥᱚᱱᱟ ᱡᱮ ᱥᱠᱩᱞ ᱨᱮ ᱠᱳᱱᱳ ᱫᱷᱚᱨᱢᱤᱭᱚ ᱠᱟᱞᱪᱟᱨ ᱵᱟᱝ ᱠᱚᱨᱟᱣ ᱜᱟᱱᱚᱜᱼᱟ, ᱢᱩᱨᱛᱤ ᱯᱩᱡᱟᱹ ᱠᱚᱨᱟᱣ ᱵᱟᱝ ᱜᱟᱱᱚᱜᱼᱟ, ᱛᱟᱦᱞᱮ ᱟᱢᱮᱢ ᱡᱤᱛᱠᱟᱹᱨᱚᱜᱼᱟ᱾ ᱚᱠᱚᱭ ᱦᱚᱸ ᱡᱳᱨ ᱠᱟᱛᱮ ᱵᱟᱭ ᱵᱚᱲᱦᱮ ᱠᱮᱢᱟ ᱡᱮ ᱟᱢ ᱱᱚᱰᱮ ᱯᱩᱡᱟᱹ ᱜᱮ ᱞᱟᱜᱟᱣ ᱢᱮᱭᱟ᱾ ᱤᱱᱟᱹ ᱢᱤᱫᱴᱮᱱ ᱦᱩᱭᱱᱟ᱾ ᱟᱨ ᱢᱤᱫᱴᱮᱱ ᱟᱭᱢᱟ ᱟᱛᱳ ᱨᱮ ᱧᱮᱞᱚᱜᱼᱟ, ᱠᱚᱸᱰᱮᱞ ᱧᱟᱯᱟᱢ ᱵᱟᱯᱞᱟ ᱠᱚ ᱡᱟᱦᱟᱸ ᱦᱩᱭᱩᱜᱼᱟ, ᱱᱚᱣᱟ ᱦᱚᱸ ᱢᱤᱫ ᱵᱟᱨ ᱟᱛᱳ ᱨᱮ ᱧᱮᱞᱟ ᱫᱟᱹᱣᱲᱟᱹ ᱪᱮᱛᱟᱱ ᱨᱮ ᱦᱩᱭᱩᱜ ᱠᱟᱱᱟ᱾ ᱟᱫᱚ ᱟᱵᱚ ᱫᱚ ᱮᱭᱟᱭ ᱨᱚᱠᱚᱢ ᱵᱟᱯᱞᱟ ᱠᱚ ᱢᱮᱱᱟᱜ ᱛᱟᱵᱚᱱᱟ᱾ ᱟᱵᱚ ᱡᱩᱫᱤ, ᱤᱧ ᱵᱟᱹᱧ ᱢᱮᱱ ᱮᱫᱟ ᱡᱮ ᱡᱚᱛᱚ ᱢᱟᱹᱡᱷᱤ ᱥᱚᱢᱟᱱ ᱵᱚᱱ ᱵᱟᱲᱟᱭᱟ ᱥᱮ ᱡᱚᱛᱚ ᱫᱤᱥᱩᱣᱟᱹ ᱠᱚ ᱥᱚᱢᱟᱱ ᱵᱚᱱ ᱵᱟᱲᱟᱭᱟ, ᱵᱟᱝ ᱦᱩᱭ ᱫᱟᱲᱮᱭᱟᱜᱼᱟ᱾ ᱛᱟᱦᱞᱮ ᱤᱧ ᱡᱩᱫᱤ ᱢᱤᱫ ᱦᱚᱲ ᱜᱩᱨᱩ ᱢᱚᱱᱮ ᱠᱟᱛᱮᱧ ᱟᱹᱜᱩᱭᱮᱭᱟ ᱡᱮ ᱥᱩᱨ ᱟᱹᱛᱩ ᱠᱷᱚᱱᱟᱜ ᱡᱮ ᱠᱚᱸᱰᱮᱞ ᱧᱟᱯᱟᱢ ᱵᱟᱯᱞᱟ ᱤᱧᱟᱹᱜ ᱟᱹᱛᱩ ᱨᱮ ᱢᱤᱫᱴᱮᱱ ᱦᱩᱭ ᱟᱠᱟᱱᱟ, ᱚᱱᱟ ᱠᱚᱨᱟᱣ ᱦᱩᱭᱩᱜᱼᱟ, ᱯᱟᱨᱚᱢ ᱞᱟᱜᱟᱜᱼᱟ, ᱪᱤᱠᱟᱛᱮ ᱦᱩᱭᱩᱜᱼᱟ, ᱤᱧ ᱵᱟᱹᱧ ᱵᱟᱲᱟᱭ ᱠᱷᱟᱡ ᱤᱧᱟᱹᱜ ᱫᱚ ᱞᱮᱠ ᱠᱟᱱᱟ, ᱩᱱᱠᱩ ᱴᱷᱮᱱ ᱵᱟᱲᱟᱭ ᱠᱟᱛᱮ ᱵᱚᱱ ᱠᱟᱹᱢᱤ ᱢᱟ᱾ ᱟᱹᱛᱷᱟᱹᱲᱤᱭᱟᱹ ᱚᱠᱟᱴᱟᱜ ᱵᱟᱯᱞᱟ ᱚᱠᱟ ᱞᱮᱠᱟ ᱠᱟᱱᱟ, ᱚᱱᱟ ᱟᱞᱚᱵᱚᱱ ᱥᱚᱝᱜᱚᱴᱷᱚᱱ ᱢᱟ᱾ ᱟᱨ ᱡᱚᱛᱚ ᱠᱷᱚᱱ ᱱᱤᱛᱚᱜ ᱡᱟᱦᱟᱸ ᱢᱩᱦᱤᱢ ᱨᱮᱵᱚ ᱛᱤᱸᱜᱩ ᱟᱠᱟᱱᱟ, ᱡᱟᱦᱟᱸ ᱚᱠᱛᱚ ᱨᱮᱵᱚ ᱛᱤᱸᱜᱩ ᱟᱠᱟᱱᱟ, 2025 ᱚᱞᱪᱤᱠᱤ ᱨᱮᱱᱟᱜ, ᱡᱟᱦᱟᱸ ᱫᱚ ᱦᱚᱭᱛᱳ ᱡᱚᱛᱚ ᱦᱚᱲ ᱜᱮᱠᱚ ᱞᱟᱹᱭᱫᱟ, ᱤᱧ ᱦᱚᱧ ᱞᱟᱹᱭᱟ, ᱟᱞᱚᱵᱚᱱ ᱟᱹᱲᱤᱥᱚᱜ ᱢᱟ᱾ ᱠᱟᱨᱚᱱ ᱜᱩᱨᱩ ᱜᱚᱢᱠᱮᱭᱟᱜ ᱠᱩᱠᱢᱩ ᱡᱩᱫᱤ ᱥᱟᱹᱨᱤᱜᱼᱟ, ᱛᱟᱦᱞᱮ ᱮᱠᱢᱟᱛᱨᱚ ᱟᱵᱚ ᱵᱚᱱ ᱠᱟᱹᱢᱤᱭᱟ, ᱟᱵᱚ ᱵᱚᱱ ᱥᱮᱪᱮᱫᱚᱜᱼᱟ, ᱟᱵᱚ ᱵᱚᱱ ᱚᱞᱚᱜᱼᱟ᱾ ᱵᱟᱹᱧ ᱢᱮᱱᱫᱟ ᱟᱵᱚ ᱡᱚᱛᱚ ᱦᱚᱲ ᱜᱮ ᱚᱞᱪᱤᱠᱤ ᱛᱮᱵᱚᱱ ᱵᱤᱫᱽᱫᱟᱱᱚᱜᱼᱟ, ᱢᱟᱥᱴᱟᱨᱚᱜᱼᱟ, ᱯᱚᱱᱰᱤᱛᱚᱜᱼᱟ᱾ ᱟᱢᱟᱜ ᱧᱩᱛᱩᱢ ᱚᱞ ᱡᱩᱫᱤ ᱚᱞᱪᱤᱠᱤ ᱛᱮᱢ ᱚᱞᱟ, ᱱᱚᱣᱟ ᱦᱚᱸ ᱟᱢ ᱴᱷᱮᱱ ᱫᱚ ᱜᱚᱨᱚᱵᱟᱜ ᱠᱟᱱᱟ᱾ ᱟᱵᱚᱣᱟᱜ ᱚᱯᱷᱤᱥ ᱟᱫᱟᱞᱚᱛ ᱨᱮ ᱡᱩᱫᱤ ᱵᱚᱱ ᱚᱞ ᱦᱚᱪᱚ ᱫᱟᱲᱮᱭᱟᱠᱚᱣᱟ, ᱵᱟᱝᱞᱟ, ᱦᱤᱱᱫᱤ, ᱤᱝᱞᱤᱥ ᱛᱮ ᱡᱩᱫᱤ ᱚᱞ ᱛᱟᱦᱮᱱᱟ, ᱥᱟᱱᱛᱟᱲᱤ ᱛᱮ ᱚᱸᱰᱮ ᱪᱮᱫᱟᱜ ᱚᱞ ᱵᱟᱝ ᱛᱟᱦᱮᱱᱟ? ᱚᱞ ᱦᱚᱪᱚ ᱞᱟᱜᱟᱣ ᱵᱚᱱᱟ᱾ ᱚᱱᱟᱛᱤᱧ ᱢᱮᱱᱟ, 100 ᱥᱮᱨᱢᱟ ᱚᱞᱪᱤᱠᱤ ᱨᱮ ᱥᱟᱱᱟᱢ ᱦᱚᱲ ᱛᱤ ᱛᱤ ᱥᱟᱯᱟᱵ ᱠᱟᱛᱮ ᱴᱚᱴᱷᱟ ᱴᱚᱴᱷᱟ ᱜᱮ ᱤᱛᱩᱱ ᱟᱥᱲᱟ ᱡᱷᱤᱡ ᱨᱮᱱᱟᱜ ᱵᱚᱱ ᱨᱤᱠᱟᱹᱭ ᱢᱟ ᱵᱚᱱ᱾ ᱢᱩᱪᱟᱹᱫ ᱜᱚᱫ ᱠᱟᱹᱫᱟᱹᱧ, ᱵᱟᱹᱧ ᱡᱟᱹᱥᱛᱤᱭᱟ, ᱟᱹᱰᱤ ᱜᱷᱟᱹᱲᱤᱡ ᱚᱠᱛᱚᱧ ᱦᱟᱛᱟᱣ ᱠᱟᱜᱼᱟ᱾ ᱤᱱᱟᱹ ᱛᱟᱭᱚᱢ ᱟᱭᱢᱟ ᱵᱟᱯᱞᱟ ᱚᱲᱟᱜ ᱨᱮ ᱢᱮᱱᱫᱚ ᱵᱟᱡᱟᱨ ᱨᱮᱦᱚᱸ ᱢᱤᱫᱴᱤᱡ ᱤᱧ ᱧᱮᱞ ᱞᱮᱫᱼᱟ ᱡᱮ ᱟᱹᱣᱨᱤ ᱪᱟᱹᱰᱤ ᱠᱩᱴᱟᱹᱢ ᱦᱩᱭᱩᱜ ᱨᱮᱜᱮ ᱵᱟᱞᱟ ᱯᱟᱹᱦᱲᱟᱹᱜ ᱠᱚ ᱦᱩᱭᱩᱜ ᱠᱟᱱᱟ᱾ ᱢᱟᱱᱮ ᱵᱟᱯᱞᱟ ᱨᱮᱱᱟᱜ ᱚᱠᱟ ᱦᱚᱨᱟ, ᱚᱠᱟᱴᱟᱜ ᱯᱚᱨᱮ ᱚᱠᱟᱴᱟᱜ ᱠᱟᱹᱢᱤ ᱦᱩᱭᱩᱜᱼᱟ, ᱟᱨ ᱱᱚᱣᱟ ᱠᱤᱪᱷᱩ ᱠᱤᱪᱷᱩ ᱟᱛᱳ ᱨᱮ ᱟᱵᱚᱨᱮᱱ ᱢᱟᱹᱡᱷᱤ ᱵᱟᱵᱟ ᱥᱮ ᱜᱟᱹᱞᱤᱢ ᱵᱟᱵᱟ, ᱦᱚᱭᱛᱳ ᱜᱟᱹᱞᱤᱢ ᱵᱟᱵᱟᱭ ᱠᱷᱚᱡᱽ ᱠᱟᱫᱟ, ᱢᱟᱹᱡᱷᱤ ᱵᱟᱵᱟ ᱚᱸᱰᱮ ᱵᱟᱭ ᱚᱡᱽ ᱠᱟᱫᱟ ᱥᱮ ᱚᱸᱰᱮ ᱵᱟᱭ ᱡᱟᱸᱜᱮ ᱟᱠᱟᱱᱟ᱾ ᱱᱚᱜᱼᱚ ᱱᱚᱣᱟ ᱠᱚ ᱞᱟᱹᱜᱤᱫ ᱫᱚ ᱟᱵᱚ ᱢᱟᱹᱡᱷᱤ ᱵᱟᱵᱟ ᱠᱚ ᱟᱭᱢᱟ ᱯᱟᱣᱟᱨ ᱢᱮᱱᱟᱜ ᱛᱟᱵᱚᱱᱟ᱾ ᱟᱞᱚᱵᱚᱱ ᱫᱩᱲᱩᱵ ᱛᱷᱤᱨ ᱠᱚᱜ ᱢᱟ ᱛᱤ ᱜᱩᱴᱭᱟᱹᱣ ᱠᱟᱛᱮ᱾ ᱟᱛᱳ ᱨᱮᱱ ᱢᱤᱫᱴᱮᱱ ᱜᱟᱹᱞᱤᱢ ᱚᱠᱟᱭ ᱠᱟᱹᱢᱤ ᱠᱟᱱᱟ, ᱡᱟᱱᱟᱢ ᱠᱷᱚᱱ ᱜᱩᱡᱩᱜ ᱫᱷᱟᱹᱵᱤᱡ, ᱵᱷᱟᱸᱰᱟᱱ, ᱪᱷᱟᱹᱴᱭᱟᱹᱨ, ᱵᱤᱦᱟᱹ, ᱵᱟᱯᱞᱟ, ᱟᱢ ᱫᱚ ᱞᱟᱹᱭ ᱥᱩᱛᱨᱟᱹᱣᱟᱭ ᱢᱮ᱾ ᱩᱱᱤ ᱫᱚ ᱵᱟᱭ ᱵᱟᱰᱟᱭ ᱫᱟᱲᱮᱭᱟᱜᱼᱟ, ᱦᱩᱭ ᱫᱟᱲᱮᱭᱟᱜᱼᱟ ᱩᱱᱤ, ᱢᱮᱱᱠᱷᱟᱱ ᱟᱢᱟᱜ ᱫᱟᱭᱤᱛᱛᱚ ᱠᱟᱱᱟ ᱟᱯᱩᱧ, ᱩᱱᱤ ᱚᱠᱟ ᱥᱚᱢᱟᱡᱽ ᱨᱮᱱᱟᱜ ᱦᱚᱨᱟ ᱠᱟᱱᱟ, ᱚᱱᱟ ᱞᱮᱠᱟ ᱦᱚᱨᱟ ᱞᱮᱠᱟᱛᱮ ᱩᱱᱤ ᱚᱱᱟ ᱠᱟᱹᱢᱤ ᱯᱟᱨᱚᱢ ᱦᱚᱪᱚ ᱫᱚ ᱟᱢᱟᱜ ᱦᱚᱸ ᱟᱺᱜᱤᱵᱷᱟᱨ ᱞᱮᱠᱟ ᱛᱮᱜᱮ ᱯᱟᱲᱟᱜᱼᱟ᱾ ᱵᱟᱹᱲᱛᱤ ᱟᱨ ᱵᱟᱹᱧ ᱞᱟᱹᱭ ᱛᱟᱵᱚᱱᱟ᱾ ᱱᱚᱣᱟ ᱥᱟᱱᱛᱟᱲ ᱡᱟᱹᱛ ᱪᱮᱛᱟᱱ, ᱥᱚᱢᱟᱡᱽ ᱪᱮᱛᱟᱱ ᱫᱟᱭᱟ ᱢᱟᱭᱟ ᱥᱟᱱᱟᱢ ᱦᱚᱲᱟᱜ ᱛᱟᱦᱮᱱ ᱢᱟ᱾ ᱟᱥᱚᱜ ᱤᱧ ᱢᱮᱱᱟᱜᱼᱟ ᱱᱤᱛ ᱦᱟᱹᱵᱤᱡ, ᱟᱨ ᱱᱚᱣᱟ ᱡᱤᱭᱟᱹᱲ ᱛᱟᱦᱮᱱᱟ, ᱡᱤᱭᱟᱹᱲ ᱵᱚᱱ ᱫᱚᱦᱚᱭᱟ᱾ ᱱᱤᱭᱟᱹ ᱠᱚ ᱠᱟᱛᱷᱟ ᱞᱟᱹᱭ ᱠᱟᱛᱮᱫ ᱜᱮ ᱫᱚᱥᱟᱨ ᱜᱟᱨᱛᱮ ᱢᱟᱱᱵᱟᱡᱟᱨ ᱵᱟᱨ ᱞᱮᱠᱷᱟ ᱢᱩᱞᱩᱠ ᱤᱧ ᱯᱟᱦᱴᱟ ᱠᱷᱚᱱ ᱥᱟᱭ ᱥᱟᱭ ᱥᱟᱨᱦᱟᱣᱭᱟ᱾ ᱚᱱᱟ ᱫᱚ ᱱᱤᱭᱟᱹ ᱠᱷᱟᱹᱛᱤᱨᱟᱜ ᱱᱩᱱᱟᱹᱜ ᱡᱚᱢᱮᱞᱟᱭ ᱨᱮ ᱪᱟᱞᱟᱣ ᱠᱟᱱᱟ, ᱱᱚᱝᱠᱟ ᱵᱚᱱᱫᱮᱡ ᱥᱮ ᱱᱚᱝᱠᱟᱱ ᱢᱟᱹᱡᱷᱤ ᱨᱮᱱ ᱟᱭᱳ ᱛᱟᱠᱚ, ᱡᱚᱜᱽ ᱢᱟᱹᱡᱷᱤ ᱟᱭᱳ ᱛᱟᱠᱚ, ᱱᱩᱠᱩ ᱠᱚᱫᱚ ᱵᱟᱹᱧ ᱧᱮᱞ ᱴᱷᱤᱠᱟᱹᱣ ᱟᱠᱟᱫ ᱠᱚᱣᱟ ᱟᱭᱳ᱾ ᱱᱚᱜᱼᱚ ᱱᱚᱝᱠᱟ ᱦᱚᱞ ᱨᱮᱫᱚ, ᱳᱯᱮᱱ ᱨᱮᱫᱚᱧ ᱧᱮᱞ ᱟᱠᱟᱫ ᱠᱚᱣᱟ᱾ ᱱᱚᱣᱟ ᱠᱷᱟᱹᱛᱤᱨ ᱢᱟᱱᱵᱟᱡᱟᱨ ᱵᱟᱨ ᱞᱮᱠᱷᱟ ᱢᱩᱞᱩᱠ ᱯᱟᱨᱜᱟᱱᱟ ᱵᱟᱵᱟ ᱥᱟᱶᱛᱮ ᱢᱩᱞᱩᱠ ᱠᱩᱢᱩᱴ ᱤᱧ ᱯᱟᱦᱴᱟ ᱠᱷᱚᱱ ᱚᱥᱟᱢᱵᱷᱮᱲ ᱥᱟᱨᱦᱟᱣ᱾ ᱟᱨ ᱥᱟᱱᱟᱢ ᱫᱤᱥᱩᱣᱟᱹ ᱠᱚ, ᱱᱩᱱ ᱜᱷᱟᱹᱲᱤᱡ ᱡᱚᱛᱚ ᱦᱚᱲᱟᱜ ᱚᱠᱛᱚᱧ ᱡᱚᱢ ᱠᱟᱱᱟ, ᱟᱞᱚᱵᱚᱱ ᱵᱮᱡᱟᱨᱚᱜ ᱢᱟ᱾ ᱱᱚᱣᱟ ᱠᱚ ᱠᱷᱟᱹᱛᱤᱨ ᱡᱩᱫᱤ ᱵᱟᱹᱲᱛᱤᱧ ᱨᱚᱲ ᱯᱟᱨᱚᱢ ᱟᱠᱟᱫᱼᱟ, ᱤᱠᱟᱹᱧ ᱛᱟᱵᱚᱱᱟᱯᱮ᱾ ᱱᱤᱡᱮᱨᱮᱱ ᱢᱚᱱᱮ ᱠᱟᱛᱮ ᱱᱤᱭᱟᱹ ᱠᱚ ᱨᱚᱲ ᱵᱟᱲᱟ ᱠᱟᱛᱮ ᱥᱟᱱᱟᱢ ᱠᱚ ᱯᱩᱨᱩᱞᱤᱭᱟᱹ ᱡᱮᱞᱟ ᱢᱚᱦᱚᱞ ᱯᱟᱦᱴᱟ ᱠᱷᱚᱱ, ᱤᱧ ᱯᱟᱦᱴᱟ ᱠᱷᱚᱱ ᱫᱚᱥᱟᱨ ᱫᱷᱟᱣ ᱜᱩᱱ ᱢᱟᱱᱟᱣ, ᱥᱟᱨᱦᱟᱣ ᱟᱨ ᱡᱚᱦᱟᱨ ᱵᱟᱲᱟᱭ ᱦᱚᱪᱚ ᱠᱟᱛᱮ ᱤᱧᱟᱹᱜ ᱜᱟᱞᱢᱟᱨᱟᱣ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚ ᱫᱮᱱ ᱡᱚᱦᱟᱨ᱾ ᱟᱯᱟᱱ ᱟᱹᱯᱤᱱ ᱪᱟᱛᱚᱢ ᱩᱢᱩᱞ ᱦᱚᱲ ᱠᱚ ᱩᱢᱩᱞ ᱮᱱᱟ, ᱟᱢ ᱫᱚ ᱫᱩᱣᱟᱹᱨ ᱦᱟᱸᱰᱮ ᱱᱟᱰᱮᱢ ᱡᱟᱯᱟᱜ ᱵᱟᱲᱟᱭ ᱠᱟᱱᱟ᱾ ᱪᱟᱛᱚᱢ ᱵᱟᱹᱱᱩᱜ ᱛᱟᱢᱟ, ᱥᱟᱦᱟᱣ ᱦᱩᱭᱩᱜ ᱛᱟᱢᱟ, ᱥᱤᱛᱩᱝ ᱡᱟᱹᱯᱩᱫ ᱫᱩᱞᱟᱹᱲ ᱠᱟᱛᱮ ᱚᱠᱚᱭ ᱩᱢᱩᱞ ᱠᱟᱢᱟ? ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱥᱤᱥᱴᱮᱢ ᱥᱮ ᱢᱟᱹᱡᱷᱤ ᱟᱹᱨᱤ ᱥᱤᱥᱴᱮᱢ ᱪᱟᱛᱚᱢ ᱩᱢᱩᱞ ᱨᱮ ᱡᱩᱫᱤ ᱵᱟᱝᱵᱚᱱ ᱩᱢᱩᱞᱚᱜᱼᱟ, ᱛᱟᱦᱚᱞᱮ ᱠᱷᱟᱱ ᱟᱭᱢᱟ ᱟᱵᱚᱣᱟᱜ ᱟᱹᱱ ᱟᱹᱨᱤ, ᱞᱟᱠᱪᱟᱨ, ᱱᱚᱣᱟ ᱠᱚᱵᱚᱱ ᱟᱫᱟ᱾ ᱱᱚᱣᱟ ᱠᱚ ᱪᱮᱛᱟᱱ ᱨᱮ ᱚᱬᱮ ᱚᱨᱯᱟᱛ ᱟᱹᱰᱤ ᱢᱚᱡᱽ, ᱟᱹᱰᱤ ᱱᱟᱯᱟᱭ ᱢᱟᱹᱱ ᱵᱤᱵᱷᱟᱥ ᱦᱮᱢᱵᱨᱚᱢ, ᱯᱩᱨᱩᱞᱤᱭᱟᱹ ᱡᱮᱞᱟ ᱯᱟᱨᱜᱟᱱᱟ ᱯᱟᱨᱟᱱᱤᱠ, ᱥᱟᱛᱟᱢ ᱫᱚ ᱛᱟᱦᱮᱸ ᱠᱟᱱ ᱛᱟᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱥᱤᱥᱴᱮᱢ᱾ ᱱᱚᱣᱟ ᱪᱮᱛᱟᱱ ᱨᱮ ᱟᱹᱰᱤ ᱱᱟᱯᱟᱭ ᱜᱟᱞᱚᱪᱟᱫ ᱵᱚᱱ ᱠᱷᱟᱹᱛᱤᱨ ᱩᱱᱤ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟᱱ ᱵᱟᱨ ᱢᱩᱞᱩᱠ ᱯᱟᱦᱴᱟ ᱠᱷᱚᱱ ᱢᱟᱱᱚᱛ ᱡᱚᱦᱟᱨ ᱟᱨ ᱥᱟᱨᱦᱟᱣ ᱤᱧ ᱵᱟᱲᱟᱭ ᱦᱚᱪᱚᱭ ᱠᱟᱱᱟ᱾ ᱱᱤᱛᱚᱜ ᱫᱚ ᱱᱚᱰᱮ ᱟᱨ ᱢᱤᱫ ᱯᱮᱲᱟ ᱵᱚᱱ ᱧᱟᱢ ᱟᱠᱟᱫᱮᱭᱟ, ᱱᱩᱭ ᱵᱚᱱ ᱟᱛᱟᱝ ᱫᱟᱨᱟᱢ ᱜᱚᱫ ᱠᱟᱭᱟ᱾ ᱱᱩᱭ ᱫᱚ ᱥᱟᱶᱦᱮᱫ ᱵᱟᱠᱷᱨᱟ ᱛᱮ